ᱢᱟᱱᱛᱟᱱ ᱛᱮᱦᱮᱧ ᱱᱚᱣᱟ ᱢᱟᱹᱱ ᱢᱟᱹᱪᱤ ᱥᱮ ᱢᱮᱞᱟᱝᱠᱤ ᱨᱮ ᱫᱩᱲᱩᱵ ᱟᱠᱟᱱ ᱢᱟᱨᱟᱝ ᱯᱮᱲᱟ ᱠᱚ, ᱢᱟᱹᱱᱟᱱ ᱯᱮᱲᱟ ᱠᱚ, ᱟᱨ ᱥᱟᱢᱟᱝ ᱨᱮ ᱯᱮᱲᱟ ᱞᱮᱠᱟᱛᱮ ᱟᱯᱮ ᱦᱚᱸᱯᱮ ᱥᱮᱴᱮᱨ ᱟᱠᱟᱱᱟ, ᱡᱟᱦᱟᱸ ᱜᱮ ᱵᱚᱭᱦᱟ ᱠᱚ ᱟᱨ ᱢᱤᱥᱤ ᱠᱚ, ᱡᱚᱛᱚ ᱠᱚᱴᱷᱮᱱ ᱜᱮ ᱤᱧ ᱯᱟᱥᱴᱟ ᱠᱷᱚᱱᱟᱜ ᱦᱩᱰᱤᱧ ᱠᱚ, ᱢᱟᱨᱟᱝ ᱠᱚ, ᱜᱚᱰ ᱠᱚ, ᱡᱚᱦᱟᱨ ᱠᱚ, ᱡᱚᱛᱚ ᱜᱮ ᱥᱟᱹᱢᱤᱞᱟᱭ ᱛᱮᱭ ᱟᱹᱲᱛᱤ ᱠᱮᱜᱼᱟ᱾ ᱟᱨ ᱱᱤᱛᱚᱜ ᱱᱟᱦᱟᱜ ᱡᱟᱦᱟᱸ ᱞᱮᱠᱟ ᱮᱱᱟᱝᱟᱜ ᱠᱟᱹᱢᱤ ᱦᱚᱨᱟ ᱠᱚ ᱯᱟᱥᱱᱟᱣ ᱟᱠᱟᱫ ᱵᱚᱱᱟ, ᱥᱮ ᱵᱟᱝᱟ ᱱᱤᱛᱚᱜ ᱢᱚᱪᱟᱛᱮ ᱡᱟᱦᱟᱸ ᱠᱤᱱ ᱞᱟᱹᱭ ᱠᱮᱜᱼᱟ, ᱟᱨ ᱱᱚᱣᱟ ᱢᱟ ᱠᱟᱛᱷᱟ ᱢᱟ ᱟᱹᱰᱤ ᱞᱟᱹᱴᱩ ᱜᱮᱭᱟ᱾ ᱟᱫᱚ ᱮᱱᱦᱚᱸ ᱠᱤᱱ ᱢᱮᱱᱮᱜᱼᱟ ᱡᱮ ᱠᱷᱟᱴᱚ ᱢᱚᱪᱟᱛᱮ ᱪᱮᱫ ᱞᱮᱠᱟᱛᱮ ᱪᱟᱵᱟᱜᱼᱟ᱾ ᱟᱫᱚ ᱤᱧ ᱦᱚᱧ ᱨᱤᱠᱟᱹᱭᱮᱜᱼᱟ ᱠᱷᱟᱴᱚ ᱢᱚᱪᱟᱛᱮ ᱪᱮᱫ ᱞᱮᱠᱟᱛᱤᱧ ᱪᱟᱵᱟᱭᱟ᱾ ᱟᱫᱚ ᱱᱚᱰᱮ ᱮᱛᱚᱦᱚᱵ ᱜᱟᱞᱚᱪ ᱨᱮᱜᱮ ᱤᱧ ᱱᱤᱱᱟᱹᱜ ᱤᱧ ᱴᱷᱤᱠᱟᱹ ᱧᱟᱢ ᱠᱮᱜᱼᱟ ᱡᱮ ᱡᱚᱛᱚ ᱜᱮᱵᱚᱱ ᱠᱷᱚᱡᱚᱜ ᱠᱟᱱᱟ ᱡᱮ 2025 ᱥᱟᱞ, 2025 ᱥᱟᱞ ᱛᱮᱫᱚ ᱥᱟᱱᱛᱟᱲᱤ ᱯᱟᱹᱨᱥᱤ ᱨᱮᱱᱟᱜ ᱡᱟᱦᱟᱸ ᱡᱚᱥ ᱚᱞᱪᱤᱠᱤ 2225, ᱤᱱᱟᱹ ᱛᱮᱫᱚ ᱡᱚᱛᱚ ᱚᱲᱟᱜ ᱨᱮ ᱟᱵᱚ ᱚᱞᱪᱤᱠᱤ ᱵᱚᱱ ᱥᱮᱴᱮᱨᱟ᱾ ᱱᱚᱣᱟ ᱦᱩᱭᱩᱜ ᱠᱟᱱᱟ ᱚᱱᱟ ᱨᱮᱱᱟᱜ ᱡᱚᱥ᱾ ᱟᱫᱚ ᱱᱚᱣᱟ ᱨᱮ ᱧᱮᱞᱚᱜᱚᱜ ᱠᱟᱱᱟ, ᱛᱚᱵᱮ ᱪᱮᱫ ᱞᱮᱠᱟᱛᱮ ᱵᱚᱱ ᱥᱮᱴᱮᱨᱟ, ᱱᱚᱣᱟ ᱦᱚᱸ ᱢᱤᱫᱴᱟᱝ ᱠᱩᱠᱞᱤ ᱦᱤᱡᱩᱜᱚᱜᱼᱟ᱾ ᱟᱵᱚ ᱟᱹᱰᱤᱜᱟᱱ ᱴᱷᱟᱶ ᱨᱮ ᱱᱚᱜᱼᱚ ᱱᱚᱝᱠᱟᱱᱟᱜ ᱡᱟᱦᱟᱸ ᱨᱳᱴᱟᱨᱤ ᱠᱞᱟᱵᱽ ᱮᱢᱟᱱ ᱛᱮᱢᱟᱱ ᱵᱟᱠᱷᱩᱞ ᱠᱚᱨᱮ ᱫᱩᱲᱩᱵ ᱠᱟᱛᱮ ᱛᱤᱱᱟᱹᱜ ᱜᱟᱱ ᱦᱚᱲ ᱵᱚᱱ ᱡᱟᱣᱨᱟ ᱠᱟᱛᱮ ᱵᱚᱱ ᱨᱚᱯᱚᱲ ᱜᱚᱫ ᱞᱮᱱᱠᱷᱟᱱ ᱪᱮᱫ ᱚᱞᱪᱤᱠᱤ ᱚᱲᱟᱜ ᱚᱲᱟᱜ ᱥᱮᱴᱮᱨ ᱦᱩᱭ ᱫᱟᱲᱮᱭᱟᱜᱼᱟ? ᱚᱱᱠᱟ ᱛᱮᱫᱚ ᱵᱟᱝ ᱥᱮᱴᱮᱨᱚᱜᱼᱟ᱾ ᱱᱚᱣᱟ ᱢᱟ ᱡᱚᱛᱚ ᱦᱚᱲ ᱜᱮᱵᱚᱱ ᱵᱟᱲᱟᱭᱟ᱾ ᱡᱩᱫᱤ ᱢᱤᱫᱴᱟᱝ ᱯᱟᱹᱨᱥᱤ ᱡᱤᱣᱤᱫ ᱢᱮᱱᱟᱜᱼᱟ, ᱚᱞ ᱛᱮ ᱡᱤᱣᱤᱫ ᱢᱮᱱᱟᱜᱼᱟ, ᱨᱚᱲ ᱛᱮᱫᱚ ᱵᱟᱝ ᱡᱤᱣᱤᱫᱚᱜᱼᱟ᱾ ᱯᱟᱹᱦᱤᱞᱚᱜ ᱛᱟᱦᱮᱸ ᱠᱟᱱᱟ, ᱛᱮᱦᱮᱧ ᱡᱩᱫᱤ ᱯᱟᱹᱨᱥᱤ ᱨᱮᱱᱟᱜ ᱢᱤᱫᱴᱟᱝ ᱱᱟᱜᱟᱢ ᱵᱚᱱ ᱧᱮᱞᱟ, ᱫᱷᱟᱹᱨᱛᱤ ᱡᱟᱠᱟᱛ ᱨᱮ ᱨᱚᱲ ᱯᱟᱹᱨᱥᱤ ᱫᱚ ᱟᱹᱰᱤ ᱟᱢᱫᱟ ᱛᱟᱦᱮᱸ ᱠᱟᱱᱟ᱾ ᱵᱟᱹᱭ ᱵᱟᱹᱭ ᱛᱮ ᱚᱱᱟ ᱠᱚᱫᱚ ᱚᱱᱠᱟ ᱜᱮ ᱢᱟᱞᱚᱴ ᱮᱱᱟ᱾ ᱚᱠᱟ ᱠᱚ ᱡᱤᱣᱤᱫ ᱛᱟᱦᱮᱸ ᱠᱟᱱᱟ, ᱡᱟᱦᱟᱸ ᱠᱚᱨᱮᱱᱟᱜ ᱚᱞ ᱩᱰᱩᱠ ᱮᱱᱟ, ᱚᱱᱟ ᱨᱮᱱᱟᱜ ᱪᱤᱠᱤ ᱠᱚ ᱩᱰᱩᱠ ᱠᱮᱜᱼᱟ ᱟᱨ ᱠᱚ ᱚᱞ ᱫᱚᱦᱚ ᱠᱮᱜᱼᱟ, ᱚᱱᱟ ᱠᱚᱜᱮ ᱡᱤᱣᱤᱫ ᱛᱟᱦᱮᱸ ᱟᱠᱟᱱᱟ᱾ ᱟᱫᱚ ᱴᱷᱤᱠ ᱚᱱᱠᱟᱱ ᱜᱩᱡᱩᱜ ᱚᱠᱛᱚ ᱨᱮᱜᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱯᱟᱹᱨᱥᱤ ᱡᱤᱣᱤᱫ ᱫᱚᱦᱚᱭ ᱞᱟᱹᱜᱤᱫ ᱛᱮ, ᱚᱞ ᱫᱚᱦᱚᱭ ᱞᱟᱹᱜᱤᱫ ᱛᱮ ᱢᱤᱫᱴᱟᱝ ᱪᱤᱠᱤ ᱩᱰᱩᱠ ᱠᱮᱜᱼᱟᱭ, ᱡᱟᱦᱟᱸ ᱨᱮᱱᱟᱜ ᱧᱩᱛᱩᱢ ᱱᱤᱛᱚᱜ ᱟᱵᱚ ᱵᱚᱱ ᱵᱟᱰᱟᱭᱮᱜᱼᱟ, ᱚᱱᱟ ᱫᱚ ᱚᱞ ᱪᱤᱠᱤ᱾ ᱟᱫᱚ ᱚᱱᱟᱛᱮ ᱡᱩᱫᱤ ᱟᱵᱚ ᱵᱟᱵᱚᱱ ᱚᱞᱟ, ᱮᱱᱠᱷᱟᱱ ᱥᱟᱱᱛᱟᱲᱤ ᱯᱟᱹᱨᱥᱤ ᱦᱚᱸ ᱡᱤᱣᱤᱫ ᱫᱚ ᱵᱟᱝ ᱛᱟᱦᱮᱸ ᱫᱟᱲᱮᱭᱟᱜᱼᱟ᱾ ᱮᱱᱠᱷᱟᱱ ᱚᱞᱚᱜ ᱠᱟᱛᱷᱟ ᱡᱩᱫᱤ ᱱᱚᱰᱮ ᱦᱤᱡᱩᱜ ᱠᱟᱱᱟ, ᱚᱞ ᱠᱟᱛᱮ ᱵᱚᱱ ᱡᱤᱣᱤᱫ ᱫᱚᱦᱚᱭᱟ, ᱮᱱᱠᱷᱟᱱ ᱱᱤᱛᱚᱜ ᱧᱮᱞᱚᱜ ᱠᱟᱱᱟ, ᱟᱢ ᱥᱩᱢᱩᱝ ᱛᱮᱢ ᱚᱞ ᱞᱮᱠᱷᱟᱱ ᱫᱚ ᱯᱟᱹᱨᱥᱤ ᱵᱟᱝ ᱡᱤᱣᱤᱫᱚᱜᱼᱟ᱾ ᱥᱮᱪᱮᱫ ᱢᱮᱱ ᱫᱚ ᱱᱟᱜ ᱤᱝᱞᱤᱥ ᱛᱮ ᱡᱟᱦᱟᱱᱟᱜ ᱠᱚ ᱢᱮᱱᱮᱜᱼᱟ ᱮᱰᱩᱠᱮᱥᱚᱱ᱾ ᱮᱰᱩᱠᱮᱥᱚᱱ ᱱᱤᱛᱚᱜ ᱫᱚ ᱵᱟᱨ ᱞᱮᱠᱟᱛᱮ ᱦᱤᱡᱩᱜ ᱠᱟᱱᱟ, ᱟᱵᱚ ᱵᱟᱨᱭᱟ ᱵᱚᱱ ᱦᱟᱹᱴᱤᱧ ᱫᱟᱲᱮᱭᱟᱜᱼᱟ᱾ ᱢᱤᱫᱴᱟᱝ ᱦᱩᱭᱩᱜ ᱠᱟᱱᱟ ᱯᱷᱚᱨᱢᱟᱞ ᱮᱰᱩᱠᱮᱥᱚᱱ ᱟᱨ ᱢᱤᱫᱴᱟᱝ ᱦᱩᱭᱩᱜ ᱠᱟᱱᱟ ᱱᱚᱱ ᱯᱷᱚᱨᱢᱟᱞ ᱮᱰᱩᱠᱮᱥᱚᱱ᱾ ᱟᱵᱚ ᱱᱤᱛᱚᱜ ᱡᱟᱦᱟᱸ ᱠᱩᱨᱩᱢᱩᱴᱩ ᱵᱚᱱ ᱪᱟᱹᱞᱩ ᱟᱠᱟᱫᱼᱟ, ᱥᱮ ᱵᱟᱠᱷᱟᱱ ᱟᱥᱮᱠᱟᱭ ᱪᱟᱹᱞᱩ ᱟᱠᱟᱫᱼᱟ, ᱥᱮ ᱵᱟᱠᱷᱟᱱ ᱥᱟᱱᱛᱟᱲᱤ ᱮᱠᱟᱰᱮᱢᱤ, ᱥᱟᱨᱟᱱᱟ ᱴᱨᱟᱥᱴ ᱠᱚ ᱟᱹᱰᱤ ᱟᱢᱫᱟ ᱱᱤᱛᱚᱜ ᱚᱱᱠᱟ ᱯᱨᱟᱭᱵᱷᱮᱴᱞᱤ ᱵᱤᱱ ᱠᱩᱲᱟᱹᱭ ᱛᱮ ᱟᱹᱛᱩ ᱨᱮ, ᱴᱚᱞᱟ ᱨᱮ ᱫᱟᱬᱟ ᱫᱟᱬᱟ ᱠᱟᱛᱮ ᱚᱞᱚᱜ ᱠᱚ ᱪᱮᱫ ᱦᱚᱪᱚᱭᱮᱫ ᱠᱚᱣᱟ, ᱚᱞ ᱪᱤᱠᱤ ᱠᱚ ᱪᱮᱫ ᱦᱚᱪᱚᱭᱮᱫ ᱠᱚᱣᱟ ᱟᱨ ᱵᱤᱱᱤᱰ ᱠᱚ ᱮᱢ ᱦᱚᱪᱚᱭᱮᱫ ᱠᱚᱣᱟ᱾ ᱚᱱᱠᱟᱛᱮ ᱚᱱᱟ ᱢᱤᱫᱴᱟᱝ ᱠᱚ ᱡᱤᱣᱤᱫ ᱫᱚᱦᱚ ᱨᱮᱱᱟᱜ ᱠᱚ ᱠᱩᱨᱩᱢᱩᱴᱩᱭᱮᱫᱼᱟ᱾ ᱚᱱᱟ ᱦᱚᱸ ᱢᱤᱫᱴᱟᱝ ᱟᱹᱰᱤ ᱢᱟᱨᱟᱝ ᱠᱟᱛᱷᱟ ᱠᱟᱱ ᱜᱮᱭᱟ᱾ ᱚᱱᱠᱟᱱᱟᱜ ᱠᱩᱨᱩᱢᱩᱴᱩ ᱛᱟᱦᱮᱱ ᱮᱠᱫᱚᱢ ᱡᱟᱹᱨᱩᱲ ᱠᱟᱱᱟ᱾ ᱪᱮᱫᱟᱜ ᱡᱟᱹᱨᱩᱲ ᱠᱟᱱᱟ? ᱡᱮᱦᱮᱛᱩ ᱯᱷᱚᱨᱢᱟᱞ ᱮᱰᱩᱠᱮᱥᱚᱱ ᱨᱮ ᱱᱤᱛᱚᱜ ᱫᱷᱟᱹᱨᱤᱡ ᱥᱚᱨᱠᱟᱨ ᱟᱵᱚᱣᱟᱜ ᱵᱟᱭ ᱢᱟᱱᱟᱣ ᱵᱟᱛᱟᱣ ᱟᱠᱟᱫᱼᱟ, ᱟᱵᱚ ᱚᱱᱠᱟ ᱡᱩᱫᱤ ᱵᱟᱵᱚᱱ ᱪᱟᱹᱞᱩᱭᱟ, ᱮᱱᱠᱷᱟᱱ ᱫᱚ ᱚᱱᱟ ᱜᱩᱡᱩᱜ ᱫᱚ ᱟᱹᱰᱤ ᱩᱥᱟᱹᱨᱟ᱾ ᱟᱫᱚ ᱚᱱᱟᱛᱮ ᱱᱤᱛᱚᱜ ᱫᱚᱧ ᱢᱮᱱᱟ, ᱚᱱᱟ ᱯᱷᱚᱨᱢᱟᱞ ᱮᱰᱩᱠᱮᱥᱚᱱ ᱨᱮ ᱡᱩᱫᱤ ᱵᱟᱝ ᱛᱟᱦᱮᱱᱟ, ᱮᱱᱠᱷᱟᱱ ᱥᱟᱱᱛᱟᱲᱤ ᱵᱷᱟᱥᱟ ᱡᱤᱣᱤᱫ ᱫᱚ ᱟᱹᱰᱤ ᱢᱩᱥᱠᱤᱞ ᱜᱮᱭᱟ᱾ ᱮᱱᱠᱷᱟᱱ ᱯᱷᱚᱨᱢᱟᱞ ᱮᱰᱩᱠᱮᱥᱚᱱ ᱵᱷᱤᱛᱤᱨ ᱨᱮ ᱱᱚᱣᱟ ᱛᱟᱦᱮᱸ ᱦᱩᱭ ᱫᱟᱲᱮᱭᱟᱜᱼᱟ ᱥᱮ ᱵᱟᱝᱟ, ᱚᱱᱟ ᱠᱟᱛᱷᱟ ᱵᱚᱱ ᱵᱤᱪᱟᱹᱨ ᱠᱟᱛᱮ ᱵᱚᱱ ᱧᱮᱞᱟ᱾ ᱟᱨ ᱚᱱᱟ ᱵᱟᱵᱚᱱ ᱵᱟᱲᱟᱭ ᱞᱮᱠᱷᱟᱱ ᱫᱚ ᱟᱵᱚᱱᱟᱜ ᱡᱟᱦᱟᱸ ᱵᱚᱱ ᱪᱷᱩᱴᱟᱹᱜ ᱠᱟᱱᱟ, ᱩᱱᱠᱩ ᱦᱚᱸ ᱚᱱᱟ ᱯᱷᱚᱨᱢᱟᱞ ᱮᱰᱩᱠᱮᱥᱚᱱ ᱨᱮ ᱪᱮᱫ ᱞᱮᱠᱟ ᱨᱮᱵᱚᱱ ᱥᱟᱢᱵᱟᱣᱟ, ᱚᱱᱟ ᱞᱟᱹᱜᱤᱫ ᱫᱚ ᱩᱱᱟᱹᱜ ᱵᱟᱠᱚ ᱪᱷᱩᱴᱟᱹᱣ ᱫᱟᱲᱮᱭᱟᱜᱼᱟ, ᱩᱱᱟᱹᱜ ᱨᱟᱹᱥᱠᱟᱹ ᱵᱟᱝ ᱦᱤᱡᱩᱜᱼᱟ᱾ ᱟᱫᱚ ᱚᱱᱟᱛᱮ ᱤᱧ ᱫᱚ ᱯᱷᱚᱨᱢᱟᱞ ᱮᱰᱩᱠᱮᱥᱚᱱ ᱠᱟᱛᱷᱟᱧ ᱞᱟᱹᱭᱟ ᱱᱤᱛᱚᱜ᱾ ᱟᱫᱚ ᱮᱡᱩᱠᱮᱥᱚᱱ ᱱᱤᱛᱚᱜ ᱡᱟᱦᱟᱸ ᱞᱮᱠᱟ ᱪᱟᱞᱟᱜ ᱠᱟᱱᱟ ᱥᱤᱧᱚᱛ ᱫᱤᱥᱚᱢ ᱨᱮ, ᱦᱚᱠ ᱦᱤᱛ ᱪᱮ ᱠᱚᱱᱥᱴᱤᱴᱤᱭᱩᱥᱚᱱ ᱨᱮ ᱢᱤᱫᱴᱟᱝ ᱫᱷᱟᱨᱟ ᱨᱮ ᱚᱠᱟ ᱚᱠᱟ ᱵᱷᱟᱨᱚᱛ ᱥᱚᱨᱠᱟᱨ ᱚᱠᱟ ᱯᱟᱹᱨᱥᱤ ᱠᱚᱭ ᱢᱟᱱᱟᱣ ᱵᱟᱛᱟᱣ ᱠᱮᱜᱼᱟ, ᱚᱱᱟ ᱠᱚ ᱢᱤᱫᱴᱟᱝ ᱚᱱᱩᱪᱷᱮᱫ ᱢᱮᱱᱟᱜᱼᱟ, ᱢᱤᱫᱴᱟᱝ ᱫᱷᱟᱯ ᱢᱤᱫᱴᱟᱝ ᱢᱮᱱᱟᱜᱼᱟ, ᱤᱨᱟᱹᱞᱟᱜ ᱫᱷᱟᱯ ᱡᱟᱦᱟᱱᱟᱜ, ᱚᱸᱰᱮ ᱡᱟᱦᱟᱸ ᱠᱚᱭ ᱢᱟᱱᱟᱣ ᱵᱟᱛᱟᱣ ᱠᱮᱜᱼᱟ, ᱚᱱᱟ ᱫᱚ ᱚᱸᱰᱮ ᱛᱟᱹᱞᱠᱟᱹ ᱠᱟᱛᱮ ᱠᱚ ᱫᱚᱦᱚᱭᱮᱜᱼᱟ᱾ ᱚᱱᱟ ᱜᱮ ᱱᱟᱜ 8 ᱥᱤᱰᱩᱞ ᱵᱚᱱ ᱢᱮᱛᱟᱜ ᱠᱟᱱᱟ᱾ ᱟᱫᱚ ᱡᱮᱦᱳ 203 ᱥᱟᱞ ᱨᱮ ᱯᱳᱭᱞᱳ ᱱᱟᱜ ᱞᱳᱠᱥᱚᱵᱷᱟ ᱨᱮ ᱡᱟᱦᱟᱸ ᱠᱟᱹᱢᱤ ᱦᱚᱨᱟ ᱮᱦᱚᱵ ᱮᱱᱟ ᱡᱮ ᱥᱟᱱᱛᱟᱲᱤ ᱯᱟᱹᱨᱥᱤ ᱦᱚᱸ ᱯᱟᱹᱨᱥᱤ ᱞᱮᱠᱟᱛᱮ ᱢᱤᱫᱴᱟᱝ ᱵᱷᱟᱨᱚᱛ ᱥᱚᱨᱠᱟᱨᱮ ᱢᱟᱱᱟᱣ ᱵᱟᱛᱟᱣᱟ, ᱡᱮ ᱚᱱᱟ 2004 ᱥᱟᱞ ᱨᱮ ᱤᱝᱨᱟᱡᱤ ᱡᱟᱱᱩᱣᱟᱨᱤ ᱪᱟᱸᱫᱚ ᱨᱮᱜᱮ ᱫᱤᱥᱚᱢ ᱜᱚᱢᱠᱮ ᱦᱮᱸ ᱥᱟᱹᱨᱤ ᱠᱟᱛᱮ ᱚᱱᱟ ᱫᱚ ᱢᱟᱱᱟᱣ ᱵᱟᱛᱟᱣ ᱦᱩᱭᱱᱟ ᱵᱷᱟᱨᱚᱛ ᱫᱤᱥᱚᱢ ᱨᱮ᱾ ᱟᱫᱚ ᱤᱱᱟᱹ ᱦᱤᱞᱳᱜ ᱠᱷᱚᱱᱟᱜ ᱫᱚ ᱦᱩᱱᱟᱹᱝ ᱟᱵᱚ ᱦᱚᱠ ᱫᱚ ᱦᱩᱭ ᱞᱮᱱᱟ᱾ ᱟᱨ ᱯᱟᱹᱨᱥᱤ ᱠᱚ ᱡᱟᱦᱟᱸ ᱤᱨᱟᱹᱞ ᱫᱷᱟᱯ ᱨᱮ ᱥᱮᱞᱮᱫ ᱟᱠᱟᱱᱟ, ᱥᱟᱱᱛᱟᱲᱤ ᱯᱟᱹᱨᱥᱤ ᱦᱚᱸ ᱚᱱᱠᱟᱱᱟᱜ ᱥᱩᱵᱤᱫᱷᱟ ᱥᱩᱡᱳᱜᱽ ᱫᱟᱣ ᱦᱚᱠ ᱡᱚᱛᱚ ᱧᱟᱢ ᱨᱮᱱᱟᱜ ᱠᱟᱛᱷᱟ᱾ ᱟᱫᱚ ᱱᱤᱛᱚᱜ ᱵᱚᱱ ᱧᱮᱞᱟ, ᱟᱵᱚ ᱡᱮᱦᱮᱛᱩ ᱩᱰᱤᱥᱟ ᱨᱮᱱ ᱠᱟᱱᱟ ᱵᱚᱱ, ᱩᱰᱤᱥᱟ ᱨᱮ ᱛᱮᱦᱮᱧ ᱥᱟᱱᱛᱟᱲᱤ ᱯᱟᱹᱨᱥᱤ ᱚᱠᱟ ᱴᱷᱟᱶ ᱨᱮ ᱢᱮᱱᱟᱜᱼᱟ, ᱥᱮᱪᱮᱫ ᱨᱮᱱᱟᱜ ᱚᱠᱟ ᱴᱷᱟᱶ ᱨᱮ ᱢᱮᱱᱟᱜᱼᱟ, ᱪᱮᱫ ᱞᱮᱠᱟ, ᱚᱱᱟ ᱪᱮᱛᱟᱱ ᱨᱮ ᱠᱟᱹᱴᱤᱡ ᱵᱚᱱ ᱪᱟᱨᱪᱟ ᱧᱚᱜᱟ᱾ ᱟᱫᱚ ᱩᱰᱤᱥᱟ ᱦᱚᱲ, ᱩᱰᱤᱥᱟ ᱨᱮᱱᱟᱜ ᱠᱟᱛᱷᱟ ᱵᱚᱱ ᱪᱟᱨᱪᱟᱭᱟ, ᱩᱰᱤᱥᱟ ᱨᱮ ᱪᱮᱫ ᱞᱮᱠᱟ ᱨᱮᱵᱚᱱ ᱡᱤᱣᱤᱫ ᱫᱚᱦᱚᱭᱟ ᱟᱨ ᱯᱷᱚᱨᱢᱟᱞ ᱮᱰᱩᱠᱮᱥᱚᱱ ᱵᱷᱤᱛᱤᱨ ᱨᱮ ᱪᱮᱫ ᱞᱮᱠᱟ ᱛᱮᱵᱚᱱ ᱥᱟᱢᱵᱟᱣᱟ᱾ ᱵᱷᱟᱨᱚᱛ ᱫᱤᱥᱚᱢ ᱨᱮ ᱯᱟᱹᱨᱥᱤ ᱥᱮᱪᱮᱫ ᱨᱮᱱᱟᱜ ᱢᱤᱫᱴᱟᱝ ᱵᱮᱵᱚᱥᱛᱷᱟ ᱢᱮᱱᱟᱜᱼᱟ, ᱞᱮᱝᱜᱩᱭᱮᱡᱽ ᱴᱤᱪᱤᱝ ᱨᱮᱱᱟᱜ ᱢᱤᱫᱴᱟᱝ ᱵᱮᱵᱚᱥᱛᱷᱟ ᱢᱮᱱᱟᱜᱼᱟ᱾ ᱪᱮᱫ ᱠᱷᱟᱹᱛᱤᱨ ᱚᱱᱟ ᱵᱮᱵᱚᱥᱛᱷᱟ ᱠᱚ ᱫᱚᱦᱚ ᱟᱠᱟᱫᱼᱟ? ᱵᱷᱟᱨᱚᱛ ᱨᱮ ᱱᱤᱛᱚᱜ ᱵᱚᱱ ᱧᱮᱞᱟ ᱡᱩᱫᱤ 102 ᱜᱚᱴᱟᱝ ᱯᱟᱹᱨᱥᱤ ᱵᱷᱟᱨᱚᱛ ᱥᱚᱨᱠᱟᱨᱮ ᱢᱟᱱᱟᱣ ᱵᱟᱛᱟᱣ ᱟᱠᱟᱫᱼᱟ᱾ ᱤᱠᱷᱟᱹᱱ ᱢᱤᱫᱴᱟᱝ ᱯᱚᱱᱚᱛ ᱨᱮᱫᱚ 102 ᱜᱚᱴᱟᱝ ᱯᱟᱹᱨᱥᱤ ᱫᱚ ᱵᱟᱹᱪᱩᱜ ᱟᱱᱟ᱾ ᱛᱮᱦᱮᱧ ᱩᱰᱤᱥᱟ ᱨᱮᱵᱚᱱ ᱢᱮᱱᱟ, ᱩᱰᱤᱥᱟ ᱨᱮᱱᱟᱜ ᱡᱟᱦᱟᱱᱟᱜ ᱯᱨᱚᱵᱷᱤᱱᱥᱤᱭᱟᱞ ᱞᱮᱝᱜᱩᱭᱮᱡᱽ, ᱱᱚᱰᱮᱱᱟᱜ ᱢᱤᱫᱴᱟᱝ ᱯᱨᱟᱫᱮᱥᱤᱠᱚ ᱵᱷᱟᱥᱟ, ᱱᱚᱰᱮᱱᱤᱡ ᱥᱚᱨᱠᱟᱨ ᱚᱱᱟ ᱫᱚ ᱩᱰᱤᱭᱟᱭ ᱴᱷᱟᱹᱣᱠᱟᱹ ᱟᱠᱟᱫᱼᱟ ᱡᱮ ᱵᱟᱝᱟ ᱱᱚᱣᱟ ᱫᱚ ᱤᱧᱟᱹᱜ ᱯᱚᱱᱚᱛ ᱨᱮᱱᱟᱜ ᱯᱟᱹᱨᱥᱤ ᱠᱟᱱᱟ, ᱱᱚᱣᱟᱛᱮ ᱦᱚᱲ ᱫᱚᱨᱠᱷᱟᱥᱛᱚ ᱠᱚ ᱮᱢᱟ, ᱱᱚᱣᱟ ᱛᱮᱠᱚ ᱚᱞᱚᱜᱼᱟ, ᱪᱤᱴᱷᱤ ᱯᱚᱛᱨᱚ ᱠᱚᱠᱚ ᱚᱞᱟ, ᱚᱱᱟ ᱢᱤᱫᱴᱟᱝ ᱢᱟᱱᱚᱛ ᱮᱢ ᱟᱠᱟᱫᱼᱟ᱾ ᱮᱱᱠᱷᱟᱱ ᱫᱚ ᱱᱚᱰᱮ ᱡᱩᱫᱤ ᱩᱲᱤᱭᱟᱹ ᱥᱩᱢᱩᱝ ᱜᱮ ᱪᱟᱹᱞᱩᱜᱼᱟ, ᱵᱷᱟᱨᱚᱛ ᱥᱚᱨᱠᱟᱨ ᱟᱨᱦᱚᱸ ᱛᱤᱱᱟᱹᱜ ᱜᱟᱱ ᱯᱟᱹᱨᱥᱤ ᱢᱟᱱᱚᱛ ᱢᱟᱱᱟᱣ ᱵᱟᱛᱟᱣ ᱮᱢ ᱟᱠᱟᱫ ᱠᱚᱣᱟ, ᱩᱱᱠᱩ ᱦᱚᱸ ᱩᱲᱤᱥᱥᱟ ᱨᱮ ᱢᱮᱱᱟᱜ ᱠᱚᱣᱟ᱾ ᱡᱟᱦᱟᱸ ᱞᱮᱠᱟ ᱵᱚᱱ ᱧᱮᱞᱟ, ᱩᱨᱫᱩ, ᱛᱮᱞᱜᱩ ᱟᱨ ᱵᱟᱝᱜᱟᱞᱤ, ᱱᱩᱠᱩ ᱦᱚᱸ ᱩᱲᱤᱥᱥᱟ ᱨᱮ ᱢᱮᱱᱟᱜ ᱠᱚᱣᱟ᱾ ᱱᱚᱣᱟ ᱯᱮᱭᱟ ᱯᱟᱹᱨᱥᱤ ᱛᱮ ᱨᱚᱲ ᱦᱚᱲ ᱦᱚᱸ ᱩᱲᱤᱥᱥᱟ ᱨᱮ ᱢᱮᱱᱟᱜ ᱠᱚᱣᱟ᱾ ᱡᱩᱫᱤ ᱱᱚᱰᱮ ᱩᱲᱤᱭᱟᱹ ᱥᱩᱢᱩᱝ ᱜᱮ ᱪᱟᱹᱞᱩᱜᱼᱟ, ᱮᱱᱠᱷᱟᱱ ᱚᱱᱟ ᱠᱚᱢᱟ ᱵᱷᱟᱨᱚᱛ ᱥᱚᱨᱠᱟᱨ ᱡᱟᱦᱟᱸᱭ ᱢᱟᱱᱟᱣ ᱵᱟᱛᱟᱣ ᱞᱮᱜᱼᱟ, ᱚᱱᱟ ᱠᱚ ᱯᱟᱹᱨᱥᱤ ᱢᱟ ᱩᱲᱤᱥᱥᱟ ᱨᱮᱢᱟ ᱜᱩᱡᱩᱜᱼᱟ᱾ ᱚᱱᱠᱟᱜᱮ ᱵᱮᱝᱜᱚᱞ ᱨᱮ, ᱵᱮᱝᱜᱚᱞ ᱥᱚᱨᱠᱟᱨ ᱪᱮᱫ ᱮ ᱢᱮᱱᱟ? ᱟᱢ ᱤᱧᱟᱹᱜ ᱵᱷᱟᱥᱟ ᱟᱢᱟᱜ ᱚᱛ ᱨᱮᱢ ᱜᱚᱡ ᱟᱠᱟᱜᱼᱟ, ᱟᱯᱮ ᱨᱮᱱ ᱦᱚᱸ ᱱᱚᱰᱮ ᱠᱚ ᱢᱮᱱᱟᱜ ᱠᱚᱣᱟ᱾ ᱡᱷᱟᱲᱠᱷᱚᱸᱰ ᱪᱮ ᱵᱤᱦᱟᱨ, ᱩᱱᱤ ᱦᱚᱸᱭ ᱢᱮᱱᱟ, ᱦᱤᱱᱫᱤ ᱚᱸᱰᱮᱢ ᱜᱚᱡ ᱟᱠᱟᱫ ᱛᱤᱧᱟ, ᱟᱯᱮ ᱦᱚᱸ ᱱᱚᱰᱮ ᱢᱮᱱᱟᱜ ᱠᱚᱣᱟ, ᱟᱯᱮᱭᱟᱜ ᱦᱚᱸᱧ ᱜᱚᱡᱟ, ᱱᱚᱰᱮ ᱵᱟᱹᱧ ᱪᱟᱹᱞᱩᱭᱟ᱾ ᱚᱱᱠᱟ ᱛᱮᱠᱷᱟᱱ ᱢᱟ ᱜᱚᱯᱚᱡ ᱜᱚᱯᱚᱡ ᱛᱮᱜᱮ ᱫᱤᱥᱚᱢ ᱢᱟ ᱞᱩᱴᱯᱟᱴ ᱪᱟᱵᱟᱜᱼᱟ᱾ ᱟᱫᱚ ᱚᱱᱟᱛᱮ ᱚᱸᱰᱮ ᱡᱟᱦᱟᱱᱟᱜ ᱚᱱᱟ ᱯᱩᱭᱞᱩ ᱫᱩᱯᱲᱩᱵ ᱠᱚ ᱫᱚᱦᱚ ᱞᱮᱜᱼᱟ ᱡᱮ ᱱᱚᱝᱠᱟᱱᱟᱜ ᱯᱟᱹᱨᱥᱤ ᱡᱤᱣᱤᱫ ᱫᱚᱦᱚ ᱞᱟᱹᱜᱤᱫ ᱛᱮ ᱡᱟᱦᱟᱱᱟᱜ ᱥᱚᱨᱠᱟᱨᱟᱜ ᱠᱚᱢᱤᱥᱚᱱ ᱛᱟᱦᱮᱱ ᱠᱟᱱᱟ, National Commission for Women, National Commission for ST, National Commission for SC, ᱚᱱᱠᱟᱜᱮ ᱯᱟᱹᱨᱥᱤ ᱡᱤᱣᱤ ᱫᱚᱦᱚᱭ ᱞᱟᱹᱜᱤᱫ ᱛᱮ ᱢᱤᱫᱴᱟᱝ ᱠᱚᱢᱤᱥᱚᱱ ᱢᱮᱱᱟᱜᱼᱟ, ᱥᱟᱝᱵᱤᱫᱷᱟᱱᱤᱠ ᱥᱚᱝᱥᱛᱷᱟ, ᱴᱨᱟᱭᱤᱵᱥ ᱮᱰᱵᱷᱟᱭᱡᱚᱨᱤ ᱠᱟᱣᱩᱱᱥᱤᱞ᱾ ᱡᱟᱦᱟᱸ ᱞᱮᱠᱟ ᱢᱤᱫᱴᱟᱝ ᱯᱚᱱᱚᱛ ᱨᱮ ᱥᱤᱰᱩᱞ ᱮᱨᱤᱭᱟ ᱡᱟᱦᱟᱸ ᱨᱮ ᱢᱮᱱᱟᱜᱼᱟ, ᱚᱱᱟ ᱯᱚᱱᱚᱛ ᱨᱮ ᱟᱹᱫᱤᱵᱟᱹᱥᱤ ᱠᱚᱣᱟᱜ ᱟᱲᱟᱝ ᱥᱚᱨᱠᱟᱨ ᱴᱷᱮᱱ ᱥᱮᱴᱮᱨ ᱞᱟᱹᱜᱤᱫ ᱛᱮ ᱢᱤᱫᱴᱟᱝ ᱠᱚᱱᱥᱴᱤᱴᱤᱭᱩᱥᱚᱱᱟᱞ ᱥᱚᱝᱥᱛᱷᱟ ᱜᱮ ᱢᱮᱱᱟᱜᱼᱟ, ᱡᱟᱦᱟᱸ ᱞᱮᱠᱟ TAC, ᱴᱷᱤᱠ ᱚᱱᱠᱟ ᱜᱮ ᱟᱵᱚ ᱱᱚᱰᱮ ᱦᱚᱸ ᱵᱷᱟᱨᱚᱛ ᱫᱤᱥᱚᱢ ᱨᱮ National Commission for Linguistic Minority, ᱱᱚᱣᱟ ᱢᱤᱫᱴᱟᱝ ᱠᱚᱢᱤᱥᱚᱱ ᱢᱮᱱᱟᱜᱼᱟ᱾ ᱱᱚᱣᱟ ᱫᱚ ᱢᱤᱫᱴᱟᱝ ᱥᱟᱝᱵᱤᱫᱷᱟᱱᱤᱠ ᱥᱚᱝᱥᱛᱷᱟ ᱠᱟᱱᱟ᱾ ᱢᱤᱫ ᱥᱮᱨᱢᱟ ᱨᱮ ᱢᱤᱫ ᱡᱮᱠᱷᱟ ᱩᱱᱤ ᱨᱤᱯᱳᱨᱴ ᱮ ᱮᱢᱟᱭᱟ ᱡᱮ ᱱᱩᱠᱩ ᱯᱟᱹᱨᱥᱤ ᱠᱚ ᱡᱟᱦᱟᱸ 8 ᱥᱤᱰᱩᱞ ᱨᱮ ᱫᱟᱣ ᱠᱚ ᱧᱟᱢ ᱟᱠᱟᱜᱼᱟ, ᱢᱟᱱᱚᱛ ᱠᱚ ᱧᱟᱢ ᱟᱠᱟᱜᱼᱟ, ᱩᱱᱠᱩ ᱯᱟᱹᱨᱥᱤ ᱵᱷᱟᱨᱚᱛ ᱫᱤᱥᱚᱢ ᱨᱮ ᱱᱩᱠᱩ ᱯᱚᱱᱚᱛ ᱥᱚᱨᱠᱟᱨ ᱠᱚ ᱡᱤᱣᱤᱫ ᱫᱚᱦᱚ ᱞᱟᱹᱜᱤᱫ ᱛᱮ ᱠᱟᱹᱢᱤ ᱠᱚ ᱠᱟᱹᱢᱤᱭᱮᱫᱼᱟ ᱥᱮ ᱵᱟᱝ? ᱚᱱᱟ ᱞᱟᱹᱜᱤᱫ ᱛᱮ ᱯᱩᱭᱞᱩ ᱫᱩᱯᱲᱩᱵ ᱚᱱᱟ ᱡᱟᱦᱟᱸ ᱦᱩᱭ ᱞᱮᱱᱟ, ᱚᱱᱟ National Commission for Linguistic Minority, 1949, ᱤᱱᱟᱹ ᱛᱟᱭᱚᱢ 1956, 1959, 1961᱾ ᱚᱱᱮ ᱚᱱᱟ ᱫᱩᱯᱲᱩᱵ ᱠᱚᱨᱮ ᱢᱤᱫᱴᱟᱝ ᱛᱟᱭᱚᱢ ᱢᱤᱫᱴᱟᱝ ᱫᱩᱯᱲᱩᱵ ᱠᱟᱛᱮ ᱡᱟᱦᱟᱸ ᱠᱚ ᱴᱷᱟᱹᱣᱠᱟᱹ ᱠᱮᱜᱼᱟ, ᱚᱱᱟ ᱴᱷᱟᱹᱣᱠᱟᱹ ᱚᱱᱩᱥᱟᱨ ᱛᱮᱜᱮ ᱱᱤᱛᱚᱜ ᱯᱟᱹᱨᱥᱤ ᱨᱮᱱᱟᱜ ᱡᱤᱣᱤᱫ ᱫᱚᱦᱚ ᱟᱨ ᱥᱮᱪᱮᱫ ᱫᱚ ᱮᱡᱩᱠᱮᱥᱚᱱ ᱰᱤᱯᱟᱨᱴᱢᱮᱱᱴ ᱨᱮ ᱪᱟᱹᱞᱩ ᱟᱠᱟᱱᱟ᱾ ᱟᱨ ᱚᱱᱟ ᱫᱚ ᱡᱚᱛᱚ ᱯᱚᱱᱚᱛ ᱨᱮ ᱢᱤᱫ ᱜᱮ ᱪᱟᱹᱞᱩᱜᱼᱟ᱾ ᱛᱟᱦᱞᱮ ᱚᱸᱰᱮ ᱪᱮᱫ ᱠᱚ ᱴᱷᱟᱹᱣᱠᱟᱹ ᱠᱮᱜᱼᱟ? ᱚᱸᱰᱮ ᱫᱚ ᱱᱚᱣᱟ ᱠᱚ ᱴᱷᱟᱹᱣᱠᱟᱹ ᱠᱮᱜᱼᱟ, ᱥᱟᱝᱵᱤᱫᱷᱟᱱᱤᱠ ᱨᱮᱦᱚᱸ ᱵᱮᱵᱚᱥᱛᱷᱟ ᱢᱮᱱᱟᱜᱼᱟ, ᱚᱱᱟ ᱯᱚᱛᱚᱵ ᱵᱚᱱ ᱯᱟᱲᱦᱟᱣ ᱫᱟᱲᱮᱭᱟᱜᱼᱟ ᱡᱮ 6 ᱠᱷᱚᱱᱟᱜ 14 ᱵᱚᱪᱷᱚᱨ ᱨᱮ ᱯᱨᱟᱭᱢᱟᱨᱤ ᱮᱰᱩᱠᱮᱥᱚᱱ ᱫᱚ ᱡᱟᱱᱟᱢ ᱨᱚᱲ ᱛᱮ ᱦᱩᱭᱩᱜᱼᱟ᱾ ᱱᱚᱣᱟ ᱫᱚ ᱟᱵᱚᱣᱟᱜ ᱦᱚᱠ ᱦᱤᱛ ᱨᱮᱜᱮ ᱚᱞ ᱠᱟᱛᱮ ᱢᱮᱱᱟᱜᱼᱟ᱾ ᱟᱫᱚ ᱚᱸᱰᱮ ᱦᱚᱸ ᱚᱱᱟ ᱠᱚ ᱴᱷᱟᱹᱣᱠᱟᱹ ᱠᱮᱜᱼᱟ, ᱵᱟᱝᱟ, ᱮᱦᱚᱵ ᱠᱷᱚᱱᱟᱜ ᱯᱩᱭᱞᱩ ᱡᱟᱦᱟᱸ ᱠᱚ ᱚᱞᱚᱜᱼᱟ ᱜᱤᱫᱽᱨᱟᱹ, ᱚᱱᱟ ᱫᱚ ᱡᱟᱱᱟᱢ ᱨᱚᱲ ᱛᱮ᱾ ᱮᱱᱠᱷᱟᱱ ᱡᱟᱱᱟᱢ ᱨᱚᱲ ᱫᱚ ᱚᱠᱟ ᱠᱚ ᱱᱟᱦᱟᱜ? ᱡᱟᱱᱟᱢ ᱨᱚᱲ ᱫᱚ ᱡᱟᱦᱟᱸ ᱵᱷᱟᱨᱚᱛ ᱥᱚᱨᱠᱟᱨ ᱢᱟᱱᱟᱣ ᱵᱟᱛᱟᱣ ᱮᱢ ᱟᱠᱟᱜᱼᱟ, ᱚᱱᱟ ᱦᱩᱭᱩᱜ ᱠᱟᱱᱟ ᱚᱱᱟ ᱨᱮᱱᱟᱜ ᱡᱟᱱᱟᱢ ᱨᱚᱲ᱾ ᱟᱨ ᱚᱱᱟ ᱫᱚ ᱡᱟᱦᱟᱸᱭᱟᱜ ᱯᱚᱱᱚᱛ ᱨᱮᱜᱮ ᱡᱟᱦᱟᱸᱭ ᱠᱚ ᱢᱮᱱᱟᱜ ᱠᱚᱣᱟ, ᱩᱱᱠᱩ ᱫᱚ ᱚᱱᱟ ᱟᱡ ᱮ ᱢᱟᱱᱟᱣ ᱵᱟᱛᱟᱣ ᱛᱮ ᱩᱱᱠᱩ ᱚᱱᱟ ᱚᱞᱚᱜ ᱯᱟᱲᱦᱟᱣ ᱨᱮᱱᱟᱜ ᱫᱟᱣ ᱮ ᱮᱢᱟ ᱠᱚᱣᱟ᱾ ᱱᱚᱣᱟ ᱫᱚ ᱢᱤᱫᱴᱟᱝ ᱥᱟᱝᱵᱤᱫᱷᱟᱱᱤᱠ ᱫᱟᱭᱤᱛᱛᱚ ᱠᱟᱱ ᱛᱟᱭᱟ ᱯᱚᱱᱚᱛ ᱥᱚᱨᱠᱟᱨ ᱠᱚᱣᱟᱜ᱾ ᱟᱫᱚ ᱚᱱᱠᱟᱛᱮ ᱡᱩᱫᱤ ᱵᱚᱱ ᱧᱮᱞᱟ, ᱩᱲᱤᱥᱥᱟ ᱨᱮᱦᱚᱸ ᱩᱲᱤᱭᱟ ᱵᱮᱜᱚᱨ ᱟᱨᱦᱚᱸ ᱯᱮᱭᱟ ᱯᱟᱹᱨᱥᱤ ᱡᱟᱦᱟᱸᱭ ᱢᱮᱱᱟᱜ ᱠᱚᱣᱟ, ᱯᱩᱱᱭᱟᱹ ᱢᱮᱱᱟᱜ ᱠᱚᱣᱟ, ᱦᱤᱱᱫᱤ, ᱩᱨᱫᱩ, ᱛᱮᱞᱜᱩ, ᱵᱮᱝᱜᱟᱞᱤ᱾ ᱱᱚᱣᱟ ᱫᱚ 8 ᱥᱤᱰᱩᱞ ᱨᱮ ᱥᱮᱞᱮᱫ ᱟᱠᱟᱱᱟ ᱟᱨ ᱱᱚᱣᱟᱛᱮ ᱨᱚᱲ ᱠᱟᱱ ᱦᱚᱲ ᱱᱚᱣᱟ ᱩᱲᱤᱥᱥᱟ ᱨᱮ ᱢᱮᱱᱟᱜ ᱠᱚᱣᱟ᱾ ᱟᱫᱚ ᱦᱤᱱᱫᱤ ᱢᱟ ᱱᱮᱥᱱᱟᱞ ᱞᱟᱝᱜᱩᱭᱮᱡᱽ ᱞᱮᱠᱟᱛᱮ ᱡᱮᱦᱮᱛᱩ ᱱᱚᱰᱮ ᱚᱱᱟ ᱨᱮᱱᱟᱜ ᱪᱮᱫ ᱞᱮᱠᱟᱨᱮ ᱚᱞᱚᱜ ᱯᱟᱲᱦᱟᱣ ᱦᱩᱭᱩᱜᱼᱟ ᱟᱨ ᱡᱤᱣᱤᱫ ᱛᱟᱦᱮᱱᱟ, ᱚᱱᱟ ᱨᱮᱱᱟᱜ ᱠᱟᱹᱢᱤ ᱦᱚᱨᱟ ᱯᱚᱱᱚᱛ ᱥᱚᱨᱠᱟᱨᱮ ᱥᱟᱵ ᱟᱠᱟᱫᱼᱟ᱾ ᱤᱠᱷᱟᱹᱱ ᱱᱚᱜᱼᱚᱭ ᱡᱮ ᱱᱟᱜ ᱩᱨᱫᱩ, ᱛᱮᱞᱜᱩ, ᱵᱮᱝᱜᱟᱞᱤ, ᱱᱚᱣᱟ ᱠᱚ ᱛᱮᱠᱚ ᱨᱚᱲ ᱠᱟᱱᱟ ᱡᱟᱦᱟᱸᱭ, ᱩᱱᱠᱩ ᱫᱚ ᱱᱚᱰᱮ ᱟᱠᱚᱣᱟᱜ ᱡᱤᱣᱤᱫ ᱛᱟᱦᱮᱱ ᱢᱟ, ᱚᱱᱟ ᱨᱮᱱᱟᱜ ᱦᱚᱸ ᱱᱚᱰᱮ ᱠᱟᱹᱢᱤ ᱦᱚᱨᱟ ᱢᱮᱱᱟᱜᱼᱟ᱾ ᱪᱮᱫ ᱞᱮᱠᱟ ᱢᱮᱱᱟᱜᱼᱟ? ᱡᱮ ᱵᱷᱟᱨᱚᱛ ᱥᱚᱨᱠᱟᱨ ᱜᱮᱥᱮ ᱦᱟᱸᱰᱮ ᱢᱟᱱᱟᱣ ᱵᱟᱛᱟᱣ ᱮ ᱮᱢᱟᱫᱮᱭᱟ, ᱱᱚᱣᱟ ᱫᱚ ᱤᱧᱟᱹᱜ ᱵᱷᱟᱨᱚᱛ ᱫᱤᱥᱚᱢ ᱨᱮᱱᱟᱜ ᱯᱟᱹᱨᱥᱤ ᱠᱟᱱᱟ, ᱚᱯᱷᱤᱥᱤᱭᱟᱞ ᱞᱮᱝᱜᱩᱭᱮᱡᱽ ᱠᱟᱱᱟ, ᱚᱯᱷᱤᱥᱤᱭᱟᱞᱤ ᱴᱷᱟᱹᱣᱠᱟᱹ ᱠᱮᱜᱼᱟᱭ, ᱪᱷᱟᱹᱴᱭᱟᱹᱨ ᱠᱮᱜᱼᱟᱭ᱾ ᱴᱷᱤᱠ ᱚᱱᱠᱟ ᱜᱮ ᱩᱰᱤᱥᱟ ᱨᱮᱦᱚᱸ, ᱩᱰᱤᱥᱟ ᱨᱮ ᱚᱠᱚᱭ ᱚᱠᱚᱭ ᱯᱟᱹᱨᱥᱤ ᱢᱮᱱᱟᱜ ᱠᱚᱣᱟ ᱟᱨ ᱩᱱᱠᱩ ᱯᱟᱹᱨᱥᱤ ᱫᱚ ᱵᱷᱟᱨᱚᱛ ᱥᱚᱨᱠᱟᱨ ᱦᱚᱸ ᱢᱟᱱᱟᱣ ᱵᱟᱛᱟᱣ ᱮᱢ ᱟᱠᱟᱫ ᱠᱚᱣᱟ, ᱟᱡ ᱱᱚᱰᱮ ᱦᱚᱸ ᱩᱱᱠᱩ ᱢᱟᱱᱟᱣ ᱵᱟᱛᱟᱣ ᱛᱮ ᱦᱩᱭᱩᱜᱼᱟ᱾ ᱚᱱᱮ ᱚᱱᱟ ᱜᱮᱠᱚ ᱢᱮᱛᱟᱜ ᱠᱟᱱᱟ, ᱚᱱᱮ ᱚᱱᱟ National Commission for Linguistic Minority ᱠᱚᱣᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱡᱮ ᱩᱱᱠᱩ ᱫᱚ ᱱᱚᱰᱮ ᱠᱚ ᱧᱩᱛᱩᱢ ᱠᱚᱣᱟ ᱞᱮᱠᱷᱟ ᱥᱤᱴ ᱯᱟᱹᱨᱥᱤ ᱥᱟᱱᱛᱟᱲ ᱛᱮ, ᱤᱝᱞᱤᱥ ᱛᱮᱠᱷᱟᱱ ᱫᱚ ᱢᱟᱭᱱᱚᱨᱤᱴᱤ ᱞᱮᱝᱜᱩᱭᱮᱡᱽ ᱚᱯᱷ ᱳᱰᱤᱥᱟ, ᱚᱱᱟ ᱦᱩᱭᱩᱜᱼᱟ᱾ ᱛᱟᱦᱞᱮ ᱩᱱᱠᱩ ᱢᱟᱭᱱᱚᱨᱤᱴᱤ ᱞᱮᱝᱜᱩᱭᱮᱡᱽ ᱚᱯᱷ ᱳᱰᱤᱥᱟ, ᱩᱱᱠᱩᱣᱟᱜ ᱦᱚᱠ ᱫᱚ ᱪᱮᱫ ᱪᱮᱫ ᱢᱮᱱᱟᱜᱼᱟ? ᱚᱱᱟ ᱦᱚᱸ National Commission for Linguistic Minority ᱚᱱᱟ ᱦᱚᱸᱭ ᱴᱷᱟᱹᱣᱠᱟᱹ ᱟᱠᱟᱫᱼᱟ᱾ ᱪᱮᱫ ᱪᱮᱫ ᱩᱱᱤ ᱥᱩᱵᱤᱫᱷᱟᱭ ᱮᱢᱟ ᱠᱚᱣᱟ? ᱮᱛᱚᱦᱚᱵ ᱠᱷᱚᱱᱟᱜ ᱯᱨᱟᱭᱢᱟᱨᱤ ᱮᱰᱩᱠᱮᱥᱚᱱ ᱡᱟᱱᱟᱢ ᱨᱚᱲ ᱛᱮ ᱚᱞᱚᱜ ᱮ ᱪᱮᱫ ᱦᱚᱪᱚ ᱠᱚ ᱨᱮᱱᱟᱜ ᱮ ᱵᱮᱵᱚᱥᱛᱷᱟᱭᱟ᱾ ᱥᱮᱠᱮᱱᱰᱟᱨᱤ ᱮᱰᱩᱠᱮᱥᱚᱱ ᱨᱮ ᱢᱤᱫᱴᱟᱝ ᱥᱟᱵᱡᱮᱠᱴ ᱞᱮᱠᱟᱛᱮ ᱟᱨ ᱢᱤᱰᱤᱭᱟᱢ ᱚᱯᱷ ᱤᱱᱥᱴᱨᱟᱠᱥᱚᱱ, ᱱᱚᱰᱮ ᱵᱟᱨᱭᱟ ᱠᱟᱛᱷᱟ ᱵᱩᱡᱷᱟᱹᱣ ᱦᱩᱭᱩᱜᱼᱟ᱾ ᱚᱠᱟ ᱫᱚ ᱢᱤᱰᱤᱭᱟᱢ ᱚᱯᱷ ᱤᱱᱥᱴᱨᱟᱠᱥᱚᱱ ᱟᱨ ᱚᱠᱟ ᱫᱚ ᱱᱟᱜ ᱢᱤᱫᱴᱟᱝ ᱮᱡ ᱮ ᱥᱟᱵᱡᱮᱠᱴ, ᱢᱤᱫᱴᱟᱝ ᱞᱮᱝᱜᱩᱭᱮᱡᱽ ᱫᱚ ᱯᱟᱲᱦᱟᱜᱼᱟ ᱮᱡ ᱮ ᱥᱟᱵᱡᱮᱠᱴ᱾ ᱢᱤᱰᱤᱭᱟᱢ ᱚᱯᱷ ᱤᱱᱥᱴᱨᱟᱠᱥᱚᱱ ᱫᱚ ᱱᱚᱣᱟ ᱠᱚ ᱢᱮᱛᱟᱜ ᱠᱟᱱᱟ, ᱥᱮᱠᱮᱱᱰᱟᱨᱤ ᱮᱰᱩᱠᱮᱥᱚᱱ ᱠᱟᱛᱷᱟᱧ ᱞᱟᱹᱭᱮᱫᱟ, ᱦᱟᱭ ᱥᱠᱩᱞ ᱨᱮᱱᱟᱜ᱾ ᱛᱮᱦᱮᱧ ᱦᱟᱭ ᱥᱠᱩᱞ ᱨᱮ ᱱᱚᱣᱟ ᱵᱮᱵᱚᱥᱛᱷᱟ ᱟᱠᱟᱫᱼᱟ ᱚᱞ ᱤᱱᱰᱤᱭᱟ ᱨᱮ, ᱡᱮ ᱦᱟᱭ ᱥᱠᱩᱞ ᱨᱮᱫᱚ ᱢᱤᱫᱴᱟᱝ ᱜᱤᱫᱽᱨᱟᱹ ᱯᱮᱭᱟ ᱯᱟᱹᱨᱥᱤ ᱱᱤᱦᱟᱹᱛᱤ ᱪᱮᱫᱚᱜ ᱟᱭ᱾ ᱚᱱᱟ ᱫᱚᱠᱚ ᱢᱮᱛᱟᱜ ᱠᱟᱱᱟ ᱛᱷᱨᱤ ᱞᱮᱝᱜᱩᱭᱮᱡᱽ ᱯᱷᱚᱨᱢᱩᱞᱟ᱾ ᱚᱱᱟᱛᱮ ᱦᱟᱭ ᱥᱠᱩᱞ ᱨᱮᱱᱟᱜ ᱡᱟᱦᱟᱸ ᱯᱨᱳᱜᱨᱟᱢ, ᱚᱸᱰᱮ ᱧᱮᱞ ᱛᱟᱵᱚᱱ ᱯᱮ, ᱵᱤᱱᱤᱰ ᱨᱮᱱᱟᱜ ᱡᱟᱦᱟᱸ ᱠᱟᱹᱢᱤ ᱦᱚᱨᱟ ᱯᱨᱳᱜᱨᱟᱢ, ᱮᱠᱡᱟᱢ ᱯᱨᱳᱜᱨᱟᱢ, ᱚᱸᱰᱮ ᱚᱞ ᱠᱚᱜᱼᱟ first language, second language and third language. First language ᱨᱮᱫᱚ ᱪᱮᱫ ᱪᱮᱫ ᱠᱚ ᱢᱮᱱᱟᱜᱼᱟ? ᱚᱸᱰᱮ ᱧᱮᱞ ᱛᱟᱵᱚᱱ ᱯᱮ, ᱢᱤᱫᱴᱟᱝ ᱦᱩᱭᱩᱜ ᱠᱟᱱᱟ ᱩᱰᱤᱭᱟ, ᱦᱤᱱᱫᱤ, ᱩᱨᱫᱩ, ᱛᱮᱞᱜᱩ, ᱵᱮᱝᱜᱟᱞᱤ ᱟᱨ ᱮᱞᱴᱟᱨᱱᱮᱴᱤᱵᱷ ᱤᱝᱞᱤᱥ᱾ ᱱᱚᱜᱼᱚ ᱱᱚᱣᱟ ᱡᱮ ᱩᱰᱤᱭᱟ ᱥᱟᱶᱛᱮ ᱦᱤᱱᱫᱤ, ᱩᱨᱫᱩ, ᱛᱮᱞᱜᱩ, ᱵᱮᱝᱜᱟᱞᱤ, ᱡᱮᱦᱮᱛᱩ ᱚᱱᱟ ᱫᱚ ᱛᱤᱱᱟᱹᱜ ᱜᱟᱱ ᱦᱚᱲ ᱠᱚᱣᱟᱜ ᱪᱚ ᱚᱱᱟ ᱫᱚ ᱟᱭᱳ ᱟᱲᱟᱝ ᱠᱟᱱᱟ, ᱢᱟᱱᱮ ᱯᱩᱭᱞᱩ ᱠᱚ ᱪᱮᱫᱚᱜ ᱠᱟᱱᱟ ᱚᱱᱟ ᱯᱟᱹᱨᱥᱤ, ᱚᱱᱟ ᱠᱷᱟᱹᱛᱤᱨ ᱛᱮ ᱚᱸᱰᱮ ᱯᱷᱟᱥᱴ ᱞᱮᱝᱜᱩᱭᱮᱡᱽ ᱨᱮ ᱫᱚᱦᱚ ᱟᱠᱟᱫ᱾ ᱤᱝᱞᱤᱥ ᱪᱮᱫᱟᱜ ᱫᱚᱦᱚᱭᱮᱱᱟ? ᱤᱝᱞᱤᱥ ᱛᱮ ᱡᱮᱦᱮᱛᱩ ᱯᱟᱹᱦᱤᱞ ᱤᱝᱨᱮᱡᱽ ᱠᱚ ᱥᱟᱥᱚᱱ ᱞᱮᱫ ᱵᱚᱱᱟ, ᱠᱤᱪᱷᱤᱠ ᱱᱚᱣᱟ ᱠᱚᱨᱮ ᱠᱚ ᱥᱟᱨᱮᱡ ᱫᱚᱦᱚ ᱟᱠᱟᱱᱟ, ᱵᱟᱠᱷᱟᱱ ᱚᱠᱚᱭ ᱠᱚᱪᱚ ᱯᱩᱨᱟᱹ ᱠᱚ ᱠᱚᱱᱵᱷᱟᱨᱴ ᱟᱠᱟᱱᱟ, ᱩᱱᱠᱩ ᱫᱚ ᱤᱝᱞᱤᱥ ᱛᱮᱜᱮ ᱮᱦᱚᱵ ᱠᱷᱚᱱᱟᱜ ᱠᱚ ᱨᱚᱲ ᱠᱟᱱᱟ᱾ ᱛᱟᱦᱞᱮ ᱩᱱᱠᱩ ᱠᱚᱣᱟᱜ ᱥᱣᱟᱨᱛᱷᱚ ᱡᱤᱣᱤ ᱛᱟᱦᱮᱱ ᱞᱟᱹᱜᱤᱫ ᱛᱮ, ᱟᱨ ᱚᱱᱟ ᱫᱚ ᱱᱤᱛᱚᱜ ᱵᱷᱟᱨᱚᱛ ᱫᱤᱥᱚᱢ ᱵᱟᱠᱷᱟᱱ ᱤᱱᱴᱟᱨᱱᱮᱥᱱᱟᱞ ᱞᱮᱵᱮᱞ ᱨᱮᱦᱚᱸ ᱚᱱᱟ ᱫᱚ ᱢᱤᱫᱴᱟᱝ ᱪᱤᱴᱷᱤ ᱮᱯᱮᱢ ᱪᱟᱯᱟᱞ ᱨᱚᱯᱚᱲ ᱨᱮᱱᱟᱜ ᱢᱤᱫᱴᱟᱝ ᱯᱟᱹᱨᱥᱤ ᱠᱟᱱᱟ᱾ ᱚᱱᱟ ᱪᱮᱛᱟᱱ ᱨᱮ ᱡᱮᱢᱚᱱ ᱠᱚ ᱪᱮᱫ ᱫᱟᱲᱮᱭᱟᱜᱼᱟ ᱜᱤᱫᱽᱨᱟᱹ, ᱚᱱᱟ ᱠᱷᱟᱹᱛᱤᱨ ᱛᱮ ᱚᱱᱟ ᱦᱚᱸ ᱢᱤᱫᱴᱟᱝ ᱮ ᱫᱚᱦᱚ ᱟᱠᱟᱫᱼᱟ᱾ ᱛᱷᱨᱤ ᱞᱮᱝᱜᱩᱭᱮᱡᱽ ᱯᱷᱚᱨᱢᱩᱞᱟ ᱨᱮ ᱦᱩᱭᱩᱜ ᱠᱟᱱᱟ, ᱯᱷᱟᱨᱥᱴ ᱞᱮᱝᱜᱩᱭᱮᱡᱽ ᱨᱮ ᱡᱟᱱᱟᱢ ᱨᱚᱲ ᱛᱟᱦᱮᱱᱟ, ᱥᱮᱠᱮᱱᱰ ᱞᱮᱝᱜᱩᱭᱮᱡᱽ ᱨᱮᱫᱚ ᱦᱤᱱᱫᱤ, ᱟᱵᱚ ᱱᱚᱰᱮ ᱢᱮᱱᱟᱜᱼᱟ ᱱᱚᱱ ᱦᱤᱱᱫᱤ ᱥᱯᱤᱠᱤᱝ ᱮᱨᱤᱭᱟ ᱠᱟᱱᱟ, ᱱᱚᱰᱮ ᱫᱚ ᱤᱝᱞᱤᱥ ᱢᱮᱱᱟᱜᱼᱟ᱾ ᱛᱷᱟᱨᱰ ᱞᱮᱝᱜᱩᱭᱮᱡᱽ ᱨᱮᱫᱚ ᱢᱮᱱᱟᱜᱼᱟ ᱩᱰᱤᱭᱟ, ᱦᱤᱱᱫᱤ, ᱥᱚᱝᱥᱠᱨᱤᱛ ᱢᱮᱱᱟᱜᱼᱟ᱾ ᱱᱚᱰᱮ ᱢᱤᱫᱴᱟᱝ ᱠᱩᱠᱞᱤ ᱨᱟᱠᱟᱵᱼᱟ, ᱩᱰᱤᱭᱟ ᱢᱟ ᱯᱷᱟᱨᱥᱴ ᱞᱮᱝᱜᱩᱭᱮᱡᱽ ᱨᱮᱦᱚᱸ ᱢᱮᱱᱟᱜᱼᱟ, ᱪᱮᱫ ᱠᱷᱟᱹᱛᱤᱨ? ᱚᱱᱟ ᱫᱚ ᱟᱭᱳ ᱟᱲᱟᱝ ᱠᱟᱱᱟ, ᱚᱱᱟ ᱠᱷᱟᱹᱛᱤᱨ ᱯᱷᱟᱨᱥᱴ ᱞᱮᱝᱜᱩᱭᱮᱡᱽ ᱨᱮ᱾ ᱛᱷᱟᱨᱰ ᱞᱮᱝᱜᱩᱭᱮᱡᱽ ᱨᱮ ᱪᱮᱫᱟᱜ ᱢᱮᱱᱟᱜᱼᱟ? ᱛᱷᱟᱨᱰ ᱞᱮᱝᱜᱩᱭᱮᱡᱽ ᱨᱮᱫᱚ ᱱᱚᱣᱟ ᱠᱷᱟᱹᱛᱤᱨ ᱢᱮᱱᱟᱜᱼᱟ, ᱢᱤᱫᱴᱟᱝ ᱜᱤᱫᱽᱨᱟᱹ ᱩᱨᱫᱩ ᱵᱟᱠᱷᱟᱱ ᱛᱮᱞᱜᱩ ᱵᱟᱠᱷᱟᱱ ᱵᱟᱝᱜᱟᱞᱤ ᱵᱟᱠᱷᱟᱱ ᱫᱚ ᱤᱝᱞᱤᱥ ᱛᱮ ᱨᱚᱲ ᱦᱚᱲ ᱦᱚᱱᱟ, ᱩᱱᱤ ᱢᱮᱱᱟᱭ ᱡᱩᱫᱤ ᱵᱟᱝᱟ ᱤᱧ ᱫᱚ ᱦᱟᱭ ᱥᱠᱩᱞ ᱨᱤᱧ ᱚᱞᱚᱜ ᱠᱟᱱᱟ, ᱤᱧ ᱫᱚ ᱩᱨᱫᱩ ᱛᱮᱜᱮ MIL ᱩᱨᱫᱩᱧ ᱫᱚᱦᱚᱭᱟ ᱟᱨ ᱡᱚᱛᱚ ᱵᱤᱥᱚᱭ ᱩᱨᱫᱩ ᱛᱮᱜᱮᱧ ᱮᱢᱟ᱾ ᱞᱮᱝᱜᱩᱭᱮᱡᱽ ᱯᱮᱯᱟᱨ ᱵᱟᱫ, ᱥᱮᱠᱮᱱᱰ ᱞᱮᱝᱜᱩᱭᱮᱡᱽ, ᱛᱷᱟᱨᱰ ᱞᱮᱝᱜᱩᱭᱮᱡᱽ ᱵᱟᱫ ᱟᱨ ᱮᱴᱟᱜᱟᱜ ᱚᱛᱱᱚᱜ ᱠᱚ, ᱱᱟᱜᱟᱢ ᱠᱚ, ᱥᱟᱬᱮᱥ ᱠᱚ, ᱱᱚᱣᱟ ᱠᱚᱫᱚ ᱡᱚᱛᱚ ᱩᱨᱫᱩ ᱛᱮᱜᱮᱧ ᱮᱢᱟ᱾ ᱩᱱᱤ ᱮᱢ ᱫᱟᱲᱮᱭᱟᱜᱼᱟᱭ, ᱚᱱᱟ ᱚᱫᱷᱤᱠᱟᱨ ᱠᱚ ᱮᱢ ᱠᱟᱣᱫᱮᱭᱟ ᱥᱚᱨᱠᱟᱨ, ᱩᱱᱤ ᱮᱢ ᱫᱟᱲᱮᱭᱟᱜᱼᱟ᱾ ᱮᱱᱠᱷᱟᱱ ᱫᱚ ᱩᱰᱤᱥᱟ ᱨᱮ ᱛᱟᱦᱮᱸ ᱠᱟᱛᱮ ᱩᱱᱤ ᱜᱤᱫᱽᱨᱟᱹ ᱩᱨᱫᱩᱭ ᱤᱫᱤ ᱠᱮᱜᱼᱟᱭ ᱯᱷᱟᱨᱥᱴ ᱞᱮᱝᱜᱩᱭᱮᱡᱽ, ᱥᱮᱠᱮᱱᱰ ᱨᱮᱢᱟ ᱤᱝᱞᱤᱥ, ᱛᱷᱟᱨᱰ ᱨᱮ ᱡᱩᱫᱤ ᱩᱰᱤᱭᱟᱹ ᱵᱟᱝ ᱛᱟᱦᱮᱱᱟ, ᱩᱰᱤᱥᱟ ᱨᱮ ᱛᱟᱦᱮᱸ ᱠᱟᱛᱮ ᱩᱱᱤ ᱩᱰᱤᱭᱟᱹ ᱥᱮᱠᱮᱱᱰᱟᱨᱤ ᱥᱴᱮᱡᱽ ᱨᱮ ᱪᱮᱫᱚᱜ ᱞᱟᱹᱜᱤᱫ ᱫᱟᱣ ᱵᱟᱭ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱚᱸᱰᱮ ᱫᱟᱣ ᱠᱚ ᱮᱢᱟᱫᱮᱭᱟ᱾ ᱟᱢ ᱫᱚᱦᱚᱭ ᱢᱮ ᱡᱟᱱᱟᱢ ᱟᱲᱟᱝ, ᱡᱤᱫ ᱫᱚᱦᱚᱭ ᱛᱟᱢ, ᱯᱷᱟᱨᱥᱴ ᱞᱮᱝᱜᱩᱭᱮᱡᱽ ᱫᱚᱦᱚᱭ ᱢᱮ, ᱴᱷᱤᱠ ᱜᱮᱭᱟ ᱵᱟᱹᱵᱩ, ᱩᱰᱤᱥᱟ ᱨᱮ ᱢᱮᱱᱟᱢᱟ, ᱩᱰᱤᱭᱟᱹ ᱦᱚᱸ ᱠᱟᱹᱴᱤᱡ ᱪᱮᱫ ᱧᱚᱜ ᱠᱟᱜ ᱢᱮ, ᱚᱱᱟᱛᱮ ᱟᱢ ᱞᱟᱹᱜᱤᱫ ᱛᱷᱟᱨᱰ ᱞᱮᱝᱜᱩᱭᱮᱡᱽ ᱨᱮᱞᱮ ᱫᱚᱦᱚ ᱠᱮᱫᱟ᱾ ᱴᱷᱤᱠ ᱚᱱᱠᱟ ᱜᱮ ᱦᱤᱱᱫᱤ ᱯᱷᱟᱨᱥᱴ ᱞᱮᱝᱜᱩᱭᱮᱡᱽ ᱨᱮᱦᱚᱸ ᱢᱮᱱᱟᱜᱼᱟ, ᱛᱷᱟᱨᱰ ᱞᱮᱝᱜᱩᱭᱮᱡᱽ ᱨᱮᱦᱚᱸ ᱢᱮᱱᱟᱜᱼᱟ᱾ ᱡᱮᱦᱮᱛᱩ ᱚᱱᱟ ᱱᱮᱥᱱᱟᱞ ᱞᱮᱵᱮᱞ ᱨᱮ ᱚᱱᱟ ᱫᱚ ᱪᱟᱹᱞᱩᱜ ᱠᱟᱱᱟ, ᱦᱚᱲ ᱠᱚ ᱵᱮᱵᱷᱟᱨᱮᱜᱼᱟ ᱡᱟᱹᱥᱛᱤ ᱦᱚᱲ, ᱚᱱᱟᱛᱮ ᱚᱱᱟ ᱫᱟᱣ ᱠᱚ ᱧᱟᱢ ᱢᱟ, ᱯᱷᱟᱨᱥᱴ ᱞᱮᱝᱜᱩᱭᱮᱡᱽ ᱨᱮ ᱛᱟᱦᱮᱸ ᱥᱟᱶ ᱛᱮᱜᱮ ᱱᱟᱰᱮ ᱦᱚᱸᱠᱚ ᱫᱚᱦᱚ ᱟᱠᱟᱫᱟ᱾ ᱟᱫᱚ ᱴᱷᱤᱠ ᱚᱱᱠᱟ ᱜᱮ ᱱᱚᱰᱮ ᱡᱩᱫᱤ ᱵᱚᱱ ᱧᱮᱞᱟ ᱞᱮᱠᱷᱟ ᱨᱮ, ᱡᱟᱦᱟᱱᱟᱜ ᱢᱤᱫ ᱥᱮᱨᱢᱟ ᱨᱮ ᱢᱤᱫ ᱡᱮᱠᱷᱟ ᱥᱚᱨᱠᱟᱨ ᱨᱤᱯᱳᱨᱴ ᱮ ᱮᱢᱮᱜᱼᱟ, ᱚᱱᱟ ᱤᱫᱤ ᱠᱟᱛᱮ ᱱᱚᱜᱼᱚ ᱱᱚᱣᱟ ᱠᱚ ᱢᱟᱭᱱᱚᱨᱤᱴᱤ ᱞᱮᱝᱜᱩᱭᱮᱡᱽ ᱠᱟᱱ ᱛᱤᱧᱟ ᱢᱮᱱᱛᱮ ᱯᱨᱚᱵᱷᱤᱱᱥᱤᱭᱟᱞ ᱞᱮᱝᱜᱩᱭᱮᱡᱽ ᱫᱚᱭ ᱢᱮᱱᱮᱜᱼᱟ ᱩᱰᱤᱥᱟ ᱥᱚᱨᱠᱟᱨ ᱩᱰᱤᱭᱟ ᱠᱟᱱᱟ, ᱟᱨ ᱩᱨᱫᱩ, ᱛᱮᱞᱜᱩ, ᱵᱟᱝᱜᱟᱞᱤ ᱫᱚ ᱱᱚᱣᱟ ᱫᱚ ᱤᱧᱟᱹᱜ ᱢᱟᱭᱱᱚᱨᱤᱴᱤ ᱞᱮᱝᱜᱩᱭᱮᱡᱽ ᱠᱟᱱᱟ ᱢᱮᱱᱛᱮ ᱩᱰᱤᱥᱟ ᱥᱚᱨᱠᱟᱨ ᱡᱚᱛᱚ ᱥᱮᱨᱢᱟ ᱢᱤᱫᱴᱟᱝ ᱨᱤᱯᱳᱨᱴ ᱮ ᱮᱢᱟᱭ ᱠᱟᱱᱟ ᱠᱮᱱᱫᱨᱚ ᱥᱚᱨᱠᱟᱨ᱾ ᱟᱫᱚ ᱚᱱᱟ ᱨᱤᱯᱳᱨᱴ ᱨᱮ ᱧᱮᱞ ᱟᱠᱟᱱᱟ, ᱟᱵᱚ ᱩᱰᱤᱥᱟ ᱨᱮ ᱥᱟᱱᱛᱟᱲᱤ ᱫᱚ 1.90, ᱤᱱᱟᱹᱜ ᱯᱟᱨᱥᱮᱱᱴ ᱢᱮᱱᱟᱜ ᱵᱚᱱᱟ ᱥᱟᱱᱛᱟᱲᱤ ᱯᱟᱹᱨᱥᱤ᱾ ᱟᱨ ᱟᱵᱚ ᱠᱷᱚᱱᱟᱜ ᱫᱚ ᱱᱩᱠᱩ ᱠᱩᱵᱷᱤ ᱥᱮ ᱠᱩᱭ ᱞᱮᱝᱜᱩᱭᱮᱡᱽ, ᱩᱱᱠᱩ ᱫᱚ ᱱᱟᱜ ᱠᱚ ᱰᱷᱮᱨ ᱜᱮᱭᱟ᱾ ᱦᱮᱸ, ᱛᱚᱵᱮ ᱟᱵᱚ ᱫᱚ 1.9 ᱯᱟᱨᱥᱮᱱᱴ ᱢᱮᱱᱟᱜ ᱵᱚᱱᱟ᱾ ᱵᱟᱝᱜᱟᱞᱤ ᱠᱚᱫᱚ ᱟᱵᱚ ᱠᱷᱚᱱᱟᱜ ᱠᱚ ᱠᱚᱢ ᱜᱮᱭᱟ᱾ ᱤᱠᱷᱟᱹᱱ ᱮᱱᱨᱮᱦᱚᱸ ᱩᱱᱠᱩ ᱫᱚ ᱡᱮᱦᱮᱛᱩ ᱢᱟᱲᱟᱝ ᱨᱮ ᱮᱢ ᱟᱠᱟᱫ ᱠᱚᱣᱟᱭ, ᱩᱱᱠᱩ ᱠᱚ ᱧᱟᱢ ᱴᱷᱤᱠ ᱠᱟᱜᱼᱟ᱾ ᱟᱫᱚ ᱱᱚᱰᱮ ᱡᱚᱠᱷᱚᱱ 2005 ᱥᱟᱞ ᱨᱮᱱᱟᱜ ᱠᱟᱛᱷᱟ ᱠᱟᱹᱴᱤᱡ ᱞᱤᱧ ᱩᱭᱦᱟᱹᱨ ᱧᱚᱜ ᱟᱵᱚᱱᱟ, ᱠᱮᱱᱫᱨᱚ ᱥᱚᱨᱠᱟᱨ ᱴᱷᱮᱱ ᱠᱷᱚᱱᱟᱜ ᱢᱤᱫᱴᱟᱝ ᱡᱚᱠᱷᱚᱱᱟᱜ ᱱᱚᱣᱟ ᱥᱚᱨᱵᱚ ᱥᱤᱠᱠᱷᱟ ᱚᱵᱷᱤᱡᱟᱱ ᱪᱟᱹᱞᱩᱭᱮᱱᱟ, ᱥᱚᱨᱵᱚ ᱥᱤᱠᱠᱷᱟ ᱚᱵᱷᱤᱡᱟᱱ ᱪᱟᱹᱞᱩᱭᱮᱱ ᱠᱷᱟᱱ ᱡᱚᱛᱚ ᱜᱤᱫᱽᱨᱟᱹ ᱠᱚ ᱪᱮᱫ ᱦᱚᱪᱚ ᱠᱚᱣᱟ ᱚᱞᱚᱜ, ᱟᱨ ᱡᱟᱱᱟᱢ ᱨᱚᱲ ᱛᱮᱦᱚᱸ ᱠᱚ ᱪᱮᱫ ᱦᱚᱪᱚ ᱠᱚᱣᱟ᱾ ᱱᱚᱣᱟ ᱦᱩᱭᱩᱜ ᱠᱟᱱᱟ ᱵᱷᱟᱨᱚᱛ ᱥᱚᱨᱠᱟᱨᱟᱜ ᱱᱤᱥᱯᱚᱛᱤ᱾ ᱮᱱᱠᱷᱟᱱ ᱫᱚ ᱥᱚᱨᱵᱚ ᱥᱤᱠᱠᱷᱟ ᱚᱵᱷᱤᱡᱟᱱ ᱠᱚ ᱪᱟᱹᱞᱩ ᱠᱚᱜᱼᱟ᱾ ᱪᱟᱹᱞᱩ ᱠᱮᱫ ᱠᱷᱟᱱ ᱫᱚᱠᱚ, ᱩᱱ ᱡᱚᱠᱷᱟᱡ ᱢᱤᱫᱴᱟᱝ ᱥᱟᱨᱵᱷᱮ ᱦᱩᱭᱮᱱᱟ, ᱩᱨᱫᱩ, ᱛᱮᱞᱜᱩ, ᱵᱟᱝᱜᱟᱞᱤ, ᱚᱠᱟᱨᱮ ᱢᱤᱫ ᱤᱥᱤ ᱜᱤᱫᱽᱨᱟᱹ ᱢᱮᱱᱟᱜ ᱠᱚᱣᱟ, ᱚᱠᱟ ᱟᱥᱲᱟ ᱨᱮ, ᱚᱱᱟ ᱟᱥᱲᱟ ᱠᱚᱨᱮ ᱢᱤᱢᱤᱫᱴᱟᱝ ᱢᱟᱪᱮᱛ ᱮ ᱵᱟᱦᱟᱞ ᱠᱚᱣᱟ, ᱞᱮᱝᱜᱩᱭᱮᱡᱽ ᱴᱤᱪᱟᱨ, ᱩᱨᱫᱩ, ᱛᱮᱞᱜᱩ, ᱵᱟᱝᱜᱟᱞᱤ ᱨᱮ᱾ ᱚᱱᱟ ᱨᱤᱯᱳᱨᱴ ᱪᱟᱞᱟᱣᱮᱱ ᱛᱟᱭᱚᱢ ᱛᱟᱭᱚᱢ ᱛᱮ ᱥᱟᱱᱛᱟᱲᱤ ᱨᱮᱱᱟᱜ ᱡᱟᱦᱟᱸ ᱢᱤᱫᱴᱟᱝ ᱪᱤᱴᱷᱤ ᱦᱮᱡ ᱮᱱᱟ ᱱᱟᱜ, ᱚᱱᱟ ᱜᱮᱡᱮᱴ ᱱᱳᱴᱤᱯᱷᱤᱠᱮᱥᱚᱱ ᱩᱰᱤᱥᱟ ᱥᱚᱨᱠᱟᱨᱮ ᱧᱟᱢ ᱠᱮᱜᱼᱟ᱾ ᱟᱫᱚ ᱱᱚᱰᱮᱱ ᱠᱚ ᱰᱟᱭᱨᱮᱠᱴᱚᱨ ᱱᱟᱜ, ᱡᱟᱦᱟᱸ ᱮᱞᱤᱢᱮᱱᱴᱟᱨᱤ ᱮᱰᱩᱠᱮᱥᱚᱱ ᱰᱟᱭᱨᱮᱠᱴᱚᱨ ᱢᱮᱱᱟᱭᱟ, ᱩᱱᱤ ᱢᱮᱱ ᱠᱮᱜᱼᱟ, "ᱱᱩᱠᱩᱣᱟᱜ ᱢᱟ ᱨᱤᱯᱳᱨᱴ ᱢᱟᱧ ᱠᱚᱭ ᱠᱮᱜᱼᱟ, ᱟᱨ ᱭᱟ ᱱᱟᱣᱟ ᱦᱮᱡ ᱮᱱ ᱫᱚ, ᱱᱚᱣᱟ ᱛᱚ 8 ᱥᱤᱰᱩᱞ ᱜᱮ, ᱦᱟᱯᱮ ᱱᱚᱣᱟ ᱦᱚᱧ ᱠᱚᱭ ᱞᱮᱜᱮ᱾" ᱛᱟᱦᱞᱮ ᱱᱩᱭ ᱦᱚᱸ ᱠᱚᱞᱮᱠᱴᱚᱨ ᱠᱚᱭ ᱪᱤᱴᱷᱤᱭᱟᱫ ᱠᱚᱣᱟ, ᱪᱮᱫᱟᱜ ᱥᱮ ᱥᱚᱨᱵᱚ ᱥᱤᱠᱠᱷᱟ ᱨᱤᱱᱤᱡ ᱪᱮᱭᱟᱨᱢᱮᱱ ᱫᱚ ᱡᱤᱞᱟ ᱨᱮ ᱠᱚᱞᱮᱠᱴᱚᱨ ᱜᱮ ᱢᱮᱱᱟᱭᱟ, ᱛᱟᱦᱮᱸ ᱠᱟᱱᱟᱭ, ᱢᱮᱱᱟᱭᱟ᱾ ᱚᱱᱟᱛᱮ ᱠᱚᱞᱮᱠᱴᱚᱨ ᱜᱮ ᱠᱚᱭ ᱠᱮᱫᱮᱭᱟ, ᱢᱚᱭᱩᱨᱵᱷᱚᱸᱡᱽ, ᱥᱩᱱᱫᱚᱨᱜᱚᱲ, ᱠᱮᱱᱫᱩᱡᱷᱚᱨ, ᱵᱟᱞᱮᱥᱚᱨ, ᱵᱟᱞᱮᱥᱚᱨ ᱨᱮᱱᱟᱜ ᱫᱚ ᱢᱤᱫᱴᱟᱝ ᱥᱚᱵ ᱰᱤᱵᱷᱤᱡᱚᱱ ᱜᱮ, ᱱᱤᱲᱚᱜᱤᱨᱤ ᱥᱚᱵ ᱰᱤᱵᱷᱤᱡᱚᱱ᱾ ᱚᱸᱰᱮ ᱚᱞ ᱟᱠᱟᱱᱟ ᱪᱤᱴᱷᱤ ᱨᱮ ᱡᱮ ᱚᱸᱰᱮᱱᱟᱜ ᱫᱚ ᱱᱚᱣᱟ ᱥᱚᱵ ᱰᱤᱵᱷᱤᱡᱚᱱ ᱨᱮ ᱱᱚᱝᱠᱟᱱᱟᱜ ᱥᱠᱩᱞ ᱤᱧ ᱨᱤᱯᱳᱨᱴ ᱮᱢ ᱯᱮ, ᱡᱟᱦᱟᱸ ᱨᱮ 1% ᱠᱷᱚᱱᱟᱜ ᱵᱟᱹᱲᱛᱤ ᱥᱟᱱᱛᱟᱲᱤ ᱜᱤᱫᱽᱨᱟᱹ ᱢᱮᱱᱟᱜ ᱠᱚᱣᱟ᱾ ᱟᱨ ᱚᱱᱟ ᱚᱱᱩᱥᱟᱨ ᱛᱮ ᱢᱟᱪᱮᱫ ᱴᱷᱟᱶ ᱪᱟᱹᱠᱨᱤ ᱯᱳᱥᱴ ᱠᱨᱤᱭᱮᱴᱚᱜᱼᱟ, ᱱᱚᱣᱟ ᱠᱟᱛᱷᱟ ᱚᱱᱟ ᱪᱤᱴᱷᱤ ᱨᱮ ᱚᱞ ᱞᱮᱱᱟ᱾ ᱚᱱᱟ ᱦᱚᱸ ᱢᱤᱫ ᱡᱮᱠᱷᱟ ᱵᱟᱨ ᱡᱮᱠᱷᱟ ᱨᱮᱢᱟ ᱨᱤᱯᱳᱨᱴ ᱢᱟ ᱡᱚᱦᱚᱸ ᱠᱚᱞᱮᱠᱴᱚᱨ ᱵᱟᱠᱚ ᱮᱢ ᱞᱮᱜᱼᱟ, ᱪᱮ ᱚᱱᱟ ᱫᱚ ᱠᱚᱞᱮᱠᱴᱚᱨ ᱴᱷᱮᱱ ᱢᱟ ᱨᱤᱯᱳᱨᱴ ᱢᱟ ᱵᱟᱹᱪᱩᱜ ᱟᱱᱟ᱾ ᱠᱚᱞᱮᱠᱴᱚᱨ ᱫᱚ ᱩᱱ ᱡᱚᱠᱷᱟᱜ CI ᱮᱢᱟᱫ ᱫᱮᱭᱟ, CI ᱫᱚ DI ᱠᱚ ᱮᱢᱟᱫ ᱠᱚᱣᱟ, DI ᱠᱚᱫᱚ ᱟᱨᱦᱚᱸ BRCC ᱡᱟᱦᱟᱸ ᱵᱞᱚᱠ ᱨᱮ ᱢᱮᱱᱟᱜ ᱠᱚᱣᱟ, ᱩᱱᱠᱩ ᱦᱚᱛᱮ ᱛᱮ ᱚᱱᱟ ᱨᱤᱯᱳᱨᱴ ᱠᱚ ᱠᱟᱞᱮᱠᱥᱚᱱ ᱠᱮᱫᱟ᱾ ᱟᱫᱚ ᱡᱟᱭᱦᱳᱠ, ᱵᱟᱨ ᱯᱮ ᱡᱮᱠᱷᱟ ᱨᱤᱢᱟᱭᱤᱱᱰᱟᱨ ᱠᱟᱛᱮ ᱚᱱᱟ ᱨᱤᱯᱳᱨᱴ ᱡᱮᱦᱳᱠ ᱪᱟᱞᱟᱣ ᱮᱱᱟ, ᱚᱱᱟ ᱨᱤᱯᱳᱨᱴ ᱪᱟᱞᱟᱣ ᱛᱟᱭᱚᱢ ᱚᱱᱟᱨᱮ ᱧᱮᱞ ᱟᱠᱟᱱᱟ 2000 ᱜᱟᱱ ᱯᱳᱥᱴ ᱦᱩᱱᱟᱹᱝ ᱦᱩᱭ ᱠᱚᱜᱼᱟ᱾ ᱟᱫᱚ ᱰᱤᱯᱟᱨᱴᱢᱮᱱᱴ ᱯᱟᱥᱴᱟ ᱠᱷᱚᱱᱟᱜ, ᱢᱮᱱᱫᱚ ᱱᱟᱜ ᱟᱵᱚ ᱰᱟᱭᱨᱮᱠᱴᱚᱨᱮᱴ ᱯᱟᱥᱴᱟ ᱠᱷᱚᱱᱟᱜ ᱡᱟᱦᱟᱸ ᱥᱚᱨᱠᱟᱨ ᱴᱷᱮᱱ ᱥᱟᱢᱟᱝ ᱮᱱᱟ ᱡᱮ ᱱᱚᱜᱼᱚ ᱱᱚᱝᱠᱟ ᱱᱤᱱᱟᱹᱜ ᱞᱟᱹᱠᱛᱤ ᱢᱮᱱᱟᱜᱼᱟ, ᱟᱫᱚ ᱥᱚᱨᱠᱟᱨ ᱧᱮᱞ ᱵᱟᱲᱟ ᱠᱟᱛᱮ ᱵᱟᱝ ᱫᱚ ᱵᱚᱦᱚᱜ ᱦᱟᱹᱥᱩ ᱠᱮᱫᱮᱭᱟ ᱥᱮ ᱪᱮᱫ ᱞᱮᱠᱟ, ᱟᱨ ᱡᱟᱦᱟᱸ ᱯᱳᱥᱴ ᱠᱨᱤᱭᱮᱥᱚᱱ ᱠᱟᱛᱷᱟ ᱢᱟᱲᱟᱝ ᱪᱤᱴᱷᱤ ᱨᱮ ᱚᱞ ᱞᱮᱱᱟ, ᱟᱫᱚ ᱚᱱᱟ ᱞᱮᱠᱟᱱᱟᱜ ᱠᱟᱹᱢᱤ ᱦᱚᱨᱟ ᱫᱚ ᱟᱫᱚ ᱵᱟᱝ ᱢᱟᱲᱟᱝ ᱞᱮᱱᱟ, ᱱᱤᱛᱚᱜ ᱫᱷᱟᱹᱨᱤᱡ ᱚᱱᱟ ᱫᱚ ᱵᱟᱝ ᱦᱩᱭ ᱫᱟᱲᱮ ᱟᱠᱟᱫᱼᱟ᱾ ᱤᱱᱟᱹ ᱛᱟᱭᱚᱢ ᱛᱟᱭᱚᱢ ᱠᱷᱟᱱ ᱜᱮ ᱢᱤᱫᱴᱟᱝ ᱥᱚᱢᱚᱥᱥᱟ ᱟᱨᱦᱚᱸ ᱦᱮᱡ ᱮᱱᱟ, ᱵᱟᱝᱟ ᱟᱹᱫᱤᱵᱟᱹᱥᱤ ᱜᱤᱫᱽᱨᱟᱹ ᱢᱟ ᱚᱲᱟᱜ ᱨᱮ ᱢᱤᱫᱴᱟᱝ ᱯᱟᱹᱨᱥᱤ ᱛᱮᱠᱚ ᱨᱚᱲ ᱠᱟᱱᱟ, ᱥᱠᱩᱞ ᱠᱚ ᱪᱟᱞᱟᱜ ᱠᱟᱱᱟ, ᱩᱲᱤᱭᱟᱹ ᱛᱮᱠᱚ ᱚᱞᱚᱜ ᱠᱟᱱᱟ᱾ ᱟᱫᱚ ᱢᱚᱬᱮ ᱪᱟᱱᱟᱪ ᱫᱷᱟᱹᱵᱤᱡ ᱦᱚᱸ ᱜᱤᱫᱽᱨᱟᱹ ᱱᱚᱝᱠᱟ ᱢᱮᱱᱟᱜ ᱠᱚᱣᱟ, ᱩᱱᱠᱩ ᱫᱚ ᱩᱲᱤᱭᱟᱹ ᱛᱮ ᱵᱟᱠᱚ ᱨᱚᱲ ᱫᱟᱲᱮᱭᱟᱜᱼᱟ, ᱵᱩᱡᱷᱟᱹᱣ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱟᱫᱚ ᱚᱱᱟ ᱠᱚ ᱮᱴᱠᱮᱴᱚᱬᱮ ᱥᱟᱦᱟᱭ ᱞᱟᱹᱜᱤᱫ ᱛᱮ ᱚᱱᱟ ᱦᱚᱸ ᱥᱚᱨᱠᱟᱨᱮ ᱜᱚᱴᱟ ᱠᱮᱜᱼᱟ, ᱵᱟᱝᱟ ᱟᱹᱫᱤᱵᱟᱹᱥᱤ ᱜᱤᱫᱽᱨᱟᱹ ᱵᱚᱱ ᱚᱞ ᱦᱚᱪᱚ ᱠᱚᱣᱟ᱾ ᱪᱮᱫ ᱞᱮᱠᱟᱛᱮ ᱵᱚᱱ ᱚᱞ ᱦᱚᱪᱚ ᱠᱚᱣᱟ? ᱩᱱᱠᱩ ᱵᱚᱱ ᱦᱚᱦᱚ ᱟᱹᱜᱩ ᱛᱮ ᱦᱩᱭ ᱟᱵᱚᱱᱟ᱾ ᱟᱫᱚ ᱦᱚᱦᱚ ᱟᱹᱜᱩ ᱦᱚᱸ ᱡᱩᱫᱤ ᱩᱱᱤ ᱦᱚᱦᱚᱣᱟᱭ ᱠᱟᱱᱟᱢ, ᱚᱱᱟ ᱦᱚᱸ ᱡᱩᱫᱤ ᱚᱱᱟ ᱵᱟᱭ ᱵᱩᱡᱷᱟᱹᱣᱟ, ᱮᱱᱠᱷᱟᱱ ᱩᱱᱤ ᱦᱤᱡᱩᱜ ᱟᱭ ᱪᱮᱫ ᱞᱮᱠᱟᱛᱮ? ᱱᱟ ᱵᱟᱝᱟ, ᱩᱱᱤ ᱟᱡ ᱚᱠᱟᱭ ᱵᱩᱡᱷᱟᱹᱣᱟ, ᱢᱮᱱᱫᱚ ᱟᱡᱟᱜ ᱡᱟᱱᱟᱢ ᱨᱚᱲ ᱛᱮ ᱩᱱᱤ ᱦᱚᱦᱚᱣᱟᱭ ᱢᱮ᱾ ᱦᱚᱦᱚ ᱠᱟᱛᱮ ᱠᱷᱟᱱ ᱦᱤᱡᱩᱜᱼᱟ, ᱦᱮᱡ ᱞᱮᱱᱠᱷᱟᱱ ᱚᱸᱰᱮ ᱫᱩᱲᱩᱵᱼᱟ, ᱫᱩᱲᱩᱵ ᱞᱮᱱᱠᱷᱟᱱ ᱫᱚ ᱚᱸᱰᱮᱱᱟᱜ ᱢᱤᱫᱴᱟᱝ ᱵᱟᱨᱭᱟ ᱡᱟᱱᱟᱢ ᱨᱚᱲ ᱛᱮ ᱢᱮᱛᱟᱭ ᱠᱷᱟᱱ ᱫᱚ ᱠᱩᱥᱤ ᱵᱩᱡᱷᱟᱹᱣᱟᱭ, ᱨᱟᱹᱥᱠᱟᱹᱭ ᱵᱩᱡᱷᱟᱹᱣᱟ, ᱟᱫᱚ ᱚᱞᱚᱜ ᱥᱟᱱᱟᱭᱮᱭᱟ᱾ ᱚᱱᱠᱟ ᱛᱮᱵᱚᱱ ᱪᱮᱫ ᱠᱚᱣᱟ᱾ ᱟᱫᱚ ᱚᱱᱟ ᱨᱮᱱᱟᱜ ᱢᱤᱫᱴᱟᱝ ᱱᱤᱛᱤ ᱱᱤᱭᱚᱢ ᱦᱚᱸᱠᱚ ᱛᱚᱞ ᱠᱮᱫᱟ᱾ ᱡᱟᱦᱟᱱᱟᱜ MLA scheme ᱠᱚ ᱢᱮᱛᱟᱜ ᱠᱟᱱᱟ᱾ ᱡᱮ ᱯᱩᱭᱞᱩ ᱪᱟᱱᱟᱪ ᱨᱮᱫᱚ ᱩᱱᱠᱩ ᱫᱚ 100% ᱠᱚ ᱚᱞᱚᱜᱼᱟ ᱡᱟᱱᱟᱢ ᱨᱚᱲ ᱛᱮ, ᱟᱨ ᱠᱞᱟᱥ 2 ᱨᱮᱫᱚ 20 ᱫᱚ ᱯᱨᱚᱵᱷᱤᱱᱥᱤᱭᱟᱞ ᱞᱮᱝᱜᱩᱭᱮᱡᱽ ᱟᱨ 80% ᱫᱚᱠᱚ ᱚᱞᱚᱜᱼᱟ ᱡᱟᱱᱟᱢ ᱨᱚᱲ᱾ ᱚᱱᱠᱟ ᱚᱱᱠᱟ ᱦᱤᱡᱩᱜᱼᱟ ᱠᱞᱟᱥ 5, ᱚᱱᱠᱟ ᱜᱮ ᱱᱟᱜ 20 20 ᱱᱟᱜ ᱢᱟᱭᱱᱟᱥ ᱟᱹᱜᱩᱭ ᱛᱟᱵᱚᱱ ᱯᱮ᱾ ᱠᱞᱟᱥ 5 ᱫᱚ ᱦᱤᱡᱩᱜᱼᱟ 20% ᱫᱚ ᱡᱟᱱᱟᱢ ᱨᱚᱲ, 80% ᱫᱚ ᱯᱨᱚᱵᱷᱤᱱᱥᱤᱭᱟᱞ ᱞᱮᱝᱜᱩᱭᱮᱡᱽ᱾ ᱠᱞᱟᱥ 6 ᱛᱮᱫᱚ 0% ᱦᱩᱭᱩᱜ ᱠᱟᱱᱟ ᱡᱟᱱᱟᱢ ᱨᱚᱲ, 100% ᱦᱩᱭᱩᱜ ᱠᱟᱱᱟ ᱯᱨᱚᱵᱷᱤᱱᱥᱤᱭᱟᱞ ᱞᱮᱝᱜᱩᱭᱮᱡᱽ᱾ ᱱᱚᱣᱟ ᱦᱩᱭᱩᱜ ᱠᱟᱱᱟ MLA scheme ᱨᱮᱱᱟᱜ ᱮᱛᱚᱦᱚᱵ, ᱡᱟᱦᱟᱸ ᱥᱚᱨᱠᱟᱨᱮ ᱨᱮᱡᱩᱞᱩᱥᱚᱱ ᱞᱮᱫᱟ᱾ ᱚᱱᱟ ᱟᱫᱷᱟᱨ ᱛᱮᱜᱮ ᱟᱵᱚᱨᱮᱱ ᱜᱤᱫᱽᱨᱟᱹ ᱯᱟᱲᱦᱟᱣ ᱠᱚ ᱞᱟᱹᱜᱤᱫ ᱛᱮ, ᱵᱟᱝ ᱦᱚᱦᱚ ᱟᱹᱜᱩ ᱠᱚ ᱞᱟᱹᱜᱤᱫ ᱛᱮ ᱠᱚ ᱵᱟᱦᱟᱞ ᱠᱮᱫ ᱠᱚᱣᱟ ᱠᱚᱢᱩᱱᱤᱴᱤ ᱢᱳᱵᱤᱞᱟᱭᱡᱟᱨ ᱧᱩᱛᱩᱢ ᱛᱮ᱾ ᱟᱵᱚ ᱥᱩᱢᱩᱝ ᱫᱚ ᱵᱟᱝ, ᱟᱨᱦᱚᱸ ᱛᱤᱱᱟᱹᱜ ᱜᱟᱱ ᱟᱹᱫᱤᱵᱟᱹᱥᱤ ᱠᱚᱨᱮᱱ ᱦᱚᱸᱠᱚ ᱵᱟᱦᱟᱞ ᱞᱮᱫ ᱠᱚᱣᱟ᱾ ᱥᱟᱱᱛᱟᱲᱤ ᱨᱮᱱ ᱩᱱ ᱡᱚᱠᱷᱟᱜ ᱡᱟᱦᱳ 100 ᱠᱚ ᱵᱟᱦᱟᱞ ᱞᱮᱫ ᱠᱚᱣᱟ᱾ ᱤᱱᱟᱹ ᱛᱟᱭᱚᱢ ᱛᱟᱭᱚᱢ ᱛᱮ ᱟᱨᱦᱚᱸ ᱱᱟᱜ ᱟᱵᱚ ᱢᱟ ᱱᱚᱜᱼᱚ ᱱᱚᱣᱟ ᱠᱚ ᱪᱤᱴᱷᱤ ᱵᱚᱱ ᱧᱮᱞ ᱠᱮᱫ ᱠᱷᱟᱱ, ᱚᱠᱟ ᱢᱤᱫ ᱤᱥᱤᱱ ᱨᱮ ᱢᱤᱫᱴᱟᱝ ᱢᱟᱪᱮᱫ ᱦᱩᱞ ᱠᱚ ᱦᱩᱭᱱᱟ, ᱥᱠᱩᱞ ᱠᱚ ᱠᱟᱨᱦᱟᱲ ᱦᱚᱸ ᱦᱩᱭ ᱞᱮᱱᱟ᱾ ᱥᱚᱨᱠᱟᱨ ᱥᱟᱞᱟᱜ ᱩᱱ ᱡᱚᱠᱷᱟᱜ ᱯᱨᱚᱛᱟᱯ ᱡᱮᱱᱟ ᱮᱰᱩᱠᱮᱥᱚᱱ ᱢᱤᱱᱤᱥᱴᱟᱨ, ᱵᱚᱱᱫᱚᱨᱟ ᱡᱮᱱᱟ Commissioner cum Secretary to School and Mass Education Department, ᱤᱱᱟᱹ ᱛᱟᱭᱚᱢ ᱥᱚᱰᱚᱝᱜᱤ ᱱᱟᱜ ᱟᱵᱚ ᱱᱩᱭ ᱚᱯᱚᱨᱟᱡᱤᱛᱟ ᱥᱚᱰᱚᱝᱜᱤ, ᱩᱱ ᱡᱚᱠᱷᱟᱜ ᱦᱚᱸ ᱚᱱᱟ ᱠᱟᱨᱦᱟᱲ ᱠᱷᱟᱹᱛᱤᱨ ᱜᱮ ᱚᱸᱰᱮ ᱢᱤᱫᱴᱟᱝ ᱜᱳᱞ ᱴᱮᱵᱩᱞ ᱞᱮᱠᱟ ᱡᱚᱛᱚ ᱥᱟᱱᱛᱟᱲ MLA, Commissioner, Elementary Director, SCERT Director, Board of Secondary ᱠᱚᱨᱮᱱ ᱥᱮᱠᱨᱮᱴᱟᱨᱤ ᱠᱚ ᱫᱩᱲᱩᱵ ᱦᱩᱭ ᱞᱮᱱᱟ᱾ ᱟᱵᱚ ᱵᱚᱱ ᱰᱤᱢᱟᱱᱰ ᱠᱮᱜᱼᱟ ᱡᱮ ᱱᱚᱜᱼᱚ ᱱᱚᱝᱠᱟ ᱛᱮ ᱟᱞᱮ ᱮᱢᱟ ᱦᱟᱞᱮ ᱯᱮ᱾ ᱟᱫᱚ ᱚᱱᱠᱟ ᱛᱮᱢᱟ ᱩᱱᱠᱩ ᱠᱚ ᱧᱮᱞ ᱠᱮᱜᱼᱟ, ᱢᱚᱭᱩᱨᱵᱷᱚᱸᱡᱽ ᱨᱮᱱᱟᱜ, ᱠᱮᱱᱫᱩᱡᱷᱚᱨ ᱨᱮᱱᱟᱜ ᱛᱤᱱᱟᱹᱜ ᱜᱟᱱ, ᱵᱟᱞᱮᱥᱚᱨ ᱨᱮᱱᱟᱜ ᱛᱤᱱᱟᱹᱜ ᱜᱟᱱ, 1:20 ᱨᱮ ᱡᱩᱫᱤ ᱢᱟᱪᱮᱛᱮᱢ ᱮᱢᱟ ᱦᱟᱭᱟ, ᱛᱤᱱᱟᱹᱜ ᱜᱟᱱ ᱥᱠᱩᱞ ᱨᱮᱫᱚ ᱚᱱᱟ ᱫᱚ ᱩᱲᱤᱭᱟᱹ ᱢᱟᱪᱮᱫ ᱜᱮᱠᱚ ᱱᱤᱞᱚᱜᱼᱟ᱾ ᱪᱮᱫ ᱞᱮᱠᱟ ᱨᱮᱠᱚ ᱱᱤᱞᱚᱜᱼᱟ? ᱟᱨ ᱚᱸᱰᱮ ᱢᱟ ᱡᱩᱫᱤ ᱚᱸᱰᱮ 100 ᱠᱷᱚᱱᱟᱜ 90 ᱜᱚᱴᱟᱝ ᱜᱮ ᱥᱟᱱᱛᱟᱲᱤ ᱜᱤᱫᱽᱨᱟᱹ, ᱮᱱᱠᱷᱟᱱ ᱱᱩᱠᱤᱱ ᱜᱮᱛᱚ ᱡᱚᱛᱚ ᱠᱤᱱ ᱯᱟᱲᱦᱟᱣ ᱠᱚᱣᱟ, ᱩᱲᱤᱭᱟᱹ ᱦᱚᱸ ᱥᱟᱱᱛᱟᱲᱤ ᱦᱚᱸ᱾ ᱟᱨ ᱚᱸᱰᱮ ᱩᱲᱤᱭᱟᱹ ᱢᱟᱪᱮᱫ ᱮᱢ ᱨᱮ ᱞᱟᱹᱠᱛᱤ ᱜᱮ ᱵᱟᱝ ᱦᱤᱡᱩᱜᱼᱟ᱾ ᱮᱱᱠᱷᱟᱱ ᱩᱲᱤᱭᱟᱹ ᱵᱷᱟᱥᱟ ᱵᱷᱟᱥᱤ ᱦᱚᱲᱟᱜ ᱠᱤᱪᱷᱩ ᱪᱟᱹᱠᱨᱤ ᱢᱟᱞᱚᱴᱚᱜ, ᱪᱟᱹᱠᱨᱤ ᱢᱟᱞᱚᱴᱚᱜ ᱥᱟᱶᱛᱮ ᱚᱱᱟ ᱮᱞᱟᱠᱟ ᱠᱚᱨᱮ ᱩᱲᱤᱭᱟᱹ ᱵᱷᱟᱥᱟ ᱛᱩᱞᱩᱡ ᱵᱤᱯᱚᱫ ᱦᱤᱡᱩᱜᱼᱟ᱾ ᱪᱟᱹᱠᱨᱤ ᱧᱟᱢᱚᱜ ᱧᱩᱛᱩᱢ ᱛᱮ ᱥᱟᱱᱛᱟᱲ ᱵᱟᱫ ᱚᱸᱰᱮᱱ ᱠᱚ ᱡᱟᱦᱟᱸ ᱠᱩᱝᱠᱟᱹᱞ ᱠᱚ, ᱢᱟᱦᱟᱛᱚ, ᱱᱚᱝᱠᱟᱱ ᱠᱚᱦᱚᱸ ᱢᱮᱱᱟᱜ ᱠᱚᱣᱟ ᱪᱷᱟᱹᱛᱤᱠ, ᱩᱱᱠᱩ ᱦᱚᱸ ᱫᱚᱢᱮ ᱠᱚ ᱚᱞᱚᱜᱼᱟ᱾ ᱪᱟᱹᱠᱨᱤ ᱧᱟᱢᱚᱜ ᱠᱟᱱᱟ ᱥᱟᱱᱛᱟᱲᱤ ᱛᱮ ᱚᱞ ᱠᱟᱛᱮ ᱢᱟᱥᱴᱚᱨ ᱪᱟᱹᱠᱨᱤ, ᱫᱚᱢᱮ ᱠᱚ ᱚᱞᱚᱜᱼᱟ᱾ ᱮᱱᱠᱷᱟᱱ ᱥᱟᱱᱛᱟᱲᱤ ᱛᱮ ᱨᱚᱲ ᱦᱚᱲ ᱟᱨᱦᱚᱸ ᱠᱚ ᱥᱟᱸᱜᱮᱜᱼᱟ᱾ ᱟᱨᱦᱚᱸ ᱠᱚ ᱥᱟᱸᱜᱮ ᱞᱮᱱᱠᱷᱟᱱ ᱫᱚ ᱪᱮᱛᱟᱱ ᱨᱮᱱᱟᱜ ᱟᱨᱦᱚᱸ ᱪᱮᱫ ᱪᱮᱫ ᱠᱚ ᱥᱩᱵᱤᱫᱷᱟ ᱢᱮᱱᱟᱜᱼᱟ, ᱥᱮᱠᱮᱱᱰᱟᱨᱤ ᱨᱮᱦᱚᱸ ᱟᱞᱮ ᱫᱚ ᱮᱢᱟᱦᱟᱞᱮ ᱯᱮ, ᱥᱮᱠᱮᱱᱰᱟᱨᱤ ᱨᱮᱦᱚᱸ ᱚᱱᱠᱟ ᱵᱮᱵᱚᱥᱛᱷᱟ ᱛᱟᱢ ᱢᱮᱱᱟᱜᱼᱟ, +2 ᱨᱮ ᱮᱢᱟᱦᱟᱞᱮ ᱢᱮ, ᱚᱸᱰᱮ ᱛᱟᱢ ᱵᱮᱵᱚᱥᱛᱷᱟ ᱢᱮᱱᱟᱜᱼᱟ, ᱚᱸᱰᱮ ᱦᱚᱸ ᱮᱢᱟᱞᱮ ᱢᱮ᱾ ᱟᱪᱪᱷᱟ, ᱚᱱᱠᱟ ᱡᱩᱫᱤ ᱠᱚ ᱥᱟᱸᱜᱮᱭᱮᱱᱟ, ᱮᱱᱠᱷᱟᱱ ᱫᱚ ᱪᱮᱫ ᱥᱚᱢᱚᱥᱥᱟ ᱦᱩᱭᱩᱜᱼᱟ? ᱩᱱᱠᱩ ᱦᱚᱲ ᱠᱚ ᱢᱮᱱᱟ, ᱟᱪᱪᱷᱟ, ᱚᱱᱮ ᱱᱟᱦᱟᱜ ᱢᱟᱭᱱᱚᱨᱤᱴᱤ ᱞᱮᱝᱜᱩᱭᱮᱡᱽ ᱨᱮᱱᱟᱜ ᱠᱟᱛᱷᱟ ᱡᱟᱦᱟᱸᱧ ᱢᱮᱱᱮᱫᱼᱟ, ᱩᱱᱠᱩ ᱢᱟᱭᱱᱚᱨᱤᱴᱤ ᱞᱮᱝᱜᱩᱭᱮᱡᱽ ᱫᱚ ᱱᱚᱣᱟ ᱯᱩᱭᱞᱩ ᱢᱟᱠᱚ ᱚᱞᱚᱜᱼᱟ, ᱥᱮᱠᱮᱱᱰᱟᱨᱤ ᱨᱮᱠᱚ ᱚᱞᱚᱜᱼᱟ, ᱚᱱᱟ ᱚᱞᱚᱜ ᱟᱨᱦᱚᱸ ᱪᱮᱫ ᱞᱮᱠᱟᱨᱮ ᱠᱟᱹᱢᱤ ᱨᱮᱠᱚ ᱞᱟᱜᱟᱣᱟ, ᱚᱱᱟ ᱦᱚᱸ ᱚᱱᱟ National Commission for Linguistic Minority ᱠᱚᱢᱤᱥᱚᱱᱟᱜ guideline ᱨᱮ ᱢᱮᱱᱟᱜᱼᱟ᱾ ᱩᱱᱠᱩ ᱫᱚᱨᱠᱷᱟᱥᱛᱚ ᱠᱚ ᱮᱢ ᱫᱟᱲᱮᱭᱟᱭᱟ ᱨᱟᱡᱽᱡᱚ ᱥᱚᱨᱠᱟᱨ᱾ ᱨᱟᱡᱽᱡᱚ ᱥᱚᱨᱠᱟᱨ ᱢᱮᱱᱛᱮ ᱫᱚ ᱵᱟᱝ ᱚᱞ ᱟᱠᱟᱱᱟ, ᱡᱮ ᱚᱞ ᱟᱠᱟᱱᱟ, ᱫᱚᱨᱠᱷᱟᱥᱛᱚ ᱠᱚ ᱮᱢ ᱫᱟᱲᱮᱭᱟᱜᱼᱟ ᱚᱱᱟ ᱢᱟᱭᱱᱚᱨᱤᱴᱤ ᱞᱮᱝᱜᱩᱭᱮᱡᱽ ᱛᱮ᱾ ᱟᱨ ᱡᱟᱦᱟᱸ ᱞᱮᱝᱜᱩᱭᱮᱡᱽ ᱛᱮ ᱩᱱᱠᱩ ᱟᱨᱫᱟᱥ ᱥᱟᱠᱟᱢ ᱠᱚ ᱮᱢᱟ, ᱚᱱᱟ ᱞᱮᱝᱜᱩᱭᱮᱡᱽ ᱛᱮᱜᱮ ᱢᱤᱫᱴᱟᱝ ᱛᱮᱞᱟ ᱨᱩᱣᱟᱹᱲ ᱫᱚ ᱩᱱᱤ ᱦᱚᱲ ᱠᱚ ᱮᱢᱟᱭᱟ, ᱮᱯᱞᱤᱠᱮᱱᱴ᱾ ᱚᱱᱟ ᱫᱚ ᱵᱮᱵᱚᱥᱛᱷᱟ ᱢᱮᱱᱟᱜᱼᱟ᱾ ᱮᱱᱠᱷᱟᱱ ᱫᱚ ᱟᱵᱚᱨᱮᱱ ᱦᱚᱲ ᱠᱚ ᱢᱮᱱᱟ, "ᱦᱟᱯᱮ ᱱᱟ, ᱱᱩᱜᱼᱩ ᱱᱩᱠᱩ ᱵᱚᱱ ᱡᱩᱛ ᱠᱚᱣᱟ ᱱᱟᱦᱟᱜ᱾" ᱫᱚᱨᱠᱷᱟᱥᱛᱚ ᱭᱟ ᱫᱚᱢᱮ ᱵᱚᱱ ᱮᱢᱟ ᱵᱞᱚᱠ ᱨᱮ, ᱫᱤᱱ ᱜᱮ ᱚᱞ ᱪᱤᱠᱤ ᱛᱮ᱾ ᱟᱪᱪᱷᱟ, ᱫᱤᱱᱮᱢ ᱚᱞ ᱞᱮᱠᱷᱟᱱ ᱩᱱᱤ ᱢᱟ ᱵᱟᱭ ᱯᱟᱲᱦᱟᱣ ᱫᱟᱲᱮᱭᱟᱜᱼᱟ, ᱠᱚᱴᱚᱠ ᱨᱤᱱᱤᱡ ᱯᱚᱸᱰᱟ ᱵᱟᱹᱵᱩᱭ ᱛᱟᱦᱮᱸ ᱠᱚᱜᱼᱟ ᱵᱤᱰᱤᱳ, ᱵᱟᱭ ᱯᱟᱲᱦᱟᱣ ᱫᱟᱲᱮᱭᱟᱜ ᱠᱷᱟᱱ ᱫᱚ ᱮᱴᱠᱮᱴᱚᱬᱮ ᱦᱩᱭᱩᱜᱼᱟ᱾ ᱥᱚᱨᱠᱟᱨᱮ ᱢᱮᱛᱟᱭᱟ, "ᱱᱚᱝᱠᱟ ᱠᱚ ᱚᱞᱮᱜᱼᱟ, ᱤᱧ ᱢᱟ ᱪᱮᱫ ᱠᱚ ᱚᱞᱮᱜᱼᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾" ᱨᱚᱯᱚᱲ ᱠᱟᱛᱮ ᱵᱟᱲᱟᱭᱚᱜᱼᱟ, ᱵᱟᱝᱟ ᱥᱟᱱᱛᱟᱲᱤ ᱵᱷᱟᱥᱟ ᱚᱞ ᱪᱤᱠᱤ ᱛᱮᱠᱚ ᱚᱞᱮᱜᱼᱟ᱾ ᱟᱪᱪᱷᱟ, ᱟᱪᱪᱷᱟ, ᱦᱚᱸ, ᱥᱤᱰᱩᱞ ᱞᱮᱝᱜᱩᱭᱮᱡᱽ ᱠᱟᱱᱟ᱾ ᱱᱚᱣᱟ ᱨᱮᱱᱟᱜ ᱵᱮᱵᱚᱥᱛᱷᱟ ᱪᱮᱫ ᱢᱮᱱᱟᱜᱼᱟ? ᱵᱟᱝᱟ, ᱚᱸᱰᱮ ᱢᱤᱫᱴᱟᱝ ᱴᱨᱟᱱᱥᱞᱮᱴᱚᱨ ᱛᱟᱦᱮᱸ ᱫᱟᱲᱮᱭᱟᱜᱼᱟ, ᱯᱳᱥᱴ ᱠᱨᱤᱭᱮᱴ ᱦᱩᱭ ᱫᱟᱲᱮᱭᱟᱜᱼᱟ᱾ ᱛᱟᱭᱚᱢ ᱫᱚ ᱚᱱᱟ ᱫᱚ ᱱᱚᱝᱠᱟᱜᱼᱟ, ᱢᱤᱫᱴᱟᱝ ᱚᱯᱷᱤᱥ ᱨᱮ ᱡᱩᱫᱤ ᱥᱟᱯᱷᱤᱥᱤᱭᱮᱱᱴ ᱵᱟᱝ ᱦᱤᱡᱩᱜ ᱠᱟᱱᱟ, ᱮᱱᱠᱷᱟᱱ ᱵᱟᱨᱭᱟ ᱯᱮᱭᱟ ᱢᱤᱫᱴᱟᱝ ᱮᱞᱟᱠᱟ ᱨᱮ ᱢᱤᱫᱴᱟᱝ ᱴᱨᱟᱱᱥᱞᱮᱴᱚᱨ ᱯᱳᱥᱴ ᱩᱰᱩᱠᱚᱜᱼᱟ, ᱟᱨ ᱩᱱᱤ ᱡᱚᱛᱚ ᱚᱯᱷᱤᱥ ᱨᱮᱱᱟᱜ ᱚᱱᱟ Santali to Odia, Santali to English, English to Santali, ᱱᱚᱣᱟᱭ ᱴᱨᱟᱱᱥᱞᱮᱴᱚᱨ ᱠᱟᱹᱢᱤ ᱠᱟᱹᱢᱤᱭᱟ, ᱚᱱᱟ ᱨᱤᱯᱞᱟᱭ ᱮᱢ ᱞᱟᱹᱜᱤᱫ ᱛᱮ ᱩᱱᱤ ᱠᱟᱹᱢᱤᱭᱟ᱾ ᱢᱟᱪᱮᱛ ᱨᱮᱦᱚᱸ ᱴᱷᱤᱠ ᱚᱱᱠᱟ ᱜᱮ᱾ ᱛᱮᱦᱮᱧ ᱱᱚᱰᱮ ᱢᱤᱫ ᱤᱥᱤ ᱢᱮᱱᱟᱜ ᱠᱚᱣᱟ, ᱢᱤᱫᱴᱟᱝ ᱯᱟᱨᱢᱟᱱᱮᱱᱴ ᱯᱳᱥᱴ ᱱᱚᱰᱮ ᱠᱨᱤᱭᱮᱴᱚᱜ ᱠᱟᱱᱟ, ᱤᱠᱷᱟᱹᱱ ᱦᱟᱱᱟ ᱥᱩᱨ ᱨᱮᱱᱟᱜ ᱨᱮᱫᱚ ᱚᱸᱰᱮ ᱫᱚ 10 ᱜᱚᱴᱟᱝ ᱜᱮᱭᱟ ᱠᱚ᱾ ᱮᱱᱠᱷᱟᱱ ᱩᱱᱠᱩ ᱦᱚᱸ ᱜᱤᱫᱽᱨᱟᱹ ᱦᱚᱸ ᱛᱚ ᱡᱟᱱᱟᱢ ᱨᱚᱲ ᱫᱚ ᱚᱞ ᱨᱮᱱᱟᱜ ᱦᱚᱠ ᱢᱟ ᱢᱮᱱᱟᱜ ᱜᱮᱭᱟ᱾ ᱟᱨ ᱱᱟᱦᱟᱜ ᱱᱚᱛᱮ ᱨᱮ ᱢᱤᱫᱴᱟᱝ ᱢᱮᱱᱟᱜᱼᱟ, ᱚᱸᱰᱮ ᱦᱚᱸ 10 ᱜᱚᱴᱟᱝ ᱢᱮᱱᱟᱜ ᱠᱚᱣᱟ᱾ ᱛᱟᱦᱞᱮ ᱩᱱᱠᱩ ᱪᱮᱫ ᱞᱮᱠᱟ ᱨᱮᱠᱚ ᱚᱞᱚᱜᱼᱟ? ᱱᱚᱰᱮᱱ ᱠᱚ 10 ᱜᱚᱴᱟᱝ, ᱦᱟᱸᱰᱮᱱ ᱠᱚ 10 ᱜᱚᱴᱟᱝ, ᱩᱱᱠᱩ ᱞᱟᱹᱜᱤᱫ ᱦᱚᱸ ᱢᱤᱫᱴᱟᱝ ᱯᱳᱥᱴ᱾ ᱩᱱᱤ ᱫᱚ ᱱᱚᱰᱮ ᱠᱤᱪᱷᱩ ᱫᱤᱱᱮ ᱠᱞᱟᱥᱟ, ᱦᱟᱸᱰᱮ ᱠᱤᱪᱷᱩ ᱫᱤᱱᱮ ᱠᱞᱟᱥᱟ, ᱱᱚᱝᱠᱟᱱᱟᱜ ᱵᱮᱵᱚᱥᱛᱷᱟ ᱢᱮᱱᱟᱜᱼᱟ᱾ ᱮᱱᱠᱷᱟᱱ ᱫᱚ ᱱᱚᱜᱼᱚ ᱱᱚᱝᱠᱟᱛᱮ ᱚᱱᱠᱟᱱᱟᱜ ᱢᱤᱫᱴᱟᱝ ᱡᱷᱟᱢᱮᱞᱟ ᱦᱤᱡᱩᱜᱼᱟ, ᱱᱚᱰᱮ ᱴᱨᱟᱱᱥᱞᱮᱴᱚᱨ ᱯᱳᱥᱴ ᱦᱚᱸ ᱟᱹᱰᱤᱜᱟᱱ ᱦᱩᱭᱩᱜᱼᱟ᱾ ᱛᱟᱭᱚᱢ ᱟᱨᱦᱚᱸ ᱠᱚ ᱥᱟᱸᱜᱮ ᱞᱮᱱᱠᱷᱟᱱ ᱟᱨᱦᱚᱸ ᱱᱟᱜ ᱪᱮᱫ ᱠᱚᱪᱚ ᱥᱩᱵᱤᱫᱷᱟ ᱠᱚ ᱧᱮᱞ ᱧᱟᱢᱟ᱾ ᱟᱨ ᱥᱚᱨᱠᱟᱨ ᱵᱟᱭ ᱮᱢᱚᱜ ᱠᱷᱟᱱ ᱩᱱ ᱡᱚᱠᱷᱟᱡ ᱪᱮᱫ ᱠᱚ ᱢᱮᱱᱟ ᱥᱟᱱᱛᱟᱲᱤ ᱵᱷᱟᱥᱟᱵᱷᱟᱥᱤ ᱦᱚᱲ? ᱡᱟᱦᱟᱸ ᱞᱮᱠᱟ ᱯᱟᱠᱤᱥᱛᱟᱱ ᱠᱷᱚᱱᱟᱜ ᱵᱟᱝᱞᱟᱫᱮᱥ ᱠᱚ ᱩᱰᱩᱠ ᱮᱱᱟ, ᱟᱞᱮᱭᱟᱜ ᱢᱟᱹᱱ ᱵᱟᱯᱮ ᱮᱢᱟᱜ ᱠᱟᱱᱟ, ᱟᱞᱮ ᱫᱚᱞᱮ ᱵᱷᱮᱜᱟᱨᱚᱜᱼᱟ᱾ ᱟᱨ ᱠᱚ ᱵᱷᱮᱜᱟᱨ ᱮᱱᱟ ᱵᱟᱝᱞᱟᱫᱮᱥ ᱨᱮᱱᱟᱜ ᱡᱟᱦᱟᱸᱭ ᱵᱟᱝᱜᱟᱞᱤ ᱛᱮ ᱨᱚᱲ ᱢᱩᱥᱞᱤᱢ ᱠᱚ᱾ ᱴᱷᱤᱠ ᱚᱱᱠᱟ ᱜᱮ ᱱᱚᱰᱮ ᱦᱚᱸ, ᱟᱯᱮ ᱩᱰᱤᱥᱟ ᱨᱮ ᱢᱟᱭᱟ ᱫᱟᱣ ᱜᱮ ᱵᱟᱯᱮ ᱮᱢᱟ ᱞᱮ ᱠᱟᱱ, ᱟᱞᱮ ᱫᱚ ᱱᱚᱰᱮ ᱫᱚ ᱵᱟᱞᱮ ᱛᱟᱦᱮᱱᱟ, ᱡᱟᱦᱟᱸ ᱥᱮᱫ ᱥᱟᱸᱜᱮ ᱥᱟᱱᱛᱟᱲ, ᱟᱞᱮ ᱫᱚ ᱡᱷᱟᱲᱠᱷᱚᱸᱰ ᱥᱮᱫ ᱞᱮ ᱢᱮᱥᱟᱜᱼᱟ᱾ ᱛᱟᱦᱞᱮ ᱚᱱᱟ ᱟᱨᱦᱚᱸ ᱢᱤᱫᱴᱟᱝ ᱠᱷᱤᱞᱟᱹ ᱦᱤᱡᱩᱜᱼᱟ᱾ ᱟᱫᱚ ᱚᱱᱟ ᱞᱮᱠᱟ ᱧᱮᱞ ᱠᱟᱛᱮ ᱤᱧ ᱫᱚ ᱱᱚᱣᱟᱧ ᱵᱷᱟᱹᱵᱤᱭᱟ, ᱥᱚᱨᱠᱟᱨ ᱵᱟᱠᱚ ᱢᱮᱱᱟ, ᱫᱮᱵᱚᱝᱠᱚ ᱥᱟᱝᱜᱮ ᱠᱤᱯᱟ ᱠᱚᱲᱤ ᱢᱩᱲᱩ ᱢᱟᱭᱞᱤ ᱡᱤᱵᱚᱥᱚᱱ᱾ ᱢᱚᱴᱷᱮ ᱜᱮ ᱩᱱᱠᱩ ᱮᱦᱚᱵ ᱠᱷᱚᱱᱟᱜ ᱵᱟᱵᱚᱱ ᱮᱢᱟ ᱠᱚᱣᱟ, ᱟᱨ ᱚᱸᱰᱮ ᱴᱨᱟᱱᱥᱞᱮᱴᱚᱨ ᱥᱮ ᱚᱞᱚᱜ ᱥᱮ ᱟᱨ ᱪᱮᱫ, ᱡᱚᱛᱚᱣᱟᱜ ᱵᱷᱮᱜᱟᱨ ᱪᱟᱵᱟᱜᱼᱟ᱾ ᱟᱫᱚ ᱱᱚᱜᱼᱚ ᱱᱚᱝᱠᱟ ᱱᱚᱣᱟ ᱦᱩᱭᱩᱜ ᱠᱟᱱᱟ ᱯᱨᱟᱭᱢᱟᱨᱤ, ᱥᱮᱠᱮᱱᱰᱟᱨᱤ ᱨᱮ᱾ ᱥᱮᱠᱮᱱᱰᱟᱨᱤ ᱚᱸᱰᱮ ᱡᱮ ᱯᱮᱭᱟ ᱵᱷᱟᱥᱟᱢ ᱪᱮᱫᱚᱜᱼᱟ ᱱᱤᱦᱟᱹᱛᱤ, ᱯᱮᱭᱟ ᱵᱷᱟᱥᱟᱢ ᱪᱮᱫᱚᱜ ᱛᱟᱭᱚᱢ ᱚᱸᱰᱮ ᱟᱨᱦᱚᱸ ᱪᱮᱫ ᱪᱮᱫ ᱚᱱᱟ ᱞᱮᱠᱷᱟ ᱥᱤᱫ ᱯᱟᱹᱨᱥᱤ ᱥᱮ ᱢᱟᱭᱱᱚᱨᱤᱴᱤ ᱞᱮᱝᱜᱩᱭᱮᱡᱽ ᱠᱚ ᱨᱮᱱᱟᱜ ᱟᱨᱦᱚᱸ ᱪᱮᱫ ᱚᱫᱷᱤᱠᱟᱨ ᱢᱮᱱᱟᱜᱼᱟ ᱟᱨ ᱪᱮᱫ ᱵᱮᱱᱤᱯᱷᱤᱴ ᱢᱮᱱᱟᱜᱼᱟ? ᱛᱮᱦᱮᱧ ᱩᱨᱫᱩ ᱜᱤᱫᱽᱨᱟᱹ ᱚᱸᱰᱮ ᱡᱩᱫᱤ ᱟᱵᱚᱭ ᱧᱟᱢ ᱠᱮᱜᱼᱟ, ᱯᱷᱟᱥᱴ ᱞᱮᱝᱜᱩᱭᱮᱡᱽ ᱠᱚ ᱮᱢᱟᱦᱟᱫ ᱵᱚᱱᱟ, ᱮᱱᱠᱷᱟᱱ ᱟᱵᱚ MIL ᱠᱚ ᱫᱚᱦᱚᱭᱟ, ᱟᱵᱚᱨᱮᱱ ᱜᱤᱫᱽᱨᱟᱹ ᱫᱚ ᱯᱷᱟᱥᱴ ᱞᱮᱝᱜᱩᱭᱮᱡᱽ᱾ ᱯᱷᱟᱥᱴ ᱞᱮᱝᱜᱩᱭᱮᱡᱽ ᱫᱚᱦᱚ ᱠᱮᱫ ᱛᱟᱭᱚᱢ ᱟᱵᱚᱨᱮᱱ ᱜᱤᱫᱽᱨᱟᱹ ᱠᱚ ᱢᱮᱱ ᱫᱟᱲᱮᱭᱟᱜᱼᱟ, ᱤᱧ ᱫᱚ ᱚᱛᱱᱚ ᱠᱚ, ᱱᱟᱜᱟᱢ ᱠᱚ, ᱥᱟᱬᱮᱥ ᱠᱚ, ᱤᱧ ᱫᱚ ᱱᱚᱣᱟ ᱦᱚᱸ ᱥᱟᱱᱛᱟᱲᱤ ᱯᱟᱹᱨᱥᱤ ᱛᱮᱜᱤᱧ ᱮᱢᱟ᱾ ᱮᱱᱠᱷᱟᱱ ᱩᱱ ᱡᱚᱠᱷᱟᱜ ᱫᱚ ᱢᱤᱫᱴᱟᱝ ᱜᱤᱫᱽᱨᱟᱹ ᱦᱚᱸ ᱢᱤᱫᱴᱟᱝ ᱚᱞ ᱦᱟᱭ ᱥᱠᱩᱞ ᱨᱮ ᱡᱩᱫᱤ ᱢᱮᱱᱟᱭ, "ᱤᱧ ᱫᱚ ᱱᱚᱣᱟ ᱢᱤᱰᱤᱭᱟᱢ ᱛᱤᱧ ᱮᱢᱚᱜᱼᱟ", ᱚᱱᱟ ᱫᱚᱠᱚ ᱢᱮᱛᱟᱜ ᱠᱟᱱᱟ ᱢᱤᱰᱤᱭᱟᱢ ᱚᱯᱷ ᱤᱱᱥᱴᱨᱟᱠᱥᱚᱱ᱾ ᱮᱢᱟᱹᱧ, ᱮᱱᱠᱷᱟᱱ ᱩᱱᱤ ᱫᱚ ᱢᱤᱫᱴᱟᱝ ᱜᱤᱫᱽᱨᱟᱹ ᱦᱚᱸ ᱞᱟᱹᱜᱤᱫ ᱦᱚᱸ ᱠᱩᱠᱞᱤ ᱥᱟᱠᱟᱢ ᱦᱤᱡᱩᱜᱼᱟ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱠᱷᱚᱱᱟᱜ᱾ ᱟᱪᱪᱷᱟ, ᱩᱱᱠᱩᱣᱟᱜ ᱞᱟᱪᱷᱟ ᱟᱨᱦᱚᱸ ᱚᱠᱟᱨᱮ ᱧᱮᱞᱚᱜᱼᱟ? ᱜᱚᱴᱟ ᱢᱟ ᱵᱟᱹᱱᱩᱜ ᱠᱚᱣᱟ ᱥᱟᱱᱛᱟᱲᱤ ᱢᱟᱪᱮᱛ ᱢᱟ᱾ ᱮᱴᱟᱜ ᱠᱚᱣᱟᱜ ᱡᱟᱦᱟᱱᱟᱜ ᱩᱲᱤᱭᱟᱹ ᱯᱟᱹᱨᱥᱤ ᱛᱮ ᱡᱟᱦᱟᱸᱭ ᱠᱚ ᱮᱢᱮᱜᱼᱟ ᱥᱮ ᱩᱲᱤᱭᱟᱹ ᱢᱤᱰᱤᱭᱟᱢ ᱛᱮ ᱡᱟᱦᱟᱸᱭ ᱠᱚ ᱮᱢᱮᱜᱼᱟ, ᱩᱱᱠᱩ ᱫᱚ ᱩᱲᱤᱭᱟᱹ ᱢᱟᱪᱮᱛ ᱜᱚᱴᱟ ᱠᱚ ᱢᱮᱱᱟᱜ ᱠᱚᱣᱟ᱾ ᱟᱨ ᱩᱱᱠᱩᱣᱟᱜ ᱡᱟᱦᱟᱱᱟᱜ ᱞᱟᱪᱷᱟ ᱞᱟᱹᱱᱟᱹᱭ ᱥᱟᱠᱟᱢ, ᱚᱱᱟ ᱫᱚ ᱩᱲᱤᱥᱥᱟ ᱡᱟᱠᱟᱛ ᱪᱷᱤᱛᱤ ᱵᱤᱛᱤ ᱦᱟᱱᱛᱮ ᱱᱟᱛᱮ᱾ ᱚᱛᱱᱚᱜ ᱠᱚᱴᱚᱠ ᱨᱮᱠᱷᱟᱱ ᱫᱚ ᱱᱟᱜᱟᱢ ᱨᱟᱩᱨᱠᱮᱞᱟ, ᱟᱨ ᱨᱟᱩᱨᱠᱮᱞᱟ ᱨᱮᱱᱟᱜ ᱥᱟᱬᱮᱥ ᱠᱮᱸᱫᱽᱨᱟᱯᱟᱲᱟ, ᱱᱚᱝᱠᱟ ᱜᱚᱴᱟ ᱠᱚ ᱦᱟᱹᱴᱤᱧ ᱪᱟᱵᱟᱭᱟ᱾ ᱤᱠᱷᱟᱹᱱ ᱱᱚᱜᱼᱚᱭ ᱡᱮ ᱥᱟᱱᱛᱟᱲᱤ ᱵᱷᱟᱥᱟ ᱨᱮᱱᱟᱜ ᱱᱚᱜᱼᱚ ᱱᱚᱝᱠᱟᱱᱟᱜ ᱡᱟᱦᱟᱸ ᱢᱟᱭᱱᱚᱨᱤᱴᱤ ᱞᱮᱝᱜᱩᱭᱮᱡᱽ ᱛᱮ ᱡᱟᱦᱟᱸ ᱠᱚ ᱮᱢ ᱟᱠᱟᱫᱼᱟ, ᱩᱨᱫᱩ, ᱛᱮᱞᱮᱜᱩ, ᱵᱟᱝᱜᱟᱞᱤ, ᱟᱨ ᱟᱵᱚ ᱥᱮᱞᱮᱫᱚᱜ ᱠᱷᱟᱱ ᱥᱟᱱᱛᱟᱲᱤ, ᱱᱚᱣᱟ ᱠᱚᱫᱚ ᱠᱚ ᱢᱮᱛᱟᱜᱼᱟ ᱥᱠᱨᱤᱯᱴ ᱯᱮᱯᱟᱨ᱾ ᱥᱠᱨᱤᱯᱴ ᱯᱮᱯᱟᱨ ᱨᱮᱱᱟᱜ ᱢᱟᱱᱮ ᱫᱚ ᱱᱚᱣᱟ ᱦᱩᱭᱩᱜ ᱠᱟᱱᱟ, ᱚᱱᱟ ᱞᱟᱪᱷᱟ ᱫᱚ ᱟᱹᱛᱷᱟᱹᱲᱤ ᱫᱚ ᱜᱚᱴᱟ ᱫᱚ ᱵᱟᱠᱚ ᱦᱟᱹᱴᱤᱧᱟ᱾ ᱡᱚᱛᱚ ᱠᱚᱴᱚᱠ ᱨᱮ ᱡᱟᱦᱟᱱᱟᱜ ᱢᱮᱱᱟᱜᱼᱟ, ᱚᱱᱟ ᱥᱮᱠᱮᱱᱰᱟᱨᱤ ᱦᱟᱭ ᱥᱠᱩᱞ, ᱡᱚᱛᱚ ᱚᱸᱰᱮ ᱠᱚ ᱤᱫᱤᱭᱟ᱾ ᱟᱨ ᱞᱮᱝᱜᱩᱭᱮᱡᱽ ᱴᱤᱪᱟᱨ ᱦᱚᱦᱚ ᱠᱟᱛᱮ ᱡᱟᱦᱟᱸ ᱜᱮ ᱢᱮᱱᱟᱜ ᱠᱚᱣᱟ ᱩᱨᱫᱩ ᱨᱮᱱ, ᱚᱸᱰᱮ ᱠᱚ ᱜᱚᱰ ᱠᱚᱣᱟ ᱟᱨ ᱠᱚ ᱧᱮᱞ ᱦᱚᱪᱚ ᱠᱚᱣᱟ᱾ ᱩᱱᱤ ᱢᱤᱫᱴᱟᱝ ᱢᱟᱪᱮᱛ ᱜᱮ ᱥᱟᱬᱮᱥ ᱦᱚᱸ ᱧᱮᱞ ᱢᱮ, ᱮᱞᱠᱷᱟ ᱦᱚᱸ ᱧᱮᱞ ᱢᱮ, ᱟᱨ ᱚᱱᱟ MIL ᱦᱚᱸ ᱧᱮᱞ ᱢᱮ, ᱱᱟᱜᱟᱢ ᱯᱷᱟᱜᱟᱢ ᱡᱚᱛᱚ ᱟᱢ ᱧᱮᱞ ᱢᱮ᱾ ᱩᱱᱤ ᱢᱟ ᱞᱮᱝᱜᱩᱭᱮᱡᱽ ᱴᱤᱪᱟᱨ ᱠᱟᱱᱟ, ᱩᱱᱤ ᱪᱮᱫ ᱞᱮᱠᱟᱛᱮ ᱮᱞᱠᱷᱟ ᱴᱷᱤᱠ ᱥᱟᱺᱦᱤᱡ ᱮ ᱧᱮᱞ ᱫᱟᱲᱮᱭᱟᱜᱼᱟ? ᱴᱷᱤᱠ ᱥᱟᱺᱦᱤᱡ ᱫᱚ ᱵᱟᱭ ᱧᱮᱞ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱢᱤᱫᱴᱟᱝ ᱜᱚᱲᱚ ᱡᱤᱱᱤᱥ ᱢᱮᱱᱟᱜᱼᱟ, ᱚᱱᱟ ᱫᱚ ᱥᱠᱤᱢ ᱚᱯᱷ ᱵᱷᱮᱞᱩᱭᱮᱥᱚᱱ ᱠᱚ ᱢᱮᱛᱟᱜᱼᱟ᱾ ᱚᱱᱟ ᱮᱱᱥᱟᱨ ᱚᱞ ᱟᱠᱟᱱᱟ ᱢᱤᱫᱴᱟᱝ ᱯᱚᱛᱚᱵ ᱞᱮᱠᱟᱱᱟᱜ ᱨᱮ, ᱚᱱᱟ ᱠᱚ ᱮᱢᱟ ᱠᱚᱣᱟ ᱡᱮ ᱱᱚᱣᱟ ᱧᱮᱞ ᱠᱟᱛᱮ ᱟᱢ ᱢᱟᱨᱠᱤᱝ ᱢᱮ᱾ ᱟᱫᱚ ᱡᱚᱠᱷᱚᱱ ᱩᱱᱤ ᱞᱟᱪᱷᱟᱭ ᱧᱮᱞᱟ, ᱟᱡ ᱢᱟᱭ ᱞᱮᱝᱜᱩᱭᱮᱡᱽ ᱴᱤᱪᱟᱨ ᱠᱟᱱᱟ, ᱤᱠᱷᱟᱹᱱ ᱥᱟᱬᱮᱥᱮ ᱧᱮᱞ ᱞᱮᱫᱼᱟ, ᱯᱟᱪᱷᱮ ᱪᱮᱫ ᱠᱚᱧ ᱵᱷᱩᱞ ᱵᱷᱟᱞᱟ, ᱠᱚᱢ ᱫᱷᱟᱨᱟ ᱜᱤᱫᱽᱨᱟᱹᱧ ᱮᱢᱟᱭᱟ, ᱩᱱᱤ ᱱᱟᱦᱟᱜ ᱮ ᱪᱮᱞᱮᱧᱡᱟ᱾ ᱪᱮᱞᱮᱧᱡᱟᱭ ᱪᱮ ᱵᱟᱭ ᱪᱮᱞᱮᱧᱡᱟ? ᱪᱮᱞᱮᱧᱡᱟᱭ᱾ ᱪᱮᱞᱮᱧᱡᱟᱭ, ᱟᱫᱚ ᱱᱟᱦᱟᱜ ᱤᱧ ᱜᱮ ᱱᱟᱦᱟᱜ ᱡᱩᱫᱤ ᱵᱷᱩᱞ ᱠᱚ ᱧᱟᱢ ᱛᱤᱧᱟ, ᱮᱱᱠᱷᱟᱱ ᱚᱱᱟ ᱤᱱᱠᱨᱤᱢᱮᱱᱴ ᱠᱚᱠᱚ ᱵᱚᱱᱫ ᱛᱤᱧᱟ, ᱪᱮ ᱠᱚ ᱥᱟᱥᱯᱮᱱᱰ ᱤᱧᱟ, ᱥᱮ ᱪᱮᱫ ᱠᱚᱠᱚ ᱪᱤᱠᱟᱹᱭᱤᱧᱟ, ᱞᱮ ᱯᱟᱲᱟᱜ ᱠᱟᱱᱟ᱾ 50 ᱠᱷᱚᱱᱟᱜ ᱰᱷᱮᱨ ᱤᱧ ᱮᱢᱟᱦᱟᱭᱟ, ᱠᱷᱟᱱ ᱫᱚ ᱩᱱᱤ ᱦᱚᱸᱭ ᱠᱩᱥᱤᱜᱼᱟ, ᱵᱟᱭ ᱪᱮᱞᱮᱧᱡᱟ᱾ ᱡᱩᱫᱤ ᱦᱚᱸ ᱪᱤᱯ ᱮᱠᱡᱟᱢᱤᱱᱟᱨ ᱮ ᱢᱮᱱᱟ, "ᱭᱟ ᱦᱮᱸᱫᱟ, ᱱᱩᱭ ᱢᱟ ᱩᱱᱟᱹᱜ ᱢᱟ ᱧᱟᱢ ᱨᱤᱱᱤᱡ ᱢᱟ ᱵᱟᱝ ᱠᱟᱱᱟ, ᱢᱟ 50 ᱮᱢ ᱮᱢᱟᱫᱮ ᱫᱚ᱾" ᱦᱳᱭ ᱟᱜᱮ, ᱟᱫᱚ ᱤᱧ ᱢᱟ ᱚᱱᱟ ᱥᱟᱭᱮᱱᱥ ᱨᱮᱢᱟ ᱵᱟᱹᱧ ᱛᱷᱚᱨᱚᱜᱼᱟ ᱥᱮ, ᱠᱟᱲᱮ ᱪᱮᱞᱮᱧᱡᱟ᱾ ᱟᱨ ᱵᱟᱠᱷᱟᱱ ᱱᱩᱭ ᱫᱚ ᱡᱮᱦᱳ ᱱᱚᱣᱟ ᱨᱳᱞ ᱱᱚᱢᱵᱚᱨ ᱫᱚ ᱦᱟᱱᱛᱮ ᱟᱹᱛᱩ ᱥᱮᱫ ᱨᱮᱠᱚ ᱮᱢᱟᱫᱤᱧ ᱛᱟᱦᱮᱸ ᱫᱚ, ᱟᱨ ᱱᱚᱣᱟ ᱫᱚ ᱚᱱᱟᱛᱮ ᱟᱫᱚ 50ᱴᱤ ᱱᱚᱢᱵᱚᱨ ᱨᱮᱱᱟᱜ ᱢᱟ ᱮᱴᱮᱢᱯᱴ ᱢᱟ ᱦᱟᱛᱟᱣ ᱟᱠᱟᱫ ᱜᱮᱭᱟ, ᱚᱱᱟᱛᱤᱧ ᱮᱢᱟᱫ ᱜᱮᱭᱟ᱾ ᱟᱪᱪᱷᱟ, ᱟᱪᱪᱷᱟ, ᱴᱷᱤᱠ᱾ ᱟᱫᱚ ᱮᱢᱚᱜᱤᱡ ᱦᱚᱸ ᱱᱟᱦᱟᱜ ᱥᱟᱱᱛᱟᱲᱤ ᱢᱟᱪᱮᱫ ᱥᱮ ᱵᱟᱠᱷᱟᱱ ᱩᱨᱫᱩ ᱢᱟᱪᱮᱫ, ᱧᱮᱞ ᱥᱚᱡᱷᱮᱭᱤᱡ ᱦᱚᱸ ᱩᱨᱫᱩ ᱢᱟᱪᱮᱫ ᱜᱮ, ᱟᱵᱚ ᱵᱟᱠᱷᱨᱟ ᱥᱟᱱᱛᱟᱲᱤ ᱢᱟᱪᱮᱫ ᱜᱮ᱾ ᱛᱟᱦᱞᱮ ᱠᱤᱪᱷᱩᱠ ᱡᱩᱫᱤ ᱚᱱᱠᱟ ᱫᱟᱭᱟᱛᱮ ᱜᱨᱮᱥ ᱢᱟᱨᱠ ᱦᱚᱸ ᱡᱩᱫᱤ ᱠᱚ ᱜᱤᱫᱽᱨᱟᱹ ᱠᱚ, ᱱᱚᱜᱼᱚᱭ ᱟᱞᱮ ᱞᱮ ᱧᱮᱞᱮᱜᱼᱟ, ᱡᱟᱦᱟᱸ ᱥᱠᱨᱤᱯᱴ ᱯᱮᱯᱟᱨ ᱨᱮ ᱩᱨᱫᱩ, ᱛᱮᱞᱜᱩ, ᱵᱟᱝᱜᱟᱞᱤ ᱨᱮ ᱱᱚᱝᱠᱟ ᱦᱩᱭᱩᱜ ᱠᱟᱱᱟ, ᱟᱨ ᱚᱱᱟ ᱢᱤᱰᱤᱭᱟᱢ ᱛᱮ ᱡᱟᱦᱟᱸᱭ ᱜᱤᱫᱽᱨᱟᱹ ᱠᱚ ᱮᱢ ᱟᱠᱟᱫᱼᱟ, ᱩᱱᱠᱩ ᱫᱚ ᱱᱚᱣᱟ ᱡᱮᱱᱟᱨᱟᱞ ᱩᱲᱤᱭᱟ ᱢᱤᱰᱤᱭᱟᱢ ᱠᱷᱚᱱᱟᱜ ᱜᱤᱫᱽᱨᱟᱹ ᱫᱚ ᱩᱱᱠᱩ ᱫᱚ ᱠᱟᱹᱴᱤᱡ ᱱᱚᱢᱵᱚᱨ ᱫᱚ ᱰᱷᱮᱨ ᱜᱮ ᱛᱟᱦᱮᱱ ᱛᱟᱠᱚᱣᱟ᱾ ᱚᱱᱟ ᱥᱤᱴᱤ ᱥᱤᱞᱮᱠᱥᱚᱱ ᱠᱚᱨᱮ ᱟᱞᱮ ᱡᱟᱦᱟᱸ ᱞᱮ ᱧᱮᱞ ᱵᱟᱲᱟ ᱟᱠᱟᱫ, ᱩᱱᱠᱩᱣᱟᱜ ᱫᱚ ᱱᱚᱢᱵᱚᱨ ᱰᱷᱮᱨ ᱜᱮ ᱛᱟᱦᱮᱱᱟ᱾ ᱟᱫᱚ ᱚᱱᱟ ᱦᱚᱸ ᱢᱤᱫᱴᱟᱝ ᱵᱮᱱᱤᱯᱷᱤᱴ ᱦᱩᱭᱩᱜᱼᱟ᱾ ᱟᱫᱚ ᱱᱚᱰᱮ ᱠᱤᱪᱷᱩ ᱦᱚᱲᱟᱜ ᱵᱚᱛᱚᱨ ᱛᱟᱦᱮᱸ ᱫᱟᱲᱮᱭᱟᱜᱼᱟ, ᱭᱟ, ᱢᱟᱨᱠ ᱜᱮ ᱪᱮᱫ ᱧᱟᱢ ᱠᱮᱜᱼᱟᱭ, ᱩᱱᱤ ᱜᱮᱭᱟᱱ ᱨᱮᱫᱚ ᱯᱟᱞᱮ ᱠᱷᱟᱴᱚᱜᱼᱟᱭ ᱪᱮ ᱤᱧ ᱜᱤᱫᱽᱨᱟᱹ ᱫᱚ ᱥᱟᱱᱛᱟᱲᱤ ᱢᱤᱰᱤᱭᱟᱢ ᱛᱮ᱾ ᱛᱚᱵᱮ ᱚᱱᱟ ᱨᱮᱱᱟᱜ ᱫᱚ ᱵᱚᱛᱚᱨ ᱨᱮᱱᱟᱜ ᱫᱚ ᱞᱟᱹᱠᱛᱤ ᱫᱚ ᱵᱟᱹᱪᱩᱜ ᱟᱱᱟ᱾ ᱪᱮᱫᱟᱜ ᱵᱟᱹᱱᱩᱜ ᱟᱱᱟ? ᱡᱮ ᱥᱟᱱᱛᱟᱲᱤ ᱢᱤᱰᱤᱭᱟᱢ ᱛᱮᱠᱷᱟᱱ ᱫᱚ ᱱᱟᱜ ᱵᱷᱮᱜᱟᱨᱮ ᱚᱞᱚᱜᱼᱟ, ᱩᱲᱤᱭᱟ ᱢᱤᱰᱤᱭᱟᱢ ᱛᱮᱫᱚ ᱵᱷᱮᱜᱟᱨ, ᱚᱱᱟ ᱫᱚ ᱵᱟᱝᱟ᱾ ᱠᱞᱟᱥ 9 ᱨᱮ ᱡᱩᱫᱤ ᱪᱟᱸᱫᱚ ᱜᱟᱦᱱᱟᱜ ᱠᱟᱛᱷᱟ ᱢᱮᱱᱟᱜᱼᱟ, ᱢᱤᱫᱴᱟᱝ ᱴᱚᱯᱤᱠ, ᱥᱟᱱᱛᱟᱲᱤ ᱢᱤᱰᱤᱭᱟᱢ ᱦᱚᱸ ᱚᱱᱟ ᱫᱚ ᱪᱟᱸᱫᱚ ᱜᱟᱦᱱᱟᱜ ᱠᱟᱛᱷᱟ ᱜᱮ ᱚᱞᱟ᱾ ᱤᱝᱞᱤᱥ ᱢᱤᱰᱤᱭᱟᱢ ᱛᱮᱦᱚᱸ, ᱛᱮᱞᱜᱩ ᱛᱮᱦᱚᱸ, ᱵᱟᱝᱜᱟᱞᱤ ᱛᱮᱦᱚᱸ, ᱡᱚᱛᱚ ᱢᱤᱰᱤᱭᱟᱢ ᱛᱮᱜᱮ ᱚᱱᱟ ᱪᱟᱸᱫᱚ ᱜᱟᱦᱱᱟᱜ ᱜᱮ ᱠᱞᱟᱥ 8 ᱨᱮᱫᱚ᱾ ᱛᱟᱦᱞᱮ ᱡᱩᱫᱤ ᱥᱟᱱᱛᱟᱲᱤ ᱢᱤᱰᱤᱭᱟᱢ ᱛᱮᱦᱚᱸ ᱪᱟᱸᱫᱚ ᱜᱟᱦᱱᱟᱜ ᱨᱮᱱᱟᱜ ᱠᱟᱛᱷᱟ ᱟᱡ ᱮ ᱪᱮᱫ ᱠᱮᱜᱼᱟ, ᱵᱟᱲᱟᱭ ᱠᱮᱜᱼᱟ, ᱚᱱᱟ ᱜᱮᱭᱟᱱᱮ ᱟᱨᱡᱟᱣ ᱠᱮᱜᱼᱟ, ᱪᱟᱹᱠᱨᱤ ᱡᱚᱠᱷᱚᱱ ᱤᱱᱴᱟᱨᱵᱷᱤᱭᱩ ᱨᱮ ᱦᱤᱡᱩᱜ ᱠᱷᱟᱱ ᱫᱚ ᱩᱱᱤ ᱪᱮᱫ ᱞᱮᱠᱟᱛᱮ ᱵᱟᱭ ᱚᱞ ᱫᱟᱲᱮᱭᱟᱜ ᱛᱮ? ᱚᱞ ᱫᱟᱲᱮᱭᱟᱜ ᱜᱮᱭᱟ᱾ ᱚᱱᱟ ᱫᱚ ᱚᱱᱟ ᱜᱮᱭᱟᱱ ᱨᱮᱫᱚ ᱤᱭᱟᱹ ᱫᱚ ᱵᱟᱝ ᱦᱩᱭᱩᱜᱼᱟ᱾ ᱩᱲᱤᱭᱟᱹ ᱛᱮᱢ ᱚᱞᱚᱜᱼᱟ ᱡᱟᱦᱟᱸ ᱜᱮᱭᱟᱱ, ᱛᱮᱞᱮᱜᱩ ᱛᱮ, ᱵᱟᱝᱜᱟᱞᱤ ᱛᱮ, ᱥᱟᱱᱛᱟᱲᱤ ᱛᱮ ᱜᱮᱭᱟᱱ ᱫᱚ ᱢᱤᱫ ᱜᱮᱢ ᱧᱟᱢᱟ᱾ ᱡᱩᱫᱤ ᱜᱤᱫᱽᱨᱟᱹ ᱴᱷᱤᱠ ᱞᱮᱠᱟᱭ ᱚᱞᱚᱜ ᱠᱟᱱᱟ, ᱴᱷᱤᱠ ᱞᱮᱠᱟ ᱥᱤᱠᱷᱱᱟᱹᱛ ᱮ ᱧᱟᱢᱮᱜᱼᱟ, ᱮᱱᱠᱷᱟᱱ ᱜᱮᱭᱟᱱ ᱨᱮᱫᱚ ᱵᱟᱭ ᱠᱷᱟᱴᱚᱜᱼᱟ᱾ ᱦᱚᱸ, ᱤᱝᱞᱤᱥ ᱨᱮ ᱡᱩᱫᱤ ᱢᱤᱫ ᱦᱚᱲᱟᱜ ᱜᱮᱭᱟᱱ ᱰᱷᱮᱨᱚᱜ ᱨᱮᱱᱟᱜ ᱞᱟᱹᱠᱛᱤ ᱫᱚ ᱢᱮᱱᱟᱜᱼᱟ, ᱪᱮᱫᱟᱜ? ᱟᱵᱚ ᱡᱩᱫᱤ ᱵᱤᱱᱤᱰ ᱠᱚᱨᱮ ᱵᱚᱱ ᱪᱟᱹᱠᱨᱤ ᱵᱟᱠᱷᱨᱟ ᱠᱚ ᱡᱩᱫᱤ ᱵᱚᱱ ᱧᱮᱞᱟ, ᱤᱝᱞᱤᱥ ᱫᱚ ᱢᱤᱫᱴᱟᱝ ᱵᱷᱮᱜᱟᱨ ᱜᱮ ᱯᱮᱯᱟᱨ ᱛᱟᱦᱮᱱᱟ, ᱥᱮ ᱵᱟᱠᱷᱟᱱ ᱫᱚ ᱚᱱᱟ ᱢᱤᱰᱤᱭᱟᱢ ᱦᱚᱸ ᱤᱝᱞᱤᱥ ᱛᱮᱦᱚᱸ ᱛᱟᱦᱮᱱᱟ᱾ ᱚᱱᱟᱛᱮ ᱚᱱᱟ ᱫᱚ ᱱᱟᱦᱟᱜ ᱵᱷᱮᱜᱟᱨ ᱠᱟᱛᱷᱟ᱾ ᱟᱫᱚ ᱴᱷᱤᱠ ᱱᱚᱜᱼᱚᱭ ᱱᱚᱝᱠᱟ ᱱᱟᱦᱟᱜ ᱥᱮᱠᱮᱱᱰᱟᱨᱤ ᱮᱰᱩᱠᱮᱥᱚᱱ, ᱮᱱᱠᱷᱟᱱ ᱥᱮᱠᱮᱱᱰᱟᱨᱤ ᱮᱰᱩᱠᱮᱥᱚᱱ ᱨᱮᱦᱚᱸ ᱟᱵᱚ ᱟᱹᱰᱤ ᱟᱢᱫᱟ ᱢᱟᱪᱮᱫ ᱵᱚᱱ ᱧᱟᱢ ᱫᱟᱲᱮᱭᱟᱠᱚᱣᱟ᱾ ᱤᱱᱟᱹ ᱛᱟᱭᱚᱢ ᱡᱟᱦᱟᱱᱟᱜ +2 ᱦᱤᱡᱩᱜᱼᱟ, ᱦᱟᱭᱟᱨ ᱥᱮᱠᱮᱱᱰᱟᱨᱤ᱾ ᱱᱤᱛᱚᱜ ᱢᱟ ᱟᱞᱮ ᱡᱟᱦᱟᱱᱟᱜ ᱛᱚᱞᱟᱥ ᱵᱟᱲᱟ ᱠᱟᱛᱮ ᱞᱮ ᱵᱟᱰᱟᱭ ᱠᱟᱜᱼᱟ, ᱥᱮᱠᱮᱱᱰᱟᱨᱤ ᱵᱟᱞᱟ ᱠᱚ ᱢᱮᱱᱮᱜᱼᱟ, ᱡᱟᱦᱟᱸ ᱥᱮᱠᱮᱱᱰᱟᱨᱤ ᱨᱮ ᱢᱮᱱᱟᱜᱼᱟ ᱞᱮᱝᱜᱩᱭᱮᱡᱽ ᱠᱚ, ᱟᱞᱮ ᱫᱚ ᱚᱱᱟ ᱠᱚᱜᱮ ᱱᱚᱰᱮ ᱫᱚᱞᱮ ᱪᱟᱹᱞᱩᱭᱟ᱾ ᱟᱯᱮ ᱢᱟ ᱥᱮᱠᱮᱱᱰᱟᱨᱤ ᱨᱮ ᱵᱟᱹᱱᱩᱜ ᱟᱱᱟ, ᱚᱱᱟᱛᱮ ᱱᱚᱰᱮ ᱵᱟᱞᱮ ᱪᱟᱹᱞᱩᱭᱮᱫ ᱛᱟᱯᱮᱭᱟ᱾ ᱚᱸᱰᱮ ᱪᱟᱹᱞᱩ ᱦᱚᱪᱚᱭ ᱯᱮ, ᱟᱫᱚ ᱱᱟᱜ ᱞᱮ ᱪᱟᱹᱞᱩᱭᱟ᱾ ᱛᱟᱦᱞᱮ ᱚᱸᱰᱮ ᱦᱚᱸ MIL ᱞᱮᱠᱟᱛᱮ ᱪᱟᱹᱞᱩᱜᱼᱟ, ᱟᱨ ᱚᱯᱥᱚᱱᱟᱞ ᱮᱡ ᱮ ᱥᱟᱵᱡᱮᱠᱴ, ᱚᱱᱟ ᱨᱮᱱᱟᱜ ᱚᱯᱥᱚᱱᱟᱞ ᱡᱟᱦᱟᱸ, ᱚᱱᱟ ᱫᱚ ᱮᱡ ᱮ ᱥᱟᱵᱡᱮᱠᱴ, ᱟᱨ MIL ᱞᱮᱠᱟᱛᱮ ᱚᱱᱟ ᱦᱚᱸ ᱮᱡ ᱮ ᱥᱟᱵᱡᱮᱠᱴ, ᱟᱨ ᱚᱸᱰᱮ ᱦᱚᱸ ᱢᱤᱰᱤᱭᱟᱢ ᱚᱯᱷ ᱤᱱᱥᱴᱨᱟᱠᱥᱚᱱ ᱚᱱᱟ ᱦᱚᱸ ᱦᱩᱭ ᱫᱟᱲᱮᱭᱟᱜᱼᱟ᱾ ᱡᱟᱦᱟᱸ ᱞᱮᱠᱟ ᱩᱲᱤᱭᱟᱹ ᱢᱤᱰᱤᱭᱟᱢ ᱛᱮ ᱠᱚ ᱮᱢᱮᱜᱼᱟ, ᱚᱱᱠᱟᱜᱮ ᱥᱟᱱᱛᱟᱲᱤ ᱢᱤᱰᱤᱭᱟᱢ ᱛᱮᱦᱚᱸ ᱚᱱᱟ ᱚᱯᱥᱚᱱᱟᱞ ᱯᱮᱯᱟᱨ ᱩᱱᱤ ᱦᱚᱸ ᱚᱱᱟ ᱮᱢ ᱫᱟᱲᱮᱭᱟᱜᱼᱟ᱾ ᱟᱫᱚ ᱚᱱᱠᱟᱛᱮ ᱟᱵᱚ ᱡᱩᱫᱤ ᱵᱚᱱ ᱧᱮᱞᱟ, ᱱᱚᱰᱮ ᱯᱟᱹᱨᱥᱤ ᱵᱟᱧᱪᱟᱣ ᱥᱟᱶ ᱥᱟᱶᱛᱮ ᱟᱵᱚ ᱛᱮᱦᱮᱧ ᱯᱨᱟᱭᱢᱟᱨᱤ ᱨᱮᱵᱚᱱ ᱢᱮᱱᱟ 3000 ᱵᱚᱱ ᱧᱟᱢ ᱠᱮᱜᱼᱟ, ᱥᱮᱠᱮᱱᱰᱟᱨᱤ, ᱦᱟᱭᱟᱨ ᱥᱮᱠᱮᱱᱰᱟᱨᱤ ᱛᱮ, ᱵᱟᱠᱷᱟᱱ ᱦᱟᱱᱮ ᱥᱤᱴᱤ ᱠᱚᱨᱮ ᱚᱱᱠᱟᱛᱮ ᱚᱸᱰᱮ 2000᱾ ᱟᱵᱚ ᱠᱚᱢ ᱥᱮ ᱠᱚᱢ ᱩᱲᱤᱥᱥᱟ ᱨᱮ ᱥᱟᱱᱛᱟᱲᱤ ᱵᱷᱟᱥᱟ ᱧᱩᱛᱩᱢ ᱛᱮ ᱠᱚᱢ ᱥᱮ ᱠᱚᱢ 5000 ᱯᱳᱥᱴ ᱵᱮᱱᱟᱣ ᱦᱩᱭ ᱫᱟᱲᱮᱭᱟᱜᱼᱟ, ᱡᱩᱫᱤ ᱟᱵᱚ ᱵᱚᱱ ᱪᱷᱩᱴᱟᱹᱣᱟ ᱟᱨ ᱥᱚᱨᱠᱟᱨ ᱡᱩᱫᱤ ᱴᱷᱤᱠ ᱞᱮᱠᱟ ᱵᱚᱱ ᱞᱟᱹᱜᱩ ᱦᱚᱪᱚ ᱫᱟᱲᱮᱭᱟᱭᱟ᱾ ᱮᱱᱠᱷᱟᱱ 5000 ᱦᱚᱲᱟᱜ ᱞᱟᱡ ᱟᱹᱥᱩᱞᱚᱜᱼᱟ, ᱟᱠᱚᱣᱟᱜ ᱜᱷᱟᱨᱚᱸᱡᱽ ᱢᱤᱫᱴᱟᱝ ᱵᱮᱱᱟᱜᱼᱟ᱾ 5000 ᱦᱚᱲ ᱡᱩᱫᱤ ᱴᱟᱠᱟ ᱯᱩᱭᱥᱟᱹ ᱛᱮ ᱠᱮᱴᱮᱡ ᱞᱮᱱᱠᱷᱟᱱ ᱟᱱᱮᱡ ᱫᱷᱟᱱᱮᱡ, ᱱᱚᱜᱼᱚ ᱱᱚᱝᱠᱟᱱᱟᱜ ᱡᱟᱦᱟᱸ ᱵᱚᱱ ᱠᱟᱹᱢᱤᱭᱮᱫᱼᱟ ᱛᱮᱦᱮᱧ, ᱫᱤᱥᱚᱢ ᱥᱩᱥᱟᱹᱨ ᱠᱟᱹᱢᱤ, ᱡᱟᱹᱛᱤ ᱥᱩᱥᱟᱹᱨ ᱠᱟᱹᱢᱤ ᱥᱮ ᱯᱟᱹᱨᱥᱤ ᱡᱤᱣᱤᱫ ᱫᱚᱦᱚ ᱨᱮᱱᱟᱜ ᱠᱟᱹᱢᱤ ᱦᱚᱨᱟ, ᱩᱱᱠᱩ ᱦᱚᱲ ᱛᱮᱦᱮᱧ 5000 ᱦᱚᱲ ᱵᱤᱱ ᱢᱮᱛᱟ ᱠᱚ ᱠᱷᱟᱱ, ᱫᱮᱥᱟ ᱵᱚᱭᱦᱟ, ᱡᱟᱹᱥᱛᱤ ᱫᱚ ᱵᱟᱝᱟ, 500 ᱠᱟᱛᱮ ᱜᱮ ᱮᱢᱚᱜᱼᱟ᱾ ᱛᱟᱦᱞᱮ 500 ᱠᱟᱛᱮ ᱠᱷᱟᱱ 5000 ᱦᱚᱲ ᱴᱷᱮᱱ ᱠᱷᱚᱱᱟᱜ ᱛᱤᱱᱟᱹᱜ ᱯᱩᱭᱥᱟᱹ ᱵᱚᱱ ᱟᱨᱡᱟᱣ ᱫᱟᱲᱮᱭᱟᱜᱼᱟ? 5000 ᱵᱟᱠᱚ ᱮᱢᱚᱜᱼᱟ ᱛᱚ, 4000 ᱛᱚᱠᱚ ᱮᱢᱚᱜᱼᱟ᱾ 4000 ᱦᱚᱲ ᱴᱷᱮᱱ ᱠᱷᱚᱱᱟᱜ 500 ᱠᱟᱛᱮ ᱵᱚᱱ ᱟᱹᱜᱩᱭᱟ, ᱛᱤᱱᱟᱹᱜ ᱯᱩᱭᱥᱟᱹ ᱦᱩᱭᱩᱜᱼᱟ? ᱟᱨ ᱚᱱᱟᱛᱮ ᱪᱮᱫ ᱞᱮᱠᱟᱱᱟᱜ ᱠᱟᱹᱢᱤ ᱦᱚᱨᱟ ᱵᱚᱱ ᱟᱛᱨᱮ ᱫᱟᱲᱮᱭᱟᱜᱼᱟ? ᱟᱨ ᱡᱟᱦᱟᱸ ᱠᱚᱨᱮ ᱱᱚᱜᱼᱚᱭ ᱡᱮ ᱥᱚᱨᱠᱟᱨ ᱯᱟᱥᱴᱟ ᱠᱷᱚᱱᱟᱜ ᱵᱮᱵᱚᱥᱛᱷᱟ ᱵᱟᱝ ᱦᱩᱭ ᱫᱟᱲᱮᱭᱟᱜ ᱠᱟᱱᱟ, ᱚᱱᱟ ᱠᱚᱨᱮ ᱦᱚᱸ ᱱᱚᱣᱟ ᱯᱷᱚᱸᱰ ᱠᱷᱚᱱᱟᱜ ᱟᱵᱚ ᱢᱟᱭᱟ ᱵᱟᱹᱵᱩ ᱟᱢ ᱯᱟᱲᱦᱟᱣ ᱠᱚ ᱛᱟᱵᱚᱱ ᱢᱮ ᱟᱨ ᱪᱟᱸᱫᱚ ᱨᱮ ᱟᱢ 1000 ᱞᱮ ᱮᱢᱟ ᱥᱮ 2000 ᱞᱮ ᱮᱢᱟᱢᱟ ᱴᱤᱭᱩᱥᱚᱱ ᱞᱮᱠᱟ ᱯᱟᱲᱦᱟᱣ ᱠᱚ᱾ ᱛᱟᱦᱞᱮ ᱯᱷᱚᱨᱢᱟᱞ ᱨᱮ ᱪᱟᱹᱞᱩ ᱞᱮᱱᱠᱷᱟᱱ ᱫᱚ ᱯᱷᱚᱨᱢᱟᱞ ᱥᱟᱞᱟᱜ ᱛᱮ ᱱᱚᱱ ᱯᱷᱚᱨᱢᱟᱞ ᱫᱚ ᱡᱟᱦᱟᱸ ᱵᱚᱱ ᱪᱟᱹᱞᱩᱭᱮᱫᱼᱟ, ᱡᱚᱥ ᱚᱞ ᱪᱤᱠᱤ ᱨᱮ ᱡᱚᱛᱚ ᱦᱚᱲᱟᱜ ᱫᱩᱣᱟᱹᱨ ᱨᱮᱵᱚᱱ ᱥᱮᱴᱮᱨᱟ, ᱚᱱᱟ ᱮᱠᱫᱚᱢ ᱥᱟᱭ ᱥᱟᱭ ᱨᱮ ᱜᱮᱞᱮ ᱵᱤᱞᱤ ᱦᱩᱭ ᱫᱟᱲᱮᱭᱟᱜᱼᱟ ᱢᱮᱱᱛᱮ ᱤᱧᱟᱹᱜ ᱱᱚᱣᱟ ᱯᱟᱹᱛᱭᱟᱹᱣ ᱢᱮᱱᱟᱜᱼᱟ᱾ ᱟᱨᱦᱚᱸ ᱚᱱᱠᱟᱜᱮ ᱱᱚᱣᱟ ᱢᱟᱭᱱᱚᱨᱤᱴᱤ ᱞᱮᱝᱜᱩᱭᱮᱡᱽ ᱨᱮᱱᱟᱜ ᱴᱨᱮᱱᱤᱝ ᱥᱠᱩᱞ ᱦᱩᱭᱩᱜᱼᱟ, ᱡᱮᱦᱮᱛᱩ ᱢᱟᱪᱮᱫ ᱠᱚ ᱵᱟᱦᱟᱞᱚᱜᱼᱟ, ᱮᱱᱠᱷᱟᱱ ᱩᱱᱠᱩᱣᱟᱜ ᱴᱨᱮᱱᱤᱝ ᱥᱠᱩᱞ ᱦᱩᱭᱩᱜᱼᱟ᱾ ᱟᱨ ᱚᱱᱟ ᱧᱩᱛᱩᱢ ᱛᱮᱜᱮ ᱚᱱᱟ ᱞᱮᱠᱟᱞᱮ ᱰᱤᱢᱟᱱᱰ ᱡᱟᱦᱟᱸ ᱛᱟᱦᱮᱸ ᱠᱟᱱᱟ ᱯᱨᱚᱛᱟᱯ ᱡᱮᱱᱟ ᱡᱚᱠᱷᱟ ᱜᱟᱯᱟᱞᱢᱟᱨᱟᱣ ᱡᱚᱠᱷᱟ, ᱵᱷᱩᱞ ᱛᱮᱠᱚ ᱚᱞ ᱠᱮᱜᱼᱟ᱾ ᱪᱮᱫ ᱞᱮᱠᱟᱨᱮ ᱚᱱᱟ ᱠᱚ ᱚᱞ ᱠᱮᱜᱼᱟ? ᱚᱸᱰᱮ ᱟᱞᱮ ᱡᱚᱠᱷᱚᱱ ᱞᱮ ᱢᱮᱱ ᱠᱮᱜᱼᱟ ᱢᱤᱫ ᱤᱥᱤ ᱨᱮ ᱢᱤᱫᱴᱟᱝ ᱢᱟᱪᱮᱫ ᱮᱢᱟ ᱞᱮ ᱯᱮ, ᱢᱚᱱᱛᱨᱤ ᱢᱮᱱ ᱠᱮᱜᱼᱟ, ᱠᱚᱢᱤᱥᱚᱱᱟᱨ ᱮ ᱢᱮᱛᱟᱭ ᱠᱟᱱᱟ, "ᱟᱪᱪᱷᱟ, ᱱᱩᱠᱩᱣᱟᱜ ᱚᱱᱠᱟ ᱦᱩᱭ ᱫᱟᱲᱮᱭᱟᱜᱼᱟ ᱥᱮ ᱵᱟᱝᱟ? ଅନ୍ୟମାନଙ୍କୁ ଦିଆହେଇଛି?" "ହଁ, ଦିଆହେଇଛି।" "ଏମାନଙ୍କର ହେଇପାରିବ ନା ନାହିଁ?" "ହେଇପାରିବ ଯେ, ୟାଙ୍କର ତ ଆଜ୍ଞା ଟ୍ରେଣ୍ଡ ନାହାନ୍ତି ନା ତ, ସରକାର କେନ୍ଦ୍ର କହୁଛି, ସରକାର କହୁଛି, ଟ୍ରେନିଂ ନହେଲେ ଟିଚର ନାହିଁ।" "ତାହେଲେ ସେଟା କରିଦେବା ହବ ନା?" "ହଁ, ହବ।" ᱚᱞ ᱠᱮᱜᱼᱟ ᱨᱤᱡᱩᱞᱩᱥᱚᱱ᱾ ᱟᱨ ᱚᱸᱰᱮ ᱠᱚ ᱠᱚᱨᱟᱣ ᱠᱮᱜᱼᱟ᱾ ᱤᱠᱟᱹᱱ ᱛᱟᱭᱚᱢ ᱛᱮ ᱮᱴᱠᱮᱴᱚᱬᱮ ᱩᱰᱩᱠ ᱮᱱᱟ ᱪᱮᱫ? ᱚᱱᱟ ᱚᱲᱟᱜ ᱟᱹᱣᱨᱤ ᱵᱮᱱᱟᱜ ᱨᱮᱜᱮ ᱞᱮ ᱪᱟᱹᱞᱩ ᱦᱚᱪᱚ ᱠᱮᱫ ᱠᱚᱣᱟ, ᱚᱱᱟ ᱰᱟᱭᱮᱴ ᱨᱮ ᱪᱟᱹᱞᱩᱜ ᱠᱟᱱᱟ, ᱵᱟᱰᱟᱭ ᱠᱟᱜ ᱯᱮ ᱛᱟᱵᱚᱱ ᱵᱟᱹᱨᱯᱟᱫᱟ ᱨᱮᱱᱟᱜ᱾ ᱮᱰᱢᱤᱥᱚᱱ ᱠᱚ ᱦᱩᱭᱱᱟ᱾ ᱚᱱᱟ ᱛᱟᱭᱚᱢ ᱠᱟᱛᱷᱟ ᱩᱰᱩᱠ ᱮᱱᱟ ᱚᱲᱟᱜ ᱵᱮᱱᱟᱣ ᱡᱚᱠᱷᱟ᱾ ᱡᱟᱦᱟᱸ ᱯᱟᱹᱨᱥᱤ ᱩᱰᱤᱥᱟ ᱥᱚᱨᱠᱟᱨ ᱢᱟᱱᱚᱛ ᱵᱟᱭ ᱮᱢ ᱟᱠᱟᱣᱟ, ᱚᱱᱟ ᱯᱟᱹᱨᱥᱤ ᱨᱮᱱᱟᱜ ᱥᱤᱴᱤ ᱥᱠᱩᱞ ᱫᱚ ᱪᱮᱫ ᱞᱮᱠᱟᱛᱮ ᱵᱮᱱᱟᱣᱟ? ᱛᱟᱦᱞᱮ ᱚᱱᱟ ᱚᱲᱟᱜ ᱵᱟᱝ ᱵᱮᱱᱟᱣ ᱦᱩᱭ ᱞᱮᱱᱟ, ᱚᱱᱟ ᱢᱤᱫᱴᱟᱝ ᱮᱴᱠᱮᱴᱚᱬᱮ ᱩᱰᱩᱠ ᱮᱱᱟ᱾ ᱚᱱᱟᱛᱮ ᱱᱤᱛᱚᱜ ᱫᱷᱟᱹᱨᱤᱡ ᱦᱚᱸ ᱚᱱᱟ ᱚᱲᱟᱜ ᱫᱚ ᱵᱟᱝ ᱵᱮᱱᱟᱣ ᱟᱠᱟᱱᱟ, ᱤᱠᱷᱟᱹᱱ ᱪᱟᱹᱞᱩᱜ ᱠᱟᱱᱟ᱾ ᱟᱫᱚ ᱮᱱᱟᱝ ᱱᱚᱰᱮ ᱚᱱᱩ ᱵᱟᱹᱵᱩ ᱛᱟᱹᱠᱤᱱ ᱠᱤᱱ ᱢᱮᱱᱮᱫ ᱛᱟᱦᱮᱸ ᱫᱚ, ᱚᱱᱟ ᱡᱩᱫᱤ ᱦᱚᱸ ᱪᱟᱹᱞᱩ ᱟᱠᱟᱱᱟ, ᱴᱷᱤᱠ ᱴᱷᱟᱠ ᱫᱚ ᱵᱟᱝ ᱪᱟᱹᱞᱩᱜ ᱠᱟᱱᱟ, ᱵᱟᱝ ᱪᱟᱹᱞᱩ ᱫᱟᱲᱮᱭᱟᱜᱼᱟ ᱴᱷᱤᱠ ᱴᱷᱟᱠ ᱫᱚ᱾ ᱪᱮᱫ ᱞᱮᱠᱟᱨᱮ ᱵᱟᱝ ᱪᱟᱹᱞᱩᱜᱼᱟ? ᱥᱤᱴᱤ ᱦᱩᱭᱩᱜ, ᱵᱤᱰᱤ ᱦᱩᱭᱩᱜ, ᱚᱸᱰᱮ ᱫᱚ ᱱᱚᱰᱮ ᱡᱟᱦᱟᱸ ᱯᱟᱲᱦᱟᱣ ᱴᱨᱮᱱᱤᱝ ᱦᱩᱭᱩᱜᱼᱟ, ᱥᱤᱴᱤ ᱨᱮ ᱴᱨᱮᱱᱤᱝ ᱡᱚᱠᱷᱟ ᱦᱚᱸ ᱥᱮ ᱰᱤᱮᱞᱮᱰ ᱴᱨᱮᱱᱤᱝ ᱨᱮᱱᱟᱜ ᱡᱟᱦᱟᱸ ᱱᱤᱛᱚᱜ ᱠᱚ ᱢᱮᱱᱮᱫᱼᱟ, ᱚᱸᱰᱮ ᱟᱠᱚᱣᱟᱜ ᱚᱱᱟ ᱠᱳᱨᱥ ᱥᱟᱞᱟᱜ ᱛᱮ ᱱᱟᱜ ᱚᱱᱟ ᱯᱨᱟᱭᱢᱟᱨᱤ ᱞᱮᱵᱮᱞ ᱨᱮ ᱡᱟᱦᱟᱸ ᱛᱤᱱᱟᱹᱜ ᱠᱚ ᱥᱟᱵᱡᱮᱠᱴ ᱢᱮᱱᱟᱜᱼᱟ, ᱴᱚᱯᱤᱠ ᱠᱚ ᱢᱮᱱᱟᱜᱼᱟ, ᱚᱱᱟ ᱨᱮᱱᱟᱜ ᱠᱤᱪᱷᱩ ᱠᱤᱪᱷᱩ ᱴᱨᱮᱱᱤᱝ ᱠᱚ ᱮᱢᱟ ᱠᱚᱣᱟ᱾ ᱱᱚᱰᱮᱱᱟᱜ ᱚᱛᱱᱚᱜ ᱫᱚ ᱵᱟᱹᱵᱩ ᱪᱮᱫ ᱞᱮᱠᱟᱢ ᱯᱟᱲᱦᱟᱣ ᱠᱚᱣᱟ, ᱚᱱᱟ ᱦᱚᱸ ᱚᱸᱰᱮ ᱠᱤᱪᱷᱩ ᱠᱚ ᱞᱟᱹᱭ ᱟᱠᱚᱣᱟ᱾ ᱵᱤᱰᱤ ᱡᱚᱠᱷᱟ ᱦᱚᱸ ᱚᱱᱠᱟ ᱜᱮ, ᱦᱟᱭ ᱥᱠᱩᱞ ᱨᱮ ᱡᱟᱦᱟᱸ ᱡᱟᱦᱟᱸ ᱥᱟᱵᱡᱮᱠᱴ ᱢᱮᱱᱟᱜᱼᱟ ᱥᱮ ᱵᱤᱥᱚᱭ, ᱚᱱᱟ ᱪᱮᱛᱟᱱ ᱨᱮᱦᱚᱸ ᱟᱠᱚᱣᱟᱜ ᱢᱤᱫᱴᱟᱝ ᱴᱨᱮᱱᱤᱝ ᱠᱚ ᱮᱢᱟ ᱠᱚᱣᱟ᱾ ᱟᱫᱚ ᱱᱚᱰᱮ ᱢᱟ ᱟᱵᱚ ᱥᱟᱱᱛᱟᱲᱤ ᱮᱡᱩᱠᱮᱥᱚᱱ ᱢᱟ ᱯᱨᱟᱭᱢᱟᱨᱤ ᱯᱷᱚᱨᱢᱟᱞ ᱨᱮᱢᱟ ᱵᱟᱝ ᱪᱟᱹᱞᱩ ᱟᱠᱟᱱᱟ᱾ ᱟᱫᱚ ᱚᱠᱟ ᱴᱚᱯᱤᱠ ᱮ ᱤᱫᱤ ᱛᱮ ᱚᱸᱰᱮ ᱫᱚ ᱰᱤᱮᱞᱮᱰ ᱨᱮ ᱚᱱᱟ ᱫᱚᱭ ᱦᱟᱹᱱᱠᱩ ᱞᱮᱠᱟ ᱫᱚᱭ ᱯᱟᱲᱦᱟᱣ ᱦᱚᱪᱚ ᱫᱟᱲᱮᱭᱟᱭᱟ? ᱚᱱᱟᱛᱮ ᱨᱚᱴ ᱦᱚᱸ ᱢᱤᱫᱴᱟᱝ ᱠᱟᱹᱢᱤ ᱪᱚᱲᱟ ᱱᱤᱛᱚᱜ ᱵᱚᱱᱫ ᱢᱟ ᱵᱟᱝ ᱜᱟᱱᱚᱜ ᱠᱟᱱᱟ, ᱪᱟᱹᱞᱩ ᱢᱟᱠᱚ ᱴᱷᱤᱠ ᱠᱟᱜᱼᱟ ᱥᱮ, ᱵᱚᱱᱫ ᱠᱚ ᱪᱮᱥᱴᱟ ᱞᱮᱫᱼᱟ, ᱚᱱᱟ ᱦᱚᱸ ᱯᱨᱚᱛᱤᱵᱟᱫ ᱦᱩᱭᱮᱱᱟ, ᱚᱱᱠᱟᱛᱮ ᱟᱴᱠᱟᱣ ᱫᱚᱦᱚ ᱦᱩᱭ ᱟᱠᱟᱱᱟ, ᱚᱱᱟᱛᱮ ᱱᱤᱛᱚᱜ ᱫᱚ ᱵᱟᱠᱚ ᱵᱚᱱᱫ ᱫᱟᱲᱮᱭᱟᱜᱼᱟ᱾ ᱛᱚᱵᱮ ᱚᱱᱮ ᱨᱚᱴ ᱦᱚᱸ ᱡᱟᱦᱟᱸ ᱞᱮᱠᱟ ᱛᱮᱜᱮ ᱢᱤᱫᱴᱟᱝ ᱥᱟᱱᱛᱟᱲᱤ ᱧᱩᱛᱩᱢ ᱛᱮ ᱰᱤᱮᱞᱮᱰ ᱴᱨᱮᱱᱤᱝ, ᱱᱚᱜᱼᱚ ᱱᱚᱝᱠᱟᱱᱟᱜ ᱮᱴᱠᱮᱴᱚᱬᱮ ᱢᱟ ᱟᱹᱰᱤ ᱜᱟᱱ ᱢᱮᱱᱟᱜ ᱜᱮᱭᱟ᱾ ᱟᱫᱚ ᱡᱟᱦᱳ ᱡᱟᱦᱟᱸ ᱠᱟᱱ ᱜᱮ, ᱱᱚᱜᱼᱚᱭ ᱡᱮ ᱱᱟᱜ ᱡᱚᱥ ᱵᱟᱨ ᱢᱤᱥᱚᱱ ᱚᱞᱪᱤᱠᱤ 2025 ᱡᱟᱦᱟᱸ ᱵᱚᱱ ᱫᱚᱦᱚ ᱟᱠᱟᱫᱼᱟ, ᱡᱮ ᱡᱚᱛᱚ ᱚᱲᱟᱜ ᱨᱮ, ᱢᱮᱱᱫᱚ ᱡᱚᱛᱚ ᱦᱚᱲᱟᱜ ᱫᱩᱣᱟᱹᱨ ᱨᱮ ᱚᱞᱪᱤᱠᱤ ᱵᱚᱱ ᱥᱮᱴᱮᱨᱟ, ᱥᱟᱱᱛᱟᱲᱤ ᱵᱷᱟᱥᱟ ᱵᱚᱱ ᱥᱮᱴᱮᱨᱟ, ᱱᱚᱣᱟ ᱜᱤᱞᱤ ᱵᱤᱞᱤ ᱞᱟᱹᱜᱤᱫ ᱛᱮᱠᱷᱟᱱ ᱫᱚ ᱱᱚᱱ ᱯᱷᱚᱨᱢᱟᱞ ᱮᱰᱩᱠᱮᱥᱚᱱ ᱦᱚᱨᱛᱮ ᱚᱲᱟᱜ ᱚᱲᱟᱜ ᱵᱚᱱ ᱥᱮᱴᱮᱨᱟ᱾ ᱥᱚᱨᱠᱟᱨᱟᱜ ᱦᱚᱸ ᱢᱤᱫᱴᱟᱝ ᱫᱩᱣᱟᱹᱨ ᱠᱟᱱ ᱜᱮᱭᱟ, ᱥᱚᱨᱠᱟᱨ ᱴᱷᱮᱱ ᱦᱚᱸ ᱟᱵᱚ ᱚᱱᱟ ᱯᱷᱚᱨᱢᱟᱞ ᱮᱰᱩᱠᱮᱥᱚᱱ ᱣᱟᱞᱟ ᱚᱞᱪᱤᱠᱤ ᱥᱮᱴᱮᱨ ᱦᱩᱭᱩᱜᱼᱟ᱾ ᱟᱨ ᱚᱸᱰᱮ ᱥᱮᱴᱮᱨ ᱦᱚᱪᱚ ᱞᱟᱹᱜᱤᱫ ᱛᱮᱠᱷᱟᱱ ᱫᱚ ᱥᱚᱨᱠᱟᱨ ᱡᱟᱦᱟᱸ ᱛᱤᱱᱟᱹᱜ ᱩᱥᱟᱹᱨᱟ ᱵᱚᱱ ᱫᱟᱲᱮᱭᱟᱜᱼᱟ, ᱢᱟᱭᱱᱚᱨᱤᱴᱤ ᱥᱴᱮᱴᱟᱥ ᱮᱢᱟ ᱞᱮᱢᱮ, ᱟᱨ ᱢᱟᱭᱱᱚᱨᱤᱴᱤ ᱥᱴᱮᱴᱟᱥ ᱧᱟᱢ ᱛᱟᱭᱚᱢ ᱚᱱᱟ ᱞᱟᱝᱜᱩᱭᱮᱡᱽ ᱠᱚᱣᱟᱜ ᱡᱟᱦᱟᱸ ᱡᱟᱦᱟᱸ ᱯᱨᱟᱭᱢᱟᱨᱤ ᱨᱮ ᱥᱩᱵᱤᱫᱷᱟ, ᱥᱮᱠᱮᱱᱰᱟᱨᱤ ᱨᱮ ᱥᱩᱵᱤᱫᱷᱟ, ᱦᱟᱭᱟᱨ ᱥᱮᱠᱮᱱᱰᱟᱨᱤ ᱨᱮ ᱥᱩᱵᱤᱫᱷᱟ, ᱚᱱᱟ ᱠᱚᱦᱚᱸ ᱫᱮ ᱢᱤᱢᱤᱫᱴᱟᱝ ᱛᱮ ᱡᱚᱛᱚ ᱮᱢᱟ ᱞᱮᱢᱮ᱾ ᱚᱸᱰᱮ ᱪᱟᱹᱞᱩ ᱞᱮᱱᱠᱷᱟᱱ ᱟᱵᱚ ᱡᱚᱛᱚ ᱫᱩᱣᱟᱹᱨ ᱨᱮᱵᱚᱱ ᱥᱮᱴᱮᱨ ᱠᱮᱜᱼᱟ ᱟᱨ ᱡᱤᱣᱤᱫ ᱦᱚᱸ ᱡᱟᱭᱡᱩᱜᱽ ᱛᱟᱦᱮᱸ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱟᱫᱚ ᱟᱯᱮ ᱠᱚᱦᱚᱸ ᱡᱩᱫᱤ ᱱᱚᱣᱟ ᱨᱮ ᱴᱷᱤᱠ ᱯᱟᱹᱛᱭᱟᱹᱣ ᱢᱮᱱᱟᱜᱼᱟ, ᱚᱱᱠᱟ ᱨᱤᱠᱤᱲ ᱢᱩᱨᱜᱟᱹᱭ ᱠᱟᱛᱮ ᱵᱚᱱ ᱪᱷᱩᱴᱟᱹᱣᱟ, ᱟᱹᱰᱤ ᱥᱩᱨ ᱫᱤᱱ ᱨᱮ ᱱᱚᱣᱟ ᱟᱵᱚ ᱵᱚᱱ ᱜᱮᱞᱮ ᱯᱤᱪᱷᱩ ᱫᱟᱲᱮᱭᱟᱜᱼᱟ, ᱡᱩᱫᱤ ᱢᱤᱫ ᱠᱟᱛᱮ ᱡᱩᱢᱤᱫ ᱠᱟᱛᱮ ᱵᱚᱱ ᱪᱷᱩᱴᱟᱹᱣᱟ᱾ ᱟᱫᱚ ᱚᱱᱠᱟ ᱜᱮ ᱪᱮᱫ ᱞᱮᱠᱟ ᱵᱚᱱ, ᱚᱱᱟ ᱢᱟ ᱱᱟᱦᱟᱜ ᱟᱨᱦᱚᱸ ᱟᱹᱰᱤ ᱜᱟᱱ ᱜᱟᱞᱢᱟᱨᱟᱣ ᱠᱟᱱᱟ, ᱚᱠᱟ ᱞᱮᱠᱟ ᱵᱚᱱ ᱪᱷᱩᱴᱟᱹᱣ ᱞᱮᱱᱠᱷᱟᱱ ᱫᱚ ᱚᱱᱟ ᱜᱮᱞᱮ ᱵᱤᱞᱤ ᱦᱩᱭ ᱫᱟᱲᱮᱭᱟᱜᱼᱟ, ᱚᱱᱟ ᱫᱚ ᱱᱤᱭᱟᱹ ᱛᱟᱭᱚᱢ ᱡᱚᱛᱚ ᱦᱚᱲᱟᱜ ᱢᱤᱫᱴᱟᱝ ᱢᱚᱱᱚᱛ ᱵᱚᱱ ᱮᱢᱟ᱾ ᱟᱵᱚ ᱚᱱᱟ ᱞᱟᱲᱟᱣᱱᱟ ᱪᱮᱫ ᱞᱮᱠᱟ ᱵᱚᱱ ᱪᱟᱹᱞᱩᱭᱟ, ᱚᱠᱟ ᱞᱟᱲᱟᱣᱱᱟ ᱛᱮᱠᱷᱟᱱ ᱛᱮᱦᱮᱧ ᱥᱚᱨᱠᱟᱨ ᱵᱚᱱ ᱞᱟᱹᱵᱤᱫ ᱫᱟᱲᱮᱭᱟᱭᱟ᱾ ᱛᱮᱦᱮᱧ ᱫᱚ ᱥᱚᱨᱠᱟᱨ ᱞᱟᱹᱵᱤᱫ ᱦᱩᱭᱩᱜᱼᱟ᱾ ᱥᱚᱨᱠᱟᱨᱮ ᱟᱸᱡᱚᱢᱟ ᱵᱟᱨ ᱞᱮᱠᱟ, ᱟᱢ ᱞᱟᱹᱭ ᱛᱮᱢ ᱵᱩᱡᱷᱟᱹᱣᱟᱭᱟ ᱡᱮ ᱩᱱᱤ ᱵᱩᱡᱷᱟᱹᱣᱟ ᱵᱟᱝ, ᱱᱚᱣᱟ ᱫᱚ ᱥᱟᱝᱵᱤᱫᱷᱟᱱᱤᱠ ᱡᱤᱱᱤᱥ ᱠᱟᱱᱟ, ᱱᱤᱭᱚᱢ ᱠᱟᱹᱱᱩᱱ ᱨᱮᱱᱟᱜ ᱠᱟᱱᱟ, ᱧᱟᱢ ᱨᱮᱱ ᱦᱚᱠ ᱠᱟᱱᱟ ᱠᱚᱧ ᱮᱢᱟ ᱠᱚᱣᱟ᱾ ᱱᱚᱣᱟ ᱢᱤᱫᱴᱟᱝ ᱛᱮ ᱦᱩᱭᱩᱜᱼᱟ᱾ ᱟᱨ ᱡᱩᱫᱤ ᱩᱱᱤ ᱚᱱᱟ ᱱᱤᱭᱚᱢ ᱨᱮ ᱢᱮᱱᱟᱜ ᱨᱮᱦᱚᱸ ᱵᱟᱭ ᱟᱸᱡᱚᱢᱟ, ᱵᱟᱭ ᱮᱢᱚᱜᱼᱟ, ᱮᱱᱠᱷᱟᱱ ᱪᱮᱫ ᱪᱤᱠᱟᱹ ᱦᱩᱭᱩᱜᱼᱟ? ᱛᱟᱜᱟᱲ ᱱᱟᱪᱟᱲ ᱦᱚᱸ ᱦᱩᱭᱩᱜᱼᱟ᱾ ᱤᱧ ᱠᱚ ᱟᱹᱲᱤᱥᱟᱹᱧ ᱠᱟᱱᱟ ᱢᱮᱱᱛᱮ ᱩᱱᱤ ᱵᱚᱱ ᱵᱟᱰᱟᱭ ᱦᱚᱪᱚ ᱫᱚᱨᱠᱟᱨ᱾ ᱤᱱᱟᱹ ᱠᱷᱟᱱ ᱫᱚ ᱵᱚᱛᱚᱨ ᱡᱟᱞᱟᱛᱮ ᱩᱱᱤ ᱮᱢᱚᱜᱼᱟᱭ᱾ ᱪᱮᱫ ᱮ ᱵᱚᱛᱚᱨᱚᱜᱼᱟ? ᱡᱩᱫᱤᱧ ᱟᱹᱲᱤᱥ ᱦᱚᱪᱚ ᱠᱚᱣᱟ, ᱤᱧᱟᱹᱜ ᱵᱷᱳᱴ ᱵᱟᱠᱚ ᱮᱢᱟᱹᱧᱟ, ᱥᱚᱨᱠᱟᱨ ᱛᱤᱧ ᱨᱟᱹᱯᱩᱫᱚᱜᱼᱟ᱾ ᱱᱚᱝᱠᱟᱱᱟᱜ ᱵᱷᱮᱵᱤᱠ ᱥᱚᱨᱠᱟᱨ ᱴᱷᱮᱱ ᱟᱹᱜᱩ ᱥᱮᱴᱮᱨ ᱦᱩᱭᱩᱜᱼᱟ᱾ ᱤᱱᱟᱹ ᱠᱷᱟᱱ ᱫᱚ ᱱᱤᱥᱪᱤᱛ ᱵᱷᱟᱵᱽ ᱨᱮ ᱦᱩᱭᱩᱜᱼᱟ ᱢᱮᱱᱛᱮ ᱤᱧᱟᱹᱜ ᱯᱟᱹᱛᱭᱟᱹᱣ ᱤᱧ ᱵᱩᱡᱷᱟᱹᱣ ᱮᱫᱟ᱾ ᱟᱫᱚ ᱚᱱᱟᱜᱮ, ᱚᱱᱟ ᱦᱚᱨ ᱪᱮᱫ ᱞᱮᱠᱟᱛᱮᱵᱚᱱ, ᱵᱷᱮᱵᱤᱠ ᱪᱮᱫ ᱞᱮᱠᱟᱛᱮᱵᱚᱱ ᱥᱮᱴᱮᱨᱟ, ᱵᱩᱡᱷᱟᱹᱣ ᱦᱚᱪᱚᱭᱮᱭᱟᱵᱚᱱ ᱪᱮᱫ ᱞᱮᱠᱟ, ᱚᱱᱟ ᱟᱵᱚ ᱢᱩᱪᱟᱹᱫ ᱨᱮ ᱠᱟᱹᱴᱤᱡ ᱵᱚᱱ ᱜᱟᱯᱟᱞ ᱢᱟᱨᱟᱣᱟ, ᱢᱤᱫᱴᱟᱝ ᱦᱚᱨ ᱰᱟᱦᱟᱨ ᱵᱚᱱ ᱥᱟᱵᱟ, ᱯᱟᱱᱛᱮᱭᱟᱵᱚᱱ, ᱥᱟᱵᱟᱵᱚᱱ ᱟᱨ ᱠᱟᱹᱢᱤ ᱦᱚᱨᱟ ᱵᱚᱱ ᱟᱛᱨᱮᱭᱟ᱾ ᱛᱟᱭᱚᱢ ᱛᱮ ᱟᱫᱚ ᱟᱹᱰᱤᱜᱟᱱ ᱵᱟᱝ ᱢᱮᱱ ᱠᱟᱛᱮ ᱱᱤᱛᱚᱜ ᱫᱚ ᱱᱤᱱᱟᱹᱜ ᱨᱮᱜᱮᱧ ᱢᱩᱪᱟᱹᱫᱟ᱾ ᱴᱚᱯᱤᱠ ᱢᱟ ᱞᱟᱹᱴᱩ ᱜᱮᱭᱟ, ᱠᱷᱟᱴᱚ ᱥᱚᱢᱚᱭ ᱨᱮᱢᱟ ᱡᱚᱵᱚᱛᱷᱚᱵᱚ ᱡᱟᱦᱳ ᱡᱟᱦᱟᱸ ᱞᱮᱠᱟᱧ ᱨᱤᱠᱟᱹ ᱞᱮᱜ ᱟᱹᱧ ᱟᱯᱮ ᱠᱚ ᱡᱟᱦᱳ ᱠᱚᱢ ᱫᱷᱟᱨᱟ ᱨᱮᱦᱚᱸᱧ ᱵᱩᱡᱷᱟᱹᱣ ᱦᱚᱪᱚ ᱫᱟᱲᱮᱭᱟᱯᱮᱭᱟ᱾ ᱡᱩᱫᱤ ᱯᱮ ᱵᱩᱡᱷᱟᱹᱣ ᱠᱟᱜ ᱠᱷᱟᱱ ᱢᱟ ᱟᱹᱰᱤ ᱱᱟᱯᱟᱭ ᱠᱟᱛᱷᱟ, ᱟᱨ ᱵᱟᱝᱠᱷᱟᱱ ᱫᱚ ᱟᱜᱟᱢ ᱨᱮ ᱟᱵᱚ ᱵᱚᱱ ᱧᱮᱞᱟ᱾ ᱟᱫᱚ ᱱᱤᱱᱟᱹᱜ ᱜᱮ ᱢᱮᱱ ᱠᱟᱛᱮ ᱱᱤᱛ ᱨᱮᱱᱟᱜ ᱨᱚᱲ ᱫᱚᱧ ᱢᱩᱪᱟᱹᱫ ᱦᱟᱛᱟᱲ ᱠᱮᱫ ᱛᱟᱵᱚᱱᱟ᱾ ᱥᱟᱱᱟᱢ ᱠᱚᱜᱮ ᱢᱟ ᱟᱨ ᱫᱩᱥᱨᱟᱹ ᱜᱚᱰ ᱟᱨ ᱡᱚᱦᱟᱨ ᱮᱢ ᱠᱟᱛᱮᱧ ᱢᱩᱪᱟᱹᱫ᱾